ᱱᱚᱣᱟ ᱚᱱᱚᱬᱦᱮ ᱯᱟᱲᱦᱟᱣ ᱟᱠᱷᱲᱟ ᱨᱮᱵᱚᱱ ᱥᱮᱴᱮᱨ ᱟᱠᱟᱱᱟ᱾ ᱛᱮᱦᱮᱧ ᱫᱚ 24 ᱟᱱᱟᱜ, 2 ᱥᱮᱨᱢᱟ ᱯᱩᱨᱟᱹᱣ ᱚᱱᱚᱬᱦᱮ ᱯᱟᱲᱦᱟᱣ ᱟᱠᱷᱲᱟ ᱛᱟᱵᱚᱱ᱾ ᱱᱚᱜᱼᱚᱭ ᱡᱟᱦᱟᱸ ᱫᱚ ᱜᱩᱜᱩᱞ ᱢᱤᱴ ᱛᱟᱞᱟᱛᱮ ᱞᱤᱪᱟᱹᱲ ᱜᱮ ᱚᱱᱚᱬᱦᱮ ᱯᱟᱲᱦᱟᱣ ᱟᱠᱷᱲᱟ ᱦᱩᱭ ᱦᱤᱡᱩᱜ ᱠᱟᱱ ᱫᱚ, ᱚᱱᱟ ᱨᱮᱱᱟᱜ 2 ᱥᱮᱨᱢᱟ ᱯᱩᱨᱟᱹᱣᱮᱱ ᱛᱟᱵᱚᱱᱟ ᱛᱮᱦᱮᱧ ᱜᱮ, ᱟᱨ ᱚᱱᱟ 2 ᱥᱮᱨᱢᱟ ᱯᱩᱨᱟᱹᱣ ᱨᱮᱱᱟᱜ ᱟᱠᱷᱲᱟ ᱜᱮ ᱛᱮᱦᱮᱧ ᱛᱟᱵᱚᱱ᱾ ᱟᱫᱚ ᱱᱚᱣᱟ ᱜᱩᱜᱩᱞ ᱢᱤᱴ ᱨᱮᱱᱟᱝ ᱚᱱᱚᱬᱦᱮ ᱯᱟᱲᱦᱟᱣ ᱟᱠᱷᱲᱟ ᱨᱮᱯᱮ ᱥᱮᱞᱮᱫ ᱟᱠᱟᱱ ᱛᱟᱵᱚᱱ ᱥᱟᱱᱟᱢ ᱚᱱᱚᱬᱦᱤᱭᱟᱹ ᱠᱚ ᱥᱟᱹᱜᱩᱱ ᱫᱟᱨᱟᱢ, ᱟᱛᱟᱝ ᱫᱟᱨᱟᱢ ᱯᱮ ᱛᱟᱵᱚᱱᱟᱹᱧ᱾ ᱟᱨ ᱛᱮᱦᱮᱧᱟᱜ ᱱᱚᱣᱟ ᱟᱠᱷᱲᱟ ᱫᱚᱭ ᱪᱟᱞᱟᱣ ᱛᱟᱵᱚᱱᱟ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱧᱩᱢ ᱩᱨᱩᱢ ᱚᱱᱚᱬᱦᱤᱭᱟᱹ, ᱜᱟᱹᱠᱷᱩᱲᱟᱱ ᱥᱚᱦᱮᱫ, ᱡᱟᱦᱟᱸᱭ ᱫᱚ ᱥᱤᱨᱤ ᱡᱟᱞᱟ ᱢᱮᱱᱛᱮ ᱵᱚᱱ ᱵᱟᱰᱟᱭᱮᱭᱟ, ᱥᱟᱶᱦᱮᱫ ᱨᱮᱫᱚ ᱥᱤᱨᱤ ᱡᱟᱞᱟ ᱢᱮᱱᱛᱮ ᱩᱯᱨᱩᱢ ᱛᱟᱭ, ᱢᱟᱱᱚᱛᱟᱱ ᱵᱳᱫᱽᱫᱚᱱᱟᱛᱷ ᱦᱟᱸᱥᱫᱟ ᱜᱚᱢᱠᱮ᱾ ᱩᱱᱤᱜᱮ ᱛᱮᱦᱮᱧᱟᱜ ᱱᱚᱣᱟ ᱟᱠᱷᱲᱟ ᱫᱚᱭ ᱪᱟᱞᱟᱣ ᱛᱟᱵᱚᱱᱟ᱾ ᱢᱟᱱᱚᱛᱟᱱ ᱵᱳᱫᱽᱫᱚᱱᱟᱛᱷ ᱦᱟᱸᱥᱫᱟ ᱜᱚᱢᱠᱮᱧ ᱱᱮᱦᱚᱨᱟᱭᱟ ᱡᱮ ᱜᱚᱢᱠᱮ ᱛᱮᱦᱮᱧᱟᱜ ᱟᱠᱷᱲᱟ ᱮᱛᱚᱦᱚᱵ ᱛᱟᱵᱚᱱ ᱢᱮ᱾ ᱢᱟᱱᱚᱛᱟᱱ ᱵᱳᱫᱽᱫᱚᱱᱟᱛᱷ ᱦᱟᱸᱥᱫᱟ ᱥᱤᱨᱤ ᱡᱟᱞᱟ᱾ ᱡᱚᱦᱟᱨ ᱜᱮ, ᱥᱟᱹᱜᱩᱱ ᱥᱤᱸᱜᱟᱹᱲ, ᱥᱟᱹᱜᱩᱱ ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱᱟᱜ ᱨᱚᱲ ᱮᱫᱟᱹᱧ ᱤᱧ ᱜᱮ ᱵᱳᱫᱽᱫᱚᱱᱟᱛᱷ ᱦᱟᱸᱥᱫᱟ᱾ ᱟᱥᱚᱜ ᱟᱹᱧ ᱥᱟᱱᱟᱢ ᱠᱚᱜᱮ ᱱᱟᱯᱟᱭ ᱜᱮᱭᱟᱵᱚᱱ, ᱪᱟᱸᱫᱚ ᱵᱚᱸᱜᱟ ᱫᱟᱭᱟ ᱫᱩᱞᱟᱹᱲ ᱛᱮ ᱱᱟᱯᱟᱭ ᱛᱟᱦᱮᱱ ᱨᱮᱱᱟᱜ ᱵᱚᱱ ᱠᱩᱨᱩᱢᱩᱴᱩᱭᱟ᱾ ᱢᱟᱲᱟᱝ ᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱥᱟᱶᱛᱮ ᱟᱠᱷᱲᱟ ᱨᱮᱱ ᱥᱟᱱᱟᱢ ᱢᱟᱱᱚᱛᱟᱱ ᱨᱟᱹᱥᱤᱭᱟᱹ ᱠᱚᱜᱮ ᱤᱧᱟᱹᱜ ᱚᱱᱛᱚᱨ ᱜᱟᱹᱦᱤᱨ ᱜᱩᱱ ᱢᱟᱱᱟᱣ, ᱢᱟᱱᱚᱛ ᱡᱚᱦᱟᱨ, ᱥᱚᱱᱚᱛ ᱫᱩᱞᱟᱹᱲᱤᱧ ᱪᱟᱞ ᱟᱠᱚ ᱠᱟᱱᱟ᱾ ᱪᱟᱞ ᱟᱠᱚ ᱠᱟᱹᱱᱟᱹᱧ ᱩᱱᱠᱩ ᱢᱟᱱᱚᱛᱟᱱ ᱢᱟᱱᱚᱛᱤᱭᱟᱹ, ᱥᱩᱵᱩᱫᱤᱭᱟᱹ, ᱜᱟᱹᱠᱷᱩᱲᱤᱭᱟᱹ, ᱚᱱᱚᱬᱦᱤᱭᱟᱹ, ᱚᱱᱚᱞᱤᱭᱟᱹ ᱠᱚ, ᱡᱟᱦᱟᱸᱭ ᱫᱚ ᱛᱮᱦᱮᱧᱟᱜ ᱟᱠᱷᱲᱟ ᱨᱮᱠᱚ ᱜᱟᱛᱮ ᱢᱮᱥᱟ ᱟᱠᱟᱱᱟ, ᱥᱟᱶᱛᱮ ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ, ᱥᱩᱵᱩᱫᱤᱭᱟᱹ, ᱟᱸᱡᱚᱢᱤᱭᱟᱹ ᱠᱚ ᱥᱟᱱᱟᱢ ᱠᱚᱜᱮ ᱤᱧ ᱯᱟᱦᱴᱟ, ᱟᱠᱷᱲᱟ ᱯᱟᱦᱴᱟ ᱠᱷᱚᱱᱟᱜ ᱞᱟᱥᱟᱲᱦᱮᱫ ᱢᱟᱱᱚᱛ ᱡᱚᱦᱟᱨ, ᱛᱟᱦᱮᱸᱭᱮᱱᱟ᱾ ᱟᱯᱮ ᱵᱮᱜᱚᱨ ᱱᱩᱱᱟᱹᱜ ᱡᱮᱞᱮᱧ ᱦᱚᱨ ᱪᱤᱠᱟᱹᱭ ᱯᱟᱹᱣᱲᱤ ᱠᱮᱭᱟ? ᱧᱮᱞ ᱧᱮᱞ ᱛᱮ ᱵᱟᱨ ᱥᱮᱨᱢᱟ ᱨᱮ ᱯᱟᱹᱣᱲᱤ ᱜᱤᱰᱤ ᱠᱮᱫᱟ ᱛᱮᱦᱮᱧᱟᱜ 24 ᱢᱟᱦᱟ, 24 ᱟᱱᱟᱜ ᱟᱠᱷᱲᱟ ᱠᱟᱱᱟ, ᱢᱮᱛᱟᱜ ᱢᱮ ᱡᱩᱞᱟᱭ ᱪᱟᱸᱫᱚ ᱨᱮᱭᱟᱜ ᱢᱩᱪᱟᱹᱫ ᱥᱤᱸᱜᱤ ᱢᱟᱦᱟ᱾ ᱛᱮᱦᱮᱧ ᱜᱮᱛᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱨᱟᱹᱥᱠᱟᱹ ᱨᱚᱢᱚᱡᱽ ᱱᱮᱰᱟ ᱢᱟᱦᱟ᱾ ᱪᱟᱸᱫᱚᱠᱤᱭᱟᱹ ᱱᱚᱣᱟ ᱢᱟᱦᱟ, ᱱᱚᱣᱟ ᱢᱟᱦᱟ ᱜᱮᱛᱚ ᱫᱟᱜ ᱫᱟᱨᱟᱢ ᱪᱮᱬᱮ ᱞᱮᱠᱟᱭ ᱠᱚᱭᱚᱜ ᱦᱚᱨ ᱨᱮ ᱛᱟᱦᱮᱱ ᱦᱩᱭᱩᱜᱼᱟ, ᱛᱤᱥᱚᱜ ᱥᱮᱴᱮᱨᱚᱜᱼᱟ, ᱢᱚᱱᱮ ᱡᱤᱣᱤ ᱫᱚ ᱪᱷᱟᱴᱯᱟᱴᱟᱜ ᱠᱟᱱᱟ᱾ ᱱᱚᱜᱼᱚᱭ ᱱᱚᱝᱠᱟ ᱦᱩᱞᱟᱹ ᱪᱚᱢᱠᱟᱣ ᱥᱤᱨᱡᱟᱹᱣ ᱟᱠᱟᱱ ᱨᱩᱥᱤᱠᱟ ᱥᱮ ᱚᱱᱚᱞᱤᱭᱟᱹ, ᱚᱱᱚᱬᱦᱤᱭᱟᱹ ᱢᱚᱱᱮ ᱡᱤᱣᱤ ᱨᱮ ᱱᱚᱣᱟ ᱫᱚ ᱟᱯᱮ ᱠᱚᱣᱟᱜ ᱜᱚᱲᱚ ᱜᱚᱯᱚᱲᱚ, ᱫᱤᱥ ᱦᱩᱫᱤᱥ ᱵᱮᱜᱚᱨ ᱵᱟᱝ ᱦᱩᱭ ᱫᱟᱲᱮ ᱠᱚᱜᱼᱟ᱾ ᱟᱯᱮᱭᱟᱜ ᱛᱷᱩᱢ ᱟᱥᱤᱥ ᱟᱞᱮᱭᱟᱜ ᱵᱚᱦᱚᱜ ᱪᱮᱛᱟᱱ ᱨᱮ ᱡᱟᱣᱜᱮ ᱛᱟᱦᱮᱱ ᱢᱟ᱾ ᱱᱤᱭᱟᱹ ᱦᱚᱵᱚᱨ ᱠᱟᱛᱮ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱞᱟᱦᱟ ᱥᱮᱫ ᱮ ᱯᱟᱹᱣᱲᱤ ᱤᱫᱤᱭᱮᱫᱟ᱾ ᱟᱨ ᱢᱤᱫ ᱫᱤᱱ ᱫᱚ, ᱢᱤᱫ ᱫᱤᱱ ᱵᱟᱝ ᱢᱤᱫ ᱫᱤᱱ ᱯᱷᱟᱹᱜᱩᱱ ᱵᱚᱸᱜᱟ ᱞᱮᱠᱟᱱ ᱞᱤᱞᱤ ᱵᱤᱪᱷᱤ ᱦᱟᱹᱞᱤ ᱦᱟᱹᱨᱭᱟᱹᱲ ᱥᱟᱶᱛᱟ ᱥᱟᱶᱦᱮᱫ ᱥᱚᱠᱲᱟ ᱫᱚ ᱯᱟᱥᱮᱡ ᱥᱟᱡᱟᱣ ᱥᱟᱹᱨᱤᱜ ᱜᱮᱭᱟ᱾ ᱟᱨ ᱩᱱ ᱫᱚ ᱩᱱᱠᱩ ᱡᱟᱦᱟᱸᱭ ᱠᱚ ᱱᱤᱛᱚᱜ ᱦᱤᱨᱠᱟᱹ ᱟᱹᱲᱤᱥ ᱥᱮ ᱵᱤᱸᱰᱩᱭᱟᱜ ᱠᱟᱱ ᱫᱚᱠᱚ, ᱩᱱ ᱫᱚ ᱪᱮᱫ ᱠᱚ ᱪᱤᱠᱟᱹᱭᱟ? ᱛᱟᱦᱮᱸ ᱦᱚᱪᱚᱱᱚᱜ, ᱚᱱᱟ ᱫᱚ ᱵᱟᱝ ᱵᱚᱱ ᱥᱟᱞᱟᱭᱟ, ᱦᱟᱯᱮᱱ ᱚᱠᱛᱚ ᱜᱮᱭ ᱛᱮᱞᱟᱭᱟ᱾ ᱢᱟ ᱮᱱᱠᱷᱟᱱ ᱟᱫᱚ ᱱᱤᱛᱚᱜ ᱫᱚ ᱤᱱᱠᱟᱹ ᱜᱮ, ᱟᱠᱷᱲᱟ ᱥᱮᱫ ᱜᱮᱵᱚᱱ ᱵᱚᱞᱚᱱᱟ᱾ ᱛᱮᱦᱮᱧᱟᱜ ᱟᱠᱷᱲᱟ ᱪᱟᱪᱞᱟᱣ ᱟᱸᱜᱤᱵᱷᱟᱨ ᱤᱧ ᱨᱮ ᱞᱟᱫᱮ ᱠᱷᱟᱹᱛᱤᱨ ᱢᱟᱱᱚᱛᱟᱱ ᱥᱩᱛᱨᱮᱛ ᱜᱚᱢᱠᱮ ᱟᱭᱢᱟ ᱥᱟᱨᱦᱟᱣ᱾ ᱟᱠᱷᱲᱟ ᱪᱟᱞᱟᱣ ᱠᱟᱹᱢᱤ ᱨᱮ ᱵᱩᱜᱤ ᱵᱟᱹᱲᱤᱡ ᱦᱩᱲᱟᱹᱜ ᱦᱤᱲᱤᱡ ᱨᱮᱫᱚ ᱟᱯᱮ ᱨᱮᱱ ᱜᱮ ᱢᱚᱱᱮ ᱠᱟᱛᱮ ᱤᱠᱟᱹ ᱠᱟᱹᱧᱟ ᱯᱮ, ᱤᱠᱟᱹ ᱠᱚᱭ ᱛᱟᱦᱮᱸ᱾ ᱟᱫᱚ ᱟᱹᱨᱤ ᱞᱮᱠᱟᱛᱮ ᱛᱮᱦᱮᱧᱟᱜ ᱟᱠᱷᱲᱟ ᱮᱛᱚᱦᱚᱵ ᱞᱟᱦᱟᱨᱮ ᱮᱛᱚᱦᱚᱵ ᱠᱟᱛᱷᱟ ᱞᱟᱹᱭ ᱦᱩᱭᱩᱜᱼᱟ᱾ ᱟᱫᱚ ᱚᱱᱟ ᱮᱛᱚᱦᱚᱵ ᱠᱟᱛᱷᱟ ᱞᱟᱹᱭ ᱞᱟᱹᱜᱤᱫ ᱛᱮᱜᱮ ᱱᱚᱣᱟ ᱟᱠᱷᱲᱟ ᱨᱮᱱ ᱜᱮ ᱥᱚᱦᱮᱫ ᱢᱟᱱᱚᱛᱤᱭᱟᱹ ᱥᱩᱪᱤᱛᱨᱟ ᱦᱟᱸᱥᱫᱟ ᱫᱩᱫᱮᱞᱟᱭ ᱠᱟᱱᱟ ᱮᱛᱚᱦᱚᱵ ᱠᱟᱛᱷᱟ ᱞᱟᱹᱭ ᱞᱟᱹᱜᱤᱫ ᱛᱮ᱾ ᱫᱮ ᱮᱱᱠᱷᱟᱱ ᱛᱮᱦᱮᱧᱟᱜ ᱟᱠᱷᱲᱟ ᱤᱫᱤ ᱠᱟᱛᱮ ᱮᱛᱚᱦᱚᱵ ᱠᱟᱛᱷᱟ ᱞᱟᱹᱭ ᱞᱟᱹᱜᱤᱫ ᱤᱧ ᱫᱩᱫᱮᱞᱟ᱾ ᱡᱚᱦᱟᱨ ᱥᱟᱱᱟᱢ ᱠᱚ, ᱥᱟᱹᱜᱩᱱ ᱥᱤᱸᱜᱟᱹᱲ᱾ ᱟᱥᱚᱜ ᱟᱞᱮ ᱥᱟᱱᱟᱢ ᱥᱚᱵᱟᱹᱫᱤᱭᱟᱹ, ᱚᱱᱚᱞᱤᱭᱟᱹ, ᱚᱱᱚᱲᱦᱤᱭᱟᱹ, ᱥᱟᱶᱛᱟ ᱯᱟᱹᱨᱥᱤ ᱫᱚᱨᱚᱫᱤᱭᱟᱹ, ᱥᱟᱱᱟᱢ ᱟᱸᱡᱚᱢ ᱛᱮᱱ ᱠᱚ ᱟᱹᱰᱤ ᱱᱟᱯᱟᱭ ᱨᱮ ᱢᱮᱱᱟᱜ ᱯᱮ ᱛᱟᱵᱚᱱᱟ᱾ ᱟᱨ ᱟᱹᱰᱤ ᱱᱟᱯᱟᱭ ᱨᱮ ᱛᱟᱦᱮᱸ ᱠᱟᱛᱮ ᱜᱮ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱯᱮ ᱥᱮᱞᱮᱫ ᱟᱠᱟᱱ ᱛᱟᱵᱚᱱᱟ᱾ ᱟᱫᱚ ᱯᱳᱭᱞᱳ ᱛᱮᱜᱮ ᱱᱚᱣᱟ ᱟᱠᱷᱲᱟ ᱨᱮᱱ ᱯᱟᱨᱥᱮᱛ ᱡᱟᱦᱟᱸᱭ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱟᱭᱢᱟ ᱟᱭᱢᱟ ᱥᱟᱨᱦᱟᱣ ᱟᱨ ᱢᱟᱱᱚᱛ ᱡᱚᱦᱟᱨ ᱤᱧ ᱪᱟᱞᱟᱭᱟ᱾ ᱚᱱᱟ ᱥᱟᱶᱛᱮ ᱱᱚᱣᱟ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱚᱱᱟ ᱥᱟᱶᱛᱮ ᱱᱚᱣᱟ ᱟᱠᱷᱲᱟ ᱨᱮᱱ ᱡᱚᱜᱚ ᱯᱟᱨᱥᱮᱛ ᱢᱟᱱᱚᱛᱟᱱ ᱥᱚᱭᱞᱚᱡᱟᱱᱚᱱᱫᱚ ᱦᱟᱸᱥᱫᱟ, ᱱᱚᱣᱟ ᱟᱠᱷᱲᱟ ᱨᱮᱱ ᱡᱟᱭᱨᱮᱛ ᱢᱟᱱᱚᱛᱟᱱ ᱱᱤᱨᱚᱧᱡᱚᱱ ᱦᱟᱸᱥᱫᱟ ᱜᱚᱢᱠᱮ, ᱚᱱᱟ ᱥᱟᱶᱛᱮ ᱡᱟᱦᱟᱸ ᱥᱚᱦᱮᱫ ᱠᱚ ᱢᱮᱱᱟᱜ ᱠᱚᱣᱟ, ᱢᱟᱱᱚᱛᱟᱱ ᱤᱥᱤ ᱵᱟᱥᱠᱮ ᱜᱚᱢᱠᱮ, ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱢᱟᱱᱚᱛᱟᱱ ᱥᱩᱠᱫᱮᱵ ᱦᱮᱢᱵᱨᱚᱢ ᱜᱚᱢᱠᱮ, ᱟᱨ ᱚᱱᱟ ᱥᱟᱶᱛᱮ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱟᱨ ᱛᱮᱦᱮᱧ ᱨᱮᱱ ᱟᱠᱷᱲᱟ ᱡᱟᱦᱟᱸᱭ ᱟᱹᱰᱤ ᱢᱚᱡᱽ, ᱟᱹᱰᱤ ᱱᱟᱯᱟᱭ, ᱟᱹᱰᱤ ᱥᱩᱜᱩᱲ ᱥᱟᱺᱦᱤᱡ ᱮ ᱯᱟᱨᱚᱢ ᱤᱫᱤ ᱛᱟᱵᱚᱱᱟ, ᱥᱟᱱᱟᱢ ᱠᱚ ᱟᱹᱰᱤ ᱨᱟᱹᱥᱠᱟᱹ ᱨᱚᱢᱚᱡᱽ ᱮ ᱥᱟᱨᱥᱟᱣ ᱟᱵᱚᱱᱟ᱾ ᱛᱮᱦᱮᱧᱤᱡ ᱯᱟᱨᱥᱮᱛ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱥᱟᱱᱟᱢ ᱠᱚᱜᱮ ᱤᱧᱟᱹᱜ ᱢᱟᱹᱱ ᱢᱟᱱᱚᱛ ᱡᱚᱦᱟᱨ ᱟᱨ ᱚᱱᱟ ᱥᱟᱶᱛᱮ ᱨᱟᱹᱥᱠᱟᱹ ᱥᱟᱛᱞᱟᱜ ᱥᱟᱱᱟᱢ ᱠᱚ ᱟᱛᱟᱝ ᱫᱟᱨᱟᱢᱮᱫ ᱠᱚ ᱛᱟᱵᱚᱱᱟ᱾ ᱟᱨ ᱚᱱᱟ ᱥᱟᱶᱛᱮ ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱡᱟᱦᱟᱸ ᱠᱤᱱ ᱟᱵᱚ ᱫᱤᱥᱚᱢ ᱦᱚᱲ ᱛᱟᱞᱟ ᱨᱮᱠᱤᱱ ᱩᱫᱩᱜ ᱥᱚᱫᱚᱨ ᱟᱵᱚᱱ ᱠᱟᱱᱟ, ᱡᱟᱦᱟᱸᱭ ᱴᱮᱠᱱᱤᱥᱤᱭᱟᱱ ᱢᱮᱱᱟᱜ ᱠᱤᱱ ᱛᱟᱵᱚᱱᱟ, ᱢᱟᱱᱚᱛᱟᱱ ᱜᱚᱱᱮᱥ ᱪᱚᱱᱫᱨᱚ ᱥᱚᱨᱮᱱ ᱜᱚᱢᱠᱮ ᱟᱨ ᱢᱟᱱᱚᱛᱟᱱ ᱵᱤᱥᱣᱚᱱᱟᱛᱷ ᱦᱮᱢᱵᱨᱚᱢ ᱜᱚᱢᱠᱮ, ᱩᱱᱠᱤᱱ ᱦᱚᱸ ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱᱟ᱾ ᱟᱨ ᱚᱱᱟ ᱥᱟᱶᱛᱮ ᱢᱟᱹᱱ ᱢᱟᱱᱚᱛ ᱡᱚᱦᱟᱨ ᱤᱧ ᱵᱟᱰᱟᱭ ᱦᱚᱪᱚ ᱠᱤᱱᱟ᱾ ᱩᱱᱠᱤᱱᱟᱜ ᱜᱚᱲᱚ ᱥᱚᱯᱚᱦᱚᱫ ᱛᱮᱜᱮ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱤᱥᱚᱢ ᱨᱮᱱᱟᱜ ᱪᱟᱹᱨᱤᱭᱟᱹ ᱠᱚᱬ ᱨᱮ ᱛᱮᱦᱮᱧ ᱮ ᱥᱮᱴᱮᱨ ᱮᱫᱟ ᱟᱨ ᱥᱟᱱᱟᱢ ᱠᱚᱭ ᱨᱟᱹᱥᱠᱟᱹ ᱦᱚᱪᱚᱭᱮᱫ ᱵᱚᱱᱟ᱾ ᱟᱨ ᱤᱱᱟᱹ ᱥᱟᱶᱛᱮ ᱟᱭᱢᱟ ᱴᱚᱴᱷᱟ ᱠᱷᱚᱱ ᱥᱮᱴᱮᱨ ᱟᱠᱟᱱ ᱚᱱᱚᱬᱦᱤᱭᱟᱹ ᱠᱚ ᱥᱟᱱᱟᱢ ᱠᱚᱜᱮ ᱟᱠᱚᱣᱟᱜ ᱥᱚᱨᱮᱥ ᱥᱤᱨᱡᱚᱱ ᱚᱱᱚᱬᱦᱮ ᱵᱟᱦᱟ ᱰᱟᱹᱞᱤᱡ ᱠᱟᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱠᱚ ᱥᱮᱞᱮᱫ ᱟᱠᱟᱱᱟ ᱟᱨ ᱠᱚ ᱥᱟᱹᱠᱷᱤ ᱥᱚᱵᱷᱟᱭᱮᱫᱼᱟ ᱟᱨ ᱟᱠᱚᱣᱟᱜ ᱱᱟᱯᱟᱭ ᱱᱟᱯᱟᱭ ᱥᱚᱨᱮᱥ ᱥᱚᱨᱮᱥ ᱥᱤᱨᱡᱚᱱ ᱚᱱᱚᱬᱦᱮ ᱟᱵᱚ ᱠᱚᱠᱚ ᱟᱸᱡᱚᱢ ᱟᱵᱚᱱᱟ ᱟᱨ ᱟᱵᱚᱣᱟᱜ ᱨᱟᱹᱥᱠᱟᱹ ᱨᱟᱥᱟ, ᱟᱵᱚᱣᱟᱜ ᱢᱚᱱᱮ ᱡᱤᱣᱤ ᱠᱚ ᱟᱫᱟᱭ ᱦᱚᱪᱚᱭ ᱛᱟᱠᱚᱣᱟ, ᱟᱫᱟᱭ ᱦᱚᱪᱚᱭ ᱛᱟᱵᱚᱱᱟᱠᱚ᱾ ᱚᱱᱟ ᱠᱷᱟᱹᱛᱤᱨ ᱥᱟᱱᱟᱢ ᱚᱱᱚᱬᱦᱤᱭᱟᱹ ᱠᱚ ᱟᱹᱰᱤ ᱟᱹᱰᱤ ᱢᱟᱱᱚᱛ ᱡᱚᱦᱟᱨᱤᱧ ᱪᱟᱞ ᱟᱠᱚᱣᱟ᱾ ᱟᱨ ᱚᱱᱟ ᱥᱟᱶᱛᱮ ᱥᱟᱱᱟᱢ ᱠᱚᱜᱮ ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢᱮᱫ ᱯᱮ ᱛᱟᱵᱚᱱᱟ᱾ ᱱᱚᱝᱠᱟ ᱜᱮ ᱟᱨᱦᱚᱸ ᱛᱟᱭᱚᱢ ᱫᱟᱨᱟᱢ ᱟᱵᱚ ᱠᱚ ᱥᱟᱶ ᱱᱚᱝᱠᱟ ᱡᱩᱲᱟᱹᱣ ᱨᱮᱯᱮ ᱛᱟᱦᱮᱱ ᱛᱟᱵᱚᱱᱟ᱾ ᱟᱨ ᱟᱯᱮᱭᱟᱜ ᱥᱚᱨᱮᱥ ᱥᱤᱨᱡᱚᱱ ᱟᱛᱮ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱮ ᱥᱟᱹᱠᱷᱤ ᱥᱚᱵᱷᱟᱭ ᱛᱟᱵᱚᱱᱟ᱾ ᱟᱨ ᱚᱱᱟ ᱥᱟᱶᱛᱮ ᱨᱟᱹᱥᱠᱟᱹ ᱥᱟᱞᱟᱜ ᱤᱧ ᱟᱛᱟᱝ ᱫᱟᱨᱟᱢ ᱠᱚᱣᱟ ᱥᱟᱱᱟᱢ ᱥᱩᱵᱟᱹᱫᱤᱭᱟᱹ ᱟᱸᱡᱚᱢ ᱛᱮᱱ ᱠᱚ, ᱡᱟᱦᱟᱸᱭ ᱠᱚᱣᱟᱜ ᱜᱚᱲᱚ ᱥᱚᱯᱚᱦᱚᱫ ᱵᱟᱝ ᱛᱟᱦᱮᱸ ᱞᱮᱱᱠᱷᱟᱱ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱱᱩᱱᱟᱹᱜ ᱢᱟᱲᱟᱝ ᱨᱮᱫᱚ ᱵᱟᱭ ᱥᱮᱴᱮᱨ ᱠᱚᱜᱼᱟ᱾ ᱥᱟᱱᱟᱢ ᱟᱸᱡᱚᱢᱤᱭᱟᱹ ᱠᱚ, ᱥᱟᱱᱟᱢ ᱫᱚᱨᱚᱫᱤᱭᱟᱹ ᱠᱚ, ᱡᱟᱦᱟᱸᱭ ᱠᱚ ᱡᱩᱲᱟᱹᱣ ᱨᱮ ᱢᱮᱱᱟᱜ ᱯᱮ ᱛᱟᱵᱚᱱᱟ ᱟᱨ ᱱᱚᱣᱟ ᱟᱹᱰᱤ ᱨᱟᱹᱥᱠᱟᱹ ᱥᱟᱞᱟᱜ ᱱᱚᱣᱟ ᱚᱱᱚᱬᱦᱮ ᱯᱟᱲᱦᱟᱣ ᱟᱠᱷᱲᱟ ᱯᱮ ᱟᱸᱡᱚᱢᱮᱫ ᱛᱟᱵᱚᱱᱟ, ᱥᱟᱱᱟᱢ ᱚᱱᱚᱬᱦᱤᱭᱟᱹ ᱠᱚ ᱩᱫᱽᱜᱟᱹᱣ ᱯᱮ ᱪᱟᱞᱟᱵᱚᱱ ᱠᱟᱱᱟ ᱯᱮ᱾ ᱚᱱᱟ ᱠᱷᱟᱹᱛᱤᱨ ᱟᱯᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱤᱧ ᱪᱟᱞ ᱟᱯᱮᱭᱟ ᱟᱨ ᱨᱟᱹᱥᱠᱟᱹ ᱥᱟᱞᱟᱜ ᱤᱧ ᱟᱛᱟᱝ ᱫᱟᱨᱟᱢ ᱯᱮᱭᱟ᱾ ᱟᱨ ᱟᱯᱮ ᱠᱚᱴᱷᱮᱱ ᱦᱚᱸ ᱱᱮᱦᱚᱨ, ᱟᱯᱮ ᱠᱚᱣᱟᱜ ᱛᱷᱩᱢ, ᱟᱯᱮ ᱠᱚᱣᱟᱜ ᱜᱚᱲᱚ ᱥᱚᱯᱚᱦᱚᱫ, ᱛᱚᱵᱮᱭᱮᱱᱟ ᱟᱞᱮ ᱟᱨᱦᱚᱸ ᱢᱟᱲᱟᱝ ᱥᱮᱫ ᱯᱟᱹᱣᱲᱤ ᱞᱮ ᱞᱟᱦᱟ ᱫᱟᱲᱮᱭᱟᱜᱼᱟ᱾ ᱟᱨ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱭᱢᱟ ᱴᱚᱴᱷᱟ ᱠᱷᱚᱱ ᱱᱟᱣᱟ ᱱᱟᱣᱟ ᱞᱚᱭᱟ ᱚᱱᱚᱞᱤᱭᱟᱹ ᱠᱚᱭ ᱥᱮᱸᱫᱽᱨᱟ ᱧᱟᱢᱮᱫ ᱠᱚᱣᱟ᱾ ᱟᱭᱢᱟ ᱟᱹᱰᱤ ᱢᱚᱡᱽ ᱢᱚᱡᱽ ᱱᱟᱯᱟᱭ ᱚᱱᱚᱬᱦᱮ ᱟᱛᱮ ᱠᱚ ᱥᱮᱴᱮᱨᱚᱜ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱜᱚᱨᱚᱵᱽ ᱵᱩᱡᱷᱟᱹᱜ ᱠᱟᱱᱟ ᱡᱮ ᱛᱮᱦᱮᱧ ᱱᱟᱣᱟ ᱚᱱᱚᱞᱤᱭᱟᱹ ᱥᱤᱨᱡᱚᱱ ᱨᱮ, ᱱᱟᱣᱟ ᱚᱱᱚᱬᱦᱤᱭᱟᱹ ᱥᱤᱨᱡᱚᱱ ᱨᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱟᱹᱰᱤ ᱢᱤᱫᱴᱟᱝ ᱱᱟᱯᱟᱭ ᱠᱩᱨᱩᱢᱩᱴᱩ᱾ ᱟᱥᱚᱜ ᱟᱞᱮ ᱛᱟᱭᱚᱢ ᱫᱟᱨᱟᱢ ᱫᱤᱱ ᱨᱮ ᱱᱟᱯᱟᱭ ᱱᱟᱯᱟᱭ ᱚᱱᱚᱬᱦᱤᱭᱟᱹ ᱠᱚ ᱟᱨᱚ ᱠᱚ ᱛᱮᱭᱟᱨᱚᱜ ᱛᱟᱵᱚᱱᱟ, ᱧᱟᱢ ᱠᱚᱣᱟ ᱵᱚᱱ᱾ ᱟᱨ ᱡᱟᱦᱟᱸᱭ ᱞᱚᱭᱟ ᱚᱱᱚᱞᱤᱭᱟᱹ ᱠᱚ, ᱩᱱᱠᱩ ᱠᱚᱦᱚᱸ ᱟᱠᱚᱣᱟᱜ ᱨᱟᱹᱥᱠᱟᱹ ᱠᱚ ᱥᱚᱫᱚᱨ ᱛᱟᱠᱚᱣᱟ᱾ ᱟᱨ ᱛᱟᱭᱚᱢ ᱫᱟᱨᱟᱢ ᱫᱤᱱ ᱨᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱯᱮ ᱠᱚᱣᱟᱜ ᱫᱟᱭᱟ ᱫᱩᱞᱟᱹᱲ ᱟᱨ ᱛᱷᱩᱢ ᱛᱮ ᱟᱹᱰᱤ ᱞᱟᱯᱷᱟᱝ ᱨᱮ ᱥᱮᱴᱮᱨᱚᱜᱼᱟᱭ᱾ ᱟᱨ ᱚᱱᱟ ᱥᱟᱶᱛᱮ ᱟᱵᱚᱣᱟᱜ ᱥᱟᱱᱛᱟᱲᱤ ᱥᱟᱶᱦᱮᱫ ᱦᱚᱸ ᱦᱟᱨᱟ ᱵᱩᱨᱩᱜ ᱛᱟᱵᱚᱱᱟ᱾ ᱱᱚᱣᱟ ᱡᱚᱥ ᱵᱚ ᱫᱚᱦᱚᱭᱟ, ᱱᱚᱣᱟ ᱟᱥᱟ ᱵᱚ ᱫᱚᱦᱚᱭᱟ᱾ ᱟᱨ ᱟᱯᱮ ᱠᱚᱣᱟᱜ ᱜᱚᱲᱚ ᱥᱚᱯᱚᱦᱚᱫ ᱫᱚ ᱱᱚᱝᱠᱟ ᱜᱮ ᱡᱟᱭᱡᱩᱜᱽ ᱜᱮ ᱟᱞᱮ ᱥᱟᱞᱟᱜ ᱛᱟᱦᱮᱸ ᱠᱚᱜ ᱢᱟ᱾ ᱟᱯᱮᱭᱟᱜ ᱜᱚᱲᱚ ᱥᱚᱯᱚᱦᱚᱫ ᱛᱮᱜᱮ ᱟᱞᱮ ᱦᱚᱸ ᱫᱤᱞ ᱫᱟᱲᱮ ᱞᱮ ᱧᱟᱢᱟ ᱟᱨ ᱱᱚᱣᱟ ᱚᱱᱚᱬᱦᱮ ᱯᱟᱲᱦᱟᱣ ᱟᱠᱷᱲᱟ ᱦᱚᱸ ᱢᱤᱫ ᱢᱤᱫ ᱛᱮ ᱥᱟᱢᱟᱝ ᱥᱮᱫ ᱯᱟᱹᱣᱲᱤ ᱞᱟᱦᱟ ᱫᱟᱲᱮᱭᱟᱜᱼᱟᱭ᱾ ᱢᱟ ᱛᱚᱵᱮ, ᱱᱚᱣᱟ 24 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱛᱮᱦᱮᱧ ᱫᱚ ᱯᱳᱭᱞᱳ ᱢᱟᱦᱟ ᱥᱮ ᱮᱛᱚᱦᱚᱵ ᱢᱟᱦᱟ᱾ ᱱᱚᱣᱟ ᱵᱟᱨ ᱢᱟᱦᱟ ᱨᱮᱱᱟᱜ ᱱᱚᱣᱟ ᱚᱱᱚᱬᱦᱮ ᱯᱟᱲᱦᱟᱣ ᱟᱠᱷᱲᱟ ᱟᱯᱮ ᱥᱟᱱᱟᱢ ᱠᱚ ᱥᱟᱹᱠᱷᱤ ᱥᱚᱵᱷᱟᱭ ᱛᱟᱵᱚᱱ ᱯᱮ, ᱟᱯᱮ ᱚᱱᱚᱬᱦᱤᱭᱟᱹ ᱠᱚ ᱩᱫᱽᱜᱟᱹᱣ ᱪᱟᱞ ᱟᱠᱚ ᱯᱮ, ᱟᱨ ᱟᱞᱮ ᱦᱚᱸ ᱟᱯᱮᱭᱟᱜ ᱫᱟᱭᱟ ᱫᱩᱞᱟᱹᱲ ᱜᱚᱲᱚ ᱥᱚᱯᱚᱦᱚᱫ ᱛᱮᱜᱮ ᱟᱞᱮ ᱦᱚᱸ ᱱᱚᱝᱠᱟ ᱜᱮᱞᱮ ᱞᱟᱦᱟ ᱪᱟᱞᱟᱜᱼᱟ᱾ ᱢᱟ ᱛᱚᱵᱮ ᱫᱚᱦᱲᱟ ᱛᱮ ᱥᱟᱱᱟᱢ ᱠᱚᱜᱮ ᱡᱚᱦᱟᱨᱤᱧ ᱵᱟᱰᱟᱭ ᱦᱚᱪᱚᱭᱮᱫ ᱯᱮ ᱛᱟᱵᱚᱱᱟ ᱟᱨ ᱥᱟᱱᱟᱢ ᱠᱚᱜᱮ ᱢᱟᱱᱚᱛ ᱡᱚᱦᱟᱨ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱟᱸᱡᱚᱢ ᱠᱮᱫᱟ ᱵᱚᱱ ᱢᱟᱱᱚᱛᱤᱭᱟᱹ ᱥᱩᱪᱤᱛᱨᱟ ᱦᱟᱸᱥᱫᱟ ᱮᱛᱚᱦᱚᱵ ᱠᱟᱛᱷᱟ, ᱟᱹᱰᱤ ᱢᱚᱡᱽ, ᱛᱤᱱᱟᱹᱜ ᱥᱩᱜᱚᱲ ᱥᱟᱺᱦᱤᱡ, ᱛᱤᱱᱟᱹᱜ ᱥᱤᱵᱤᱞ ᱥᱚᱲᱚᱢ ᱨᱟᱦᱟᱛᱮ, ᱟᱹᱰᱤ ᱯᱷᱟᱨᱪᱟ ᱯᱷᱟᱨᱪᱤ ᱥᱟᱺᱦᱤᱡ ᱚᱲᱮ ᱚᱨᱯᱟᱛᱮ ᱞᱟᱹᱭᱟᱫ ᱵᱚᱱᱟ᱾ ᱟᱨ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ ᱦᱟᱯᱮᱱ ᱫᱤᱱᱟᱜ ᱠᱩᱠᱢᱩ ᱦᱚᱸᱭ ᱞᱟᱹᱭ ᱥᱚᱫᱚᱨ ᱠᱮᱫᱟ᱾ ᱟᱹᱰᱤ ᱢᱚᱡᱽ, ᱟᱹᱰᱤ ᱱᱟᱯᱟᱭ ᱦᱩᱭ ᱠᱟᱱᱟ᱾ ᱟᱹᱰᱤ ᱟᱹᱰᱤ ᱥᱟᱨᱦᱟᱣ᱾ ᱟᱫᱚ ᱱᱤᱛᱚᱜ ᱫᱚ ᱟᱠᱷᱲᱟ ᱥᱮᱫ ᱜᱮᱵᱚᱱ ᱞᱟᱦᱟ ᱤᱫᱤᱜᱼᱟ, ᱟᱠᱷᱲᱟ ᱨᱮᱱᱟᱜ ᱠᱟᱹᱢᱤ ᱦᱚᱨᱟ ᱵᱚᱱ ᱞᱟᱦᱟ ᱤᱫᱤᱭᱟ᱾ ᱟᱨ ᱟᱵᱚ ᱟᱹᱨᱤ ᱞᱮᱠᱟᱛᱮ ᱟᱠᱷᱲᱟ ᱨᱮᱱᱟᱜ ᱴᱟᱴᱤ ᱥᱤᱞᱯᱤᱧ ᱞᱟᱲᱟᱜ ᱞᱟᱦᱟ ᱨᱮ ᱢᱤᱫᱴᱟᱝ ᱮᱛᱚᱦᱚᱵ ᱥᱮᱨᱮᱧ ᱦᱩᱭᱩᱜᱼᱟ᱾ ᱚᱱᱟ ᱮᱛᱚᱦᱚᱵ ᱥᱮᱨᱮᱧ ᱞᱟᱹᱜᱤᱫ ᱛᱮᱜᱮᱧ ᱱᱤᱛᱚᱜ ᱫᱚᱧ ᱫᱩ ᱫᱮᱞᱟ ᱦᱟᱭᱟ ᱢᱟᱱᱚᱛᱤᱭᱟᱹ ᱥᱚᱢᱚᱞᱟ ᱥᱚᱨᱮᱱ, ᱥᱚᱢᱚᱞᱟ ᱦᱮᱢᱵᱨᱚᱢ᱾ ᱮᱛᱚᱦᱚᱵ ᱥᱮᱨᱮᱧ ᱥᱮᱨᱮᱧ ᱞᱟᱹᱜᱤᱫ ᱫᱩ ᱫᱮᱞᱟ ᱦᱟᱭ ᱠᱟᱱᱟ ᱢᱟᱱᱚᱛᱤᱭᱟᱹ ᱥᱚᱢᱚᱞᱟ ᱦᱮᱢᱵᱨᱚᱢ᱾ ᱡᱚᱦᱟᱨ ᱜᱮ ᱥᱟᱱᱟᱢ ᱠᱚᱜᱮ᱾ ᱜᱚᱢᱠᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱛᱮᱦᱮᱧ ᱱᱚᱣᱟ ᱥᱟᱯᱲᱟᱣ ᱟᱠᱟᱫ 24 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ, ᱯᱟᱨᱥᱮᱛ ᱜᱚᱢᱠᱮ, ᱥᱟᱹᱜᱩᱱ ᱡᱚᱦᱟᱨ᱾ ᱚᱱᱟ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱ ᱥᱟᱱᱟᱢ ᱥᱚᱦᱮᱫ ᱠᱚᱴᱷᱮᱱ ᱤᱧᱟᱹᱜ ᱜᱩᱱ ᱢᱟᱱᱟᱣ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱠᱚ ᱠᱟᱱᱟ᱾ ᱛᱮᱦᱮᱧᱟᱜ ᱱᱚᱣᱟ ᱟᱠᱷᱲᱟ ᱨᱮ ᱮᱛᱚᱦᱚᱵ ᱥᱮᱨᱮᱧ ᱤᱧ ᱟᱸᱡᱚᱢ ᱟᱵᱚᱱᱟ᱾ ᱱᱚᱣᱟ ᱥᱮᱨᱮᱧ ᱫᱚ ᱜᱩᱨᱩ ᱜᱚᱢᱠᱮᱭᱟᱜ ᱚᱞ ᱠᱟᱱᱟ, ᱮᱵᱷᱮᱱ ᱟᱲᱟᱝ ᱥᱮᱨᱮᱧ᱾ ᱫᱮᱞᱟ ᱮᱱᱠᱷᱟᱱ ᱥᱟᱱᱟᱢ ᱠᱚᱛᱮ ᱜᱮᱵᱚᱱ ᱟᱸᱡᱚᱢ ᱥᱟᱸᱜᱮᱭᱟ᱾ ᱡᱟᱱᱣᱟ ᱡᱟᱹᱛᱤ᱾ ᱡᱚᱦᱟᱨ᱾ ᱡᱚᱦᱟᱨ ᱜᱮ, ᱡᱚᱦᱟᱨ ᱜᱮ, ᱟᱹᱰᱤ ᱟᱹᱰᱤ ᱥᱟᱨᱦᱟᱣ᱾ ᱤᱧ ᱯᱟᱦᱴᱟ ᱠᱷᱚᱱᱟᱜ, ᱟᱠᱷᱲᱟ ᱯᱟᱦᱴᱟ ᱠᱷᱚᱱᱟᱜ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱛᱟᱦᱮᱸᱭᱮᱱᱟ᱾ ᱟᱸᱡᱚᱢ ᱠᱮᱫᱟ ᱵᱚᱱ ᱮᱛᱚᱦᱚᱵ ᱥᱮᱨᱮᱧ, ᱟᱹᱰᱤ ᱞᱤᱴᱩᱨ ᱨᱟᱦᱟᱛᱮ ᱢᱤᱫᱴᱮᱱ ᱜᱩᱨᱩ ᱜᱚᱢᱠᱮᱭᱟᱜ ᱛᱮᱵᱷᱮᱱ ᱟᱲᱟᱝ ᱥᱮᱨᱮᱧ ᱜᱮ ᱟᱬᱛᱤᱭᱟᱫ ᱵᱚᱱᱟ᱾ ᱟᱹᱰᱤ ᱢᱚᱡᱽ, ᱥᱟᱹᱨᱤ ᱩᱛᱟᱹᱨ ᱜᱮᱛᱚ ᱱᱚᱣᱟ ᱫᱚ ᱢᱤᱫ ᱪᱤᱨᱜᱟᱹᱞ ᱟᱲᱟᱝ ᱜᱮ ᱞᱟᱹᱭ ᱦᱩᱭᱩᱜᱼᱟ᱾ ᱟᱵᱚᱱᱟᱜ ᱡᱟᱹᱛᱤ, ᱟᱵᱚ ᱟᱹᱫᱤᱢ ᱡᱟᱹᱛᱤ ᱦᱩᱭ ᱠᱟᱛᱮ ᱦᱚᱸ ᱛᱟᱭᱚᱢ ᱨᱮᱜᱮ ᱢᱮᱱᱟᱜ ᱵᱚᱱᱟ᱾ ᱱᱚᱣᱟ ᱫᱚ ᱜᱩᱨᱩ ᱜᱚᱢᱠᱮᱭᱟᱜ ᱜᱟᱵᱟᱱ ᱠᱟᱱᱟ᱾ ᱱᱚᱝᱠᱟᱱ ᱥᱮᱨᱮᱧ ᱛᱟᱞᱟᱛᱮ ᱛᱮᱦᱮᱧ ᱟᱠᱷᱲᱟ ᱵᱚᱱ ᱩᱰᱷᱟᱹᱣ ᱠᱮᱫᱟ᱾ ᱥᱤᱠᱟᱹᱨᱤᱭᱟᱹ, ᱥᱮᱨᱮᱧ ᱥᱤᱠᱟᱹᱨᱤᱭᱟᱹ ᱢᱟᱱᱚᱛᱤᱭᱟᱹ ᱥᱚᱢᱚᱞᱟ ᱦᱮᱢᱵᱨᱚᱢ ᱟᱹᱰᱤ ᱟᱹᱰᱤ ᱢᱟᱱᱟᱣ ᱢᱟᱱᱚᱛ ᱡᱚᱦᱟᱨ ᱤᱧ ᱪᱟᱞᱟᱭ ᱠᱟᱱᱟ᱾ ᱟᱹᱰᱤ ᱱᱟᱯᱟᱭ ᱨᱟᱦᱟ, ᱟᱹᱰᱤ ᱱᱟᱯᱟᱭ ᱥᱚᱲᱚᱢ ᱨᱟᱦᱟᱛᱮ ᱟᱬᱛᱤᱭᱟᱫ ᱵᱚᱱᱟᱭ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱛᱟᱭᱚᱢ ᱫᱟᱨᱟᱢ ᱦᱚᱸ ᱱᱚᱝᱠᱟ ᱜᱮ ᱟᱠᱷᱲᱟ ᱨᱮ ᱥᱮᱴᱮᱨ ᱠᱟᱛᱮ ᱟᱠᱷᱲᱟ ᱥᱟᱹᱠᱷᱤ ᱥᱚᱵᱷᱟᱭ ᱛᱟᱵᱚᱱᱟ᱾ ᱱᱤᱭᱟᱹ ᱜᱮ ᱱᱮᱦᱚᱨ᱾ ᱱᱤᱛᱚᱜ ᱫᱚ ᱟᱫᱚ ᱟᱠᱷᱲᱟ ᱥᱮᱫ ᱜᱮᱵᱚᱱ ᱞᱟᱦᱟ ᱪᱟᱞᱟᱜᱼᱟ᱾ ᱟᱠᱷᱲᱟ ᱠᱟᱹᱢᱤ ᱦᱚᱨᱟ, ᱡᱟᱦᱟᱸ ᱠᱷᱟᱹᱛᱤᱨ ᱵᱚᱱ ᱥᱮᱴᱮᱨ ᱟᱠᱟᱱᱟ, ᱢᱮᱱᱫᱚ ᱚᱱᱚᱬᱦᱮ, ᱚᱱᱟ ᱚᱱᱚᱬᱦᱮ ᱯᱟᱲᱦᱟᱣ ᱟᱠᱷᱲᱟ ᱥᱮᱫ ᱜᱮᱵᱚᱱ ᱞᱟᱦᱟ ᱞᱮᱱ ᱜᱮ᱾ ᱯᱳᱭᱞᱳ ᱨᱮᱜᱮᱧ ᱦᱚᱦᱚᱭᱟ ᱥᱟᱺᱜᱤᱧ ᱫᱤᱥᱚᱢ ᱩᱛᱛᱚᱨ ᱵᱚᱝᱜᱚ ᱠᱷᱚᱱᱮ ᱥᱚᱦᱚᱨ ᱥᱮᱴᱮᱨᱚᱜ ᱠᱟᱱ ᱩᱛᱛᱚᱨ ᱵᱚᱝᱜᱚ ᱨᱮᱭᱟᱜ ᱱᱚᱵᱚᱜᱨᱟᱢ ᱢᱩᱨᱥᱤᱫᱟᱵᱟᱫᱽ ᱠᱷᱚᱱᱟᱜ ᱢᱟᱱᱚᱛᱟᱱ ᱚᱱᱚᱬᱦᱤᱭᱟᱹ ᱠᱷᱮᱞᱟᱨᱟᱢ ᱢᱩᱨᱢᱩ᱾ ᱩᱱᱤᱭᱟᱜ ᱚᱱᱚᱬᱦᱮ ᱧᱩᱛᱩᱢ ᱫᱚ ᱢᱟᱫ᱾ ᱢᱟᱱᱚᱛᱟᱱ ᱚᱱᱚᱬᱦᱤᱭᱟᱹ ᱠᱷᱮᱞᱟᱨᱟᱢ ᱢᱩᱨᱢᱩ, ᱥᱮᱴᱮᱨ ᱢᱮᱱᱟᱢ ᱠᱷᱟᱱ ᱢᱟ ᱮᱱᱠᱷᱟᱱ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱛᱮ ᱵᱚᱞᱚ ᱦᱤᱡᱩᱜ ᱢᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱯᱟᱹᱦᱤᱞ ᱨᱮᱜᱮ ᱤᱧ ᱱᱚᱰᱮ ᱫᱟᱜ ᱡᱟᱹᱲᱤ ᱠᱷᱟᱹᱛᱤᱨ ᱛᱮ ᱠᱟᱨᱮᱱᱴ ᱵᱟᱹᱱᱩᱜ ᱛᱮ ᱵᱷᱤᱰᱤᱭᱳ ᱵᱟᱹᱧ ᱚᱱ ᱫᱟᱲᱮᱭᱟᱜ ᱠᱟᱱᱟ, ᱫᱩᱠᱤᱧ ᱥᱚᱫᱚᱨ ᱮᱫᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱢᱟᱱᱚᱛᱟᱱ ᱥᱩᱛᱨᱮᱛ ᱜᱚᱢᱠᱮ ᱫᱤᱡᱚᱯᱚᱫᱚ ᱦᱟᱸᱥᱫᱟ ᱜᱚᱢᱠᱮ, ᱟᱨ ᱢᱟᱱᱚᱛᱟᱱ ᱴᱤ.ᱥᱤ. ᱵᱟᱥᱠᱮ ᱜᱚᱢᱠᱮ, ᱟᱨ ᱛᱤᱦᱤᱧ ᱨᱮᱱ ᱟᱠᱷᱲᱟ ᱪᱟᱪᱟᱞᱟᱣᱤᱡ, ᱥᱟᱨᱦᱟᱣᱤᱭᱟᱹ ᱟᱨ ᱥᱮᱨᱮᱧ ᱥᱤᱠᱟᱹᱨᱤᱭᱟᱹ, ᱟᱨ ᱱᱚᱰᱮ ᱥᱮᱴᱮᱨ ᱟᱠᱟᱱ ᱢᱟᱱᱚᱛᱟᱱ ᱚᱱᱚᱞᱤᱭᱟᱹ, ᱚᱱᱚᱬᱦᱤᱭᱟᱹ, ᱟᱸᱡᱚᱢᱤᱭᱟᱹ, ᱥᱟᱶᱛᱟ ᱫᱚᱨᱚᱫᱤᱭᱟᱹ, ᱡᱚᱛᱚ ᱠᱚᱜᱮ ᱤᱧᱟᱹᱜ ᱜᱩᱱ ᱢᱟᱱᱟᱣ ᱮᱢ ᱠᱟᱛᱮ, ᱜᱩᱱ ᱢᱟᱱᱟᱣ ᱡᱚᱦᱟᱨ ᱮᱢ ᱠᱟᱛᱮ, ᱤᱧᱟᱹᱜ ᱢᱤᱫᱴᱮᱱ ᱚᱱᱚᱬᱦᱮ, ᱚᱱᱚᱬᱦᱮ ᱨᱮᱱᱟᱜ ᱧᱩᱛᱩᱢ ᱫᱚ ᱡᱟᱫᱚ, ᱚᱸᱰᱮ ᱫᱚ ᱦᱚᱭᱛᱳ ᱚᱞ ᱨᱮ ᱛᱷᱚᱲᱟ ᱦᱤᱲᱤᱡ ᱧᱚᱜ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱡᱟᱫᱚ᱾ ᱚᱱᱟᱜᱮ ᱯᱟᱲᱦᱟᱣ ᱠᱟᱛᱮ ᱤᱧ ᱟᱸᱡᱚᱢ ᱟᱵᱚᱱ ᱠᱟᱱᱟ᱾ ᱥᱮᱫᱟᱭ ᱠᱚ ᱦᱤᱡᱩᱜ ᱠᱟᱱ ᱛᱟᱦᱮᱱ ᱟᱛᱳ ᱟᱛᱳ ᱡᱟᱫᱚ, ᱱᱮᱛᱟᱨ ᱵᱟᱠᱚ ᱧᱮᱞ ᱧᱟᱢᱚᱜ ᱠᱟᱱᱟ ᱩᱱᱠᱩ ᱠᱚᱫᱚ ᱟᱫᱚ᱾ ᱵᱚᱸᱜᱟ ᱛᱟᱞᱟ ᱞᱮᱱᱠᱷᱟᱱ ᱠᱚ ᱡᱟᱦᱟᱸᱭ ᱚᱲᱟᱜ ᱨᱮᱱ ᱦᱚᱲ, ᱥᱮᱴᱮᱨᱚᱜ ᱠᱟᱱ ᱛᱟᱦᱮᱸ ᱠᱟᱱᱟ ᱠᱚ ᱚᱸᱰᱮ ᱡᱟᱫᱚ ᱮᱲᱮ ᱠᱟᱛᱷᱟ ᱨᱚᱲ᱾ ᱟᱹᱜᱩᱭᱮᱫ ᱠᱟᱱ ᱛᱟᱦᱮᱱᱟᱠᱚ ᱱᱟᱱᱟ ᱦᱩᱱᱟᱹᱨ ᱪᱤᱛᱟᱹᱨ, ᱚᱲᱟᱜ ᱨᱮᱱ ᱦᱚᱲᱟᱜ ᱟᱪᱟᱨ ᱵᱮᱵᱷᱟᱨ ᱢᱤᱫ ᱢᱤᱫ ᱛᱮᱠᱚ ᱵᱤᱪᱟᱹᱨ᱾ ᱢᱤᱫ ᱥᱮᱫ ᱛᱮᱠᱚ ᱩᱫᱩᱜ ᱥᱚᱫᱚᱨᱟ, ᱢᱤᱫ ᱥᱮᱫ ᱛᱮᱠᱚ ᱜᱩᱴᱟᱹᱣ, ᱱᱤᱭᱟᱹ ᱯᱩᱨᱤ ᱠᱷᱚᱱ ᱦᱟᱱᱟ ᱯᱩᱨᱤ ᱨᱮᱱᱟᱜ ᱥᱟᱱᱟᱢ ᱠᱟᱹᱦᱱᱤ ᱠᱚ ᱯᱷᱩᱴᱟᱹᱣ᱾ ᱱᱤᱭᱟᱹ ᱯᱩᱨᱤ ᱨᱮ ᱟᱭᱳ ᱵᱟᱵᱟ ᱵᱟᱠᱚ ᱮᱢᱟ ᱠᱚ ᱠᱷᱟᱱ ᱡᱚᱢ, ᱦᱟᱱᱟ ᱯᱩᱨᱤ ᱨᱮ ᱩᱱᱠᱩ ᱠᱚᱣᱟᱜ ᱠᱟᱛᱷᱟ ᱚᱠᱚᱭ ᱦᱚᱸ ᱵᱟᱠᱚ ᱟᱸᱡᱚᱢ᱾ ᱟᱭᱳ ᱦᱚᱲ ᱠᱚ ᱜᱩᱨ ᱞᱮᱱᱠᱷᱟᱱ ᱥᱩᱞᱟᱹᱠ ᱢᱟᱞᱟ ᱠᱚ ᱠᱚᱠᱚᱭ, ᱵᱟᱵᱟ ᱦᱚᱲ ᱠᱚ ᱜᱩᱨ ᱞᱮᱱᱠᱷᱟᱱ ᱠᱟᱸᱥᱟ ᱛᱷᱟᱹᱨᱤ ᱠᱚ ᱠᱚᱠᱚᱭ᱾ ᱱᱤᱭᱟᱹ ᱯᱩᱨᱤ ᱨᱮ ᱡᱟᱦᱟᱸᱭ ᱦᱚᱲ ᱮᱲᱮ ᱠᱟᱛᱷᱟᱭ ᱨᱚᱲ, ᱦᱟᱱᱟ ᱯᱩᱨᱤ ᱨᱮ ᱩᱱᱤ ᱦᱚᱲᱟᱜ ᱢᱚᱪᱟ ᱢᱟ ᱠᱟᱛᱷᱟᱭ ᱟᱞᱟᱝ ᱠᱚ ᱪᱤᱢᱴᱟᱹ ᱠᱟᱛᱟᱭ᱾ ᱱᱤᱭᱟᱹ ᱯᱩᱨᱤ ᱨᱮ ᱡᱟᱦᱟᱸᱭ ᱦᱚᱲ ᱰᱷᱤᱝᱠᱤ ᱨᱮ ᱵᱟᱭ ᱨᱤᱫ ᱚᱪᱚᱜᱼᱟ ᱦᱩᱲᱩ, ᱦᱟᱱᱟ ᱯᱩᱨᱤ ᱨᱮ ᱩᱱᱤ ᱦᱚᱲᱟᱜ ᱢᱚᱪᱟ ᱢᱟ ᱠᱟᱛᱷᱟᱭ ᱰᱷᱤᱝᱠᱤ ᱛᱮᱠᱚ ᱦᱩᱲᱩᱝ ᱛᱟᱭ᱾ ᱱᱤᱭᱟᱹ ᱯᱩᱨᱤ ᱨᱮ ᱡᱟᱦᱟᱸᱭ ᱦᱚᱲ ᱵᱟᱭ ᱦᱟᱛᱟᱣᱟ ᱥᱤᱠᱟᱹ, ᱦᱟᱱᱟ ᱯᱩᱨᱤ ᱨᱮ ᱩᱱᱤ ᱦᱚᱲ ᱵᱟᱠᱚ ᱮᱢᱟᱭᱟ ᱤᱠᱟᱹ᱾ ᱦᱟᱱᱟ ᱯᱩᱨᱤ ᱠᱷᱚᱱ ᱱᱤᱭᱟᱹ ᱯᱩᱨᱤ ᱨᱮᱱᱟᱜ ᱠᱟᱛᱷᱟ ᱡᱟᱫᱚᱭ ᱞᱟᱹᱞᱟᱹᱭ ᱠᱟᱱ, ᱚᱱᱟ ᱟᱸᱡᱚᱢ ᱛᱮ ᱠᱚᱲᱟ ᱠᱩᱲᱤ ᱵᱩᱲᱦᱤ ᱦᱟᱲᱟᱢ ᱥᱟᱱᱟᱢ ᱠᱚ ᱛᱷᱤᱨ ᱟᱠᱟᱱ᱾ ᱵᱟᱠᱚ ᱵᱩᱡᱷᱟᱹᱣᱮᱫ ᱠᱟᱱ ᱩᱱᱤ ᱫᱚᱭ ᱮᱲᱮ ᱠᱟᱱ, ᱛᱷᱟᱹᱨᱤ ᱵᱟᱹᱴᱤ ᱴᱟᱠᱟ ᱯᱚᱭᱥᱟ ᱩᱱᱤ ᱫᱚᱭ ᱨᱮᱨᱮᱡ ᱠᱟᱱ᱾ ᱡᱚᱦᱟᱨ ᱜᱮ, ᱱᱚᱰᱮ ᱜᱮ ᱢᱩᱪᱟᱹᱫ ᱮᱱ ᱛᱤᱧᱟ ᱠᱷᱟᱴᱚ ᱢᱟᱪᱷᱟ ᱚᱱᱚᱬᱦᱮ᱾ ᱢᱟ᱾ ᱟᱹᱰᱤ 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 ᱱᱟᱯᱟᱭ ᱚᱱᱚᱬᱦᱮ, ᱢᱟᱱᱚᱛᱟᱱ ᱠᱷᱮᱞᱟᱨᱟᱢ ᱜᱚᱢᱠᱮ, ᱡᱟᱫᱚ ᱧᱩᱛᱩᱢᱟᱱ ᱚᱱᱚᱬᱦᱮ ᱛᱟᱞᱟᱛᱮ ᱥᱮᱫᱟᱭ ᱠᱚ ᱦᱤᱡᱩᱜ ᱠᱟᱱ ᱛᱟᱦᱮᱸᱫ ᱩᱱᱠᱩ ᱡᱟᱫᱚᱵ ᱯᱟᱹᱴᱠᱟᱹᱨ, ᱡᱟᱦᱟᱸᱭ ᱫᱚ ᱟᱞᱮ ᱥᱮᱫ ᱫᱚ ᱱᱚᱛᱮ ᱫᱚᱠᱚ ᱢᱮᱛᱟ ᱠᱚᱣᱟ ᱡᱟᱫᱚᱵ ᱯᱟᱹᱴᱠᱟᱹᱨ᱾ ᱡᱟᱭᱦᱳᱠ, ᱟᱫᱚ ᱩᱱᱠᱩ ᱯᱟᱹᱴᱠᱟᱹᱨ ᱟᱵᱚ ᱴᱷᱮᱱ ᱦᱮᱡ ᱠᱟᱛᱮ ᱱᱚᱜᱼᱚ ᱱᱚᱝᱠᱟ ᱟᱵᱚ ᱠᱚ ᱪᱟᱢᱟᱞ ᱪᱩᱢᱩᱞ ᱦᱚᱪᱚ ᱵᱚᱱᱟ, ᱱᱚᱝᱠᱟᱱ ᱠᱟᱛᱷᱟ ᱠᱚ ᱨᱚᱲ ᱛᱟᱦᱮᱸ ᱠᱟᱱᱟ ᱥᱟᱶᱛᱟ ᱨᱮᱠᱚ ᱦᱮᱡ ᱠᱟᱛᱮ᱾ ᱟᱫᱚ ᱜᱚᱡ ᱜᱩᱨ ᱦᱚᱲ ᱤᱫᱤ ᱠᱟᱛᱮ ᱠᱷᱚᱡᱽ ᱛᱚᱞᱟᱥ ᱠᱟᱛᱮ ᱠᱚ ᱦᱤᱡᱩᱜᱼᱟ᱾ ᱟᱫᱚ ᱩᱱᱠᱩᱣᱟᱜ ᱚᱲᱟᱜ ᱨᱮ ᱪᱟᱞᱟᱣ ᱠᱟᱛᱮ ᱱᱚᱜᱼᱚ ᱱᱚᱝᱠᱟ ᱠᱚ ᱞᱟᱹᱭᱟ ᱵᱚᱛᱚᱨᱟᱱ ᱵᱚᱛᱚᱨᱟᱱ ᱠᱟᱛᱷᱟ ᱠᱚ᱾ ᱟᱫᱚ ᱜᱚᱡ ᱟᱠᱟᱱ ᱜᱩᱨ ᱟᱠᱟᱱ ᱚᱲᱟᱜ ᱨᱮᱱ ᱡᱟᱦᱟᱸᱭ ᱥᱟᱨᱮᱡ ᱦᱚᱲ ᱠᱚ ᱢᱮᱱᱟᱜ ᱠᱚᱣᱟ, ᱩᱱᱠᱩ ᱫᱚ ᱵᱚᱛᱚᱨ ᱛᱮ ᱪᱟᱢᱟᱞ ᱪᱩᱢᱩᱞ ᱠᱟᱛᱮ ᱟᱫᱚ ᱡᱟᱜᱮ ᱠᱷᱚᱡᱚᱜ ᱠᱟᱱᱟ ᱠᱚ, ᱩᱱᱠᱩ ᱫᱚᱠᱚ ᱚᱰᱚᱠᱚᱜ ᱠᱟᱱᱟ, ᱨᱟᱜ ᱨᱟᱜ ᱛᱮᱠᱚ ᱚᱰᱚᱠᱚᱜ ᱠᱟᱱᱟ, ᱛᱷᱟᱹᱨᱤ ᱵᱟᱹᱴᱤ ᱜᱚᱭᱱᱟ ᱜᱟᱹᱴᱤ ᱡᱟᱦᱟᱸ ᱱᱚᱜᱼᱚ ᱱᱚᱝᱠᱟ ᱠᱟᱛᱮ ᱠᱚ ᱞᱩᱴᱩᱡ ᱤᱫᱤ ᱵᱚᱱ ᱛᱟᱦᱮᱸ ᱠᱟᱱᱟ᱾ ᱠᱤᱱᱛᱩ ᱱᱟᱦᱟᱜ ᱫᱚ ᱟᱵᱚ ᱵᱚᱱ ᱥᱮᱭᱟᱱ ᱤᱫᱤᱭᱮᱱᱟ ᱥᱮ ᱵᱚᱱ ᱥᱟᱵ ᱪᱟᱵᱟ ᱠᱮᱫ ᱛᱟᱠᱚᱣᱟ ᱩᱱᱠᱩᱣᱟᱜ ᱪᱟᱞ, ᱟᱫᱚ ᱠᱷᱟᱱ ᱱᱤᱛᱚᱜ ᱫᱚ ᱵᱟᱠᱚ ᱧᱮᱞᱚᱜ ᱠᱟᱱᱟ, ᱩᱱᱠᱩ ᱠᱚ ᱪᱟᱵᱟ᱾ ᱟᱹᱰᱤ ᱱᱟᱯᱟᱭ ᱚᱱᱚᱬᱦᱮ, ᱟᱹᱰᱤ ᱱᱟᱯᱟᱭ ᱜᱟᱵᱟᱱ, ᱢᱚᱡᱽ ᱵᱟᱠᱷᱮᱬ, ᱟᱹᱰᱤ ᱱᱟᱯᱟᱭ ᱦᱩᱭ ᱠᱟᱱᱟ᱾ ᱟᱹᱰᱤ ᱟᱹᱰᱤ ᱥᱟᱨᱦᱟᱣ ᱢᱟᱱᱚᱛᱟᱱ ᱠᱷᱮᱞᱟᱨᱟᱢ ᱜᱚᱢᱠᱮ᱾ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱜᱟᱹᱞᱤᱢ ᱠᱟᱛᱮ ᱥᱚᱨᱠᱟᱨ ᱥᱮᱴᱮᱨᱚᱜ ᱛᱟᱵᱚᱱ ᱢᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱱᱤᱛᱚᱜ ᱫᱚ ᱦᱚᱦᱚᱭᱟ ᱢᱟᱱᱚᱛᱟᱱ ᱚᱱᱚᱬᱦᱤᱭᱟᱹ ᱚᱢᱚᱞ ᱦᱮᱢᱵᱨᱚᱢ᱾ ᱱᱩᱭ ᱫᱚ ᱡᱷᱟᱲᱜᱨᱟᱢ ᱠᱷᱚᱱᱮ ᱥᱮᱴᱮᱨᱚᱜ ᱠᱟᱱᱟ᱾ ᱢᱟᱱᱚᱛᱟᱱ ᱚᱢᱚᱞ ᱦᱮᱢᱵᱨᱚᱢ, ᱱᱩᱭᱟᱜ ᱚᱱᱚᱬᱦᱮ ᱧᱩᱛᱩᱢ ᱫᱚ ᱡᱚᱫᱩᱢᱩᱱᱤ ᱵᱮᱥᱨᱟ ᱩᱭᱦᱟᱹᱨ᱾ ᱦᱮᱞᱳ, ᱟᱸᱡᱚᱢᱚᱜ ᱠᱟᱱᱟ? ᱡᱚᱦᱟᱨ ᱜᱮ᱾ ᱦᱮᱞᱳ᱾ ᱦᱮᱸ, ᱜᱚᱢᱠᱮ, ᱟᱸᱡᱚᱢᱚᱜ ᱠᱟᱱᱟ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱪᱪᱷᱟ, ᱟᱪᱪᱷᱟ᱾ ᱟᱵᱚ ᱥᱟᱱᱟᱢ ᱠᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱚᱵᱷᱟ ᱜᱚᱢᱠᱮ, ᱥᱮᱠᱨᱮᱴᱟᱨᱤ, ᱟᱨ ᱥᱮᱴᱮᱨ ᱟᱠᱟᱱ ᱥᱟᱱᱟᱢ ᱚᱱᱚᱬᱦᱤᱭᱟᱹ ᱠᱚ ᱢᱚᱱ ᱡᱚᱝ ᱤᱧᱟᱹᱜ ᱯᱟᱲᱦᱟᱣ ᱠᱟᱱᱟ᱾ ᱥᱟᱱᱟᱢ ᱠᱚᱜᱮ ᱵᱟᱲᱟᱭᱟᱵᱚᱱ, ᱪᱟᱞᱟᱣᱮᱱ 23ᱥᱮ ᱡᱩᱱ 2022 ᱦᱤᱞᱳᱜ ᱟᱵᱚᱭᱤᱡ ᱢᱟᱱᱚᱛᱟᱱ ᱢᱟᱹᱱ ᱡᱚᱫᱩᱢᱚᱱᱤ ᱵᱮᱥᱨᱟ ᱜᱚᱢᱠᱮ ᱟᱵᱚ ᱵᱟᱹᱜᱤ ᱠᱟᱛᱮ ᱵᱟᱝ ᱨᱩᱣᱟᱹᱲ ᱫᱤᱥᱚᱢᱮ ᱪᱟᱞᱟᱣ ᱟᱠᱟᱱᱟ᱾ ᱩᱱᱤ ᱩᱭᱦᱟᱹᱨ ᱛᱮᱜᱮ ᱱᱚᱣᱟ ᱤᱧᱟᱹᱜ ᱥᱟᱯᱲᱟᱣ ᱩᱱᱤ ᱵᱤᱨ ᱢᱮᱱᱟᱜ ᱥᱟᱱᱛᱟᱲ ᱠᱚ ᱟᱛᱳ ᱫᱚ ᱠᱚᱨᱚᱧᱡᱟᱭ᱾ ᱧᱩᱛᱩᱢ ᱫᱚ ᱠᱟᱱᱟ ᱵᱤᱠᱨᱚᱢ ᱵᱮᱥᱨᱟ᱾ ᱮᱸᱜᱟᱛ ᱠᱟᱛᱮ ᱱᱩᱠᱤᱱ ᱡᱤᱭᱚᱱ ᱨᱮ ᱡᱚᱯᱲᱟᱣ ᱠᱚᱞᱮᱡᱽ ᱯᱟᱲᱦᱟᱣ ᱡᱤᱭᱚᱱ ᱨᱮ ᱛᱟᱦᱮᱸ ᱠᱟᱱᱟ᱾ ᱥᱟᱶᱦᱮᱫ ᱵᱟᱝ ᱯᱮᱨᱟᱞᱟᱭᱤᱥ ᱛᱟᱭᱚᱢ ᱦᱚᱸ ᱠᱷᱟᱹᱛᱤᱨ ᱦᱩᱰᱤᱧ ᱢᱟᱪᱷᱟ ᱚᱱᱚᱬᱦᱮ ᱢᱩᱪᱟᱹᱫ ᱮᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱛᱚ, ᱫᱩᱠ ᱥᱟᱞᱟᱜ ᱤᱧ ᱞᱟᱹᱭᱫᱟ, ᱵᱟᱝ ᱫᱚ ᱤᱧᱟᱹᱜ ᱴᱟᱣᱟᱨ ᱜᱮ ᱜᱚᱱᱰᱚᱜᱳᱞ ᱮᱱᱟ ᱥᱮ ᱚᱱᱛᱮ ᱠᱷᱚᱱ ᱜᱮ ᱴᱟᱣᱟᱨ ᱴᱷᱤᱠ ᱴᱷᱟᱠ ᱵᱟᱝ ᱦᱩᱭ ᱞᱮᱱᱟ, ᱟᱸᱡᱚᱢ ᱫᱚ ᱵᱩᱴᱟᱹ ᱥᱟᱺᱦᱤᱡ ᱵᱟᱝ ᱟᱸᱡᱚᱢ ᱠᱟᱱᱟ᱾ ᱡᱟᱭᱦᱳᱠ, ᱟᱪᱪᱷᱟ, ᱟᱪᱪᱷᱟ᱾ ᱦᱮᱸ, ᱟᱫᱚ ᱵᱩᱴᱟᱹ ᱥᱟᱺᱦᱤᱡ ᱫᱚ ᱵᱟᱹᱧ ᱟᱸᱡᱚᱢ ᱛᱤᱭᱳᱜ ᱞᱮᱜᱼᱟ᱾ ᱛᱚ, ᱱᱟᱯᱟᱭ ᱚᱱᱚᱬᱦᱮ, ᱦᱟᱞᱮ ᱜᱮ ᱵᱚᱸᱜᱟ ᱛᱟᱞᱟ ᱟᱠᱟᱱ ᱟᱵᱚᱨᱮᱱ ᱧᱩᱛᱩᱢᱟᱱ ᱚᱱᱚᱬᱦᱤᱭᱟᱹ ᱞᱩᱫᱷᱩᱢᱩᱱᱤ ᱵᱮᱥᱨᱟ ᱤᱫᱤ ᱠᱟᱛᱮ ᱜᱟᱯᱟᱱ ᱟᱸᱡᱚᱢᱟᱫ ᱵᱚᱱᱟ, ᱞᱟᱹᱭ ᱯᱟᱲᱦᱟᱣ ᱟᱸᱡᱚᱢᱟᱫ ᱵᱚᱱᱟ᱾ ᱟᱹᱰᱤ ᱱᱟᱯᱟᱭ ᱜᱮ ᱟᱥᱟᱭᱤᱧ ᱦᱩᱭ ᱠᱟᱱᱟ, ᱮᱱᱠᱷᱟᱱ ᱤᱧ ᱫᱚ ᱴᱷᱤᱠ ᱴᱷᱟᱠ ᱵᱟᱹᱧ ᱟᱸᱡᱚᱢ ᱞᱮᱫ ᱛᱮ ᱰᱷᱮᱨ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱪᱪᱷᱟ, ᱛᱟᱭᱚᱢ ᱫᱟᱨᱟᱢ ᱦᱚᱸ ᱱᱚᱝᱠᱟ ᱜᱮ ᱟᱠᱷᱲᱟ ᱨᱮ ᱥᱮᱴᱮᱨ ᱨᱮᱱᱟᱜ ᱱᱮᱦᱚᱨ ᱱᱮᱣᱛᱟ ᱛᱟᱦᱮᱸᱭᱮᱱᱟ᱾ ᱤᱱᱟᱹᱜᱮ ᱢᱟ ᱮᱱᱠᱷᱟᱱ ᱡᱚᱦᱟᱨ ᱜᱮ᱾ ᱤᱱᱟᱹ ᱛᱟᱭᱚᱢ ᱤᱧ ᱦᱚᱦᱚᱣᱟᱭᱟ ᱢᱟᱱᱚᱛᱟᱱ ᱚᱱᱚᱬᱦᱤᱭᱟᱹ ᱨᱟᱢᱞᱟᱞ ᱴᱩᱰᱩ᱾ ᱱᱩᱭ ᱫᱚ ᱵᱟᱸᱠᱩᱲᱟ ᱠᱷᱚᱱᱮ ᱦᱤᱡᱩᱜ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱟᱥᱟᱲ᱾ ᱢᱟᱱᱚᱛᱟᱱ ᱨᱟᱢᱞᱟᱞ ᱜᱚᱢᱠᱮ, ᱥᱮᱴᱮᱨ ᱢᱮᱱᱟᱢ ᱠᱷᱟᱱ ᱫᱚ ᱢᱟ ᱮᱱᱠᱷᱟᱱ ᱟᱢ ᱦᱚᱸ ᱟᱢᱟᱜ ᱚᱱᱚᱬᱦᱮ ᱰᱟᱹᱞᱤ ᱠᱟᱛᱮ ᱟᱠᱷᱲᱟ ᱥᱮᱫ ᱜᱮ ᱵᱚᱞᱚ ᱦᱩᱭᱩᱜ ᱛᱟᱵᱚᱱᱟ᱾ ᱜᱚᱢᱠᱮ, ᱛᱟᱭᱚᱢ ᱛᱮᱢ ᱦᱚᱦᱚᱣᱟᱭ ᱛᱟᱵᱚᱱᱟ ᱦᱟᱸᱜ, ᱦᱮᱸ? ᱟᱪᱪᱷᱟ᱾ ᱴᱷᱤᱠ ᱜᱮᱭᱟ᱾ ᱟᱪᱪᱷᱟ, ᱤᱱᱟᱹ ᱛᱟᱭᱚᱢ ᱫᱚᱧ ᱦᱚᱦᱚᱣᱟᱭ ᱠᱟᱱᱟ ᱢᱟᱱᱚᱛᱟᱱ ᱰᱚᱠᱴᱚᱨ ᱥᱚᱨᱮᱱ᱾ ᱢᱟᱱᱚᱛᱟᱱ ᱰᱚᱠᱴᱚᱨ ᱥᱚᱨᱮᱱ, ᱱᱩᱭ ᱫᱚ ᱱᱚᱭᱟᱜᱨᱟᱢ, ᱡᱷᱟᱲᱜᱨᱟᱢ ᱠᱷᱚᱱᱮ ᱥᱮᱴᱮᱨᱚᱜᱼᱟ᱾ ᱱᱩᱭᱟᱜ ᱚᱱᱚᱬᱦᱮ ᱧᱩᱛᱩᱢ ᱫᱚ ᱡᱤᱣᱤ ᱵᱟᱹᱛᱤ᱾ ᱢᱟᱱᱚᱛᱟᱱ ᱰᱚᱠᱴᱚᱨ ᱥᱚᱨᱮᱱ ᱜᱚᱢᱠᱮ, ᱡᱩᱫᱤᱢ ᱥᱮᱴᱮᱨ ᱟᱠᱟᱱᱟ ᱥᱮ ᱥᱮᱞᱮᱫ ᱢᱮᱱᱟᱢᱟ, ᱛᱟᱦᱚᱞᱮ ᱢᱟ ᱟᱢ ᱦᱚᱸ ᱟᱠᱷᱲᱟ ᱥᱮᱫ ᱜᱮ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱥᱮᱴᱮᱨᱚᱜ ᱛᱟᱵᱚᱱ ᱢᱮ᱾ ᱦᱮᱞᱳ, ᱟᱸᱡᱚᱢᱚᱜ ᱠᱟᱱᱟ ᱜᱚᱢᱠᱮ? ᱦᱮᱸ᱾ ᱡᱚᱦᱟᱨ ᱜᱮ᱾ 24 ᱟᱱᱟᱜ ᱡᱷᱟᱲᱜᱨᱟᱢ ᱥᱟᱱᱛᱷᱟᱞᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱮ ᱥᱮᱞᱮᱫ ᱟᱠᱟᱱ ᱥᱟᱱᱟᱢ ᱠᱚᱜᱮ ᱤᱧ ᱥᱮᱫ ᱠᱷᱚᱱᱟᱜ ᱥᱟᱹᱜᱩᱱ ᱥᱤᱸᱜᱟᱹᱲ᱾ ᱟᱨ ᱱᱚᱣᱟ ᱟᱠᱷᱲᱟ ᱨᱮᱱ ᱥᱩᱛᱨᱮᱛ ᱜᱚᱢᱠᱮ, ᱢᱟᱱᱚᱛᱟᱱ ᱥᱟᱹᱨᱩ ᱫᱷᱚᱨᱚᱢ ᱜᱚᱢᱠᱮ, ᱥᱩᱛᱨᱮᱛ, ᱥᱚᱨᱤ, ᱫᱤᱡᱟᱯᱚᱫᱚ ᱜᱚᱢᱠᱮ ᱟᱨ ᱯᱟᱨᱥᱮᱛ ᱜᱚᱢᱠᱮ, ᱥᱟᱹᱨᱩ ᱫᱷᱚᱨᱚᱢ ᱜᱚᱢᱠᱮ, ᱥᱟᱱᱟᱢ ᱠᱚᱜᱮ ᱥᱮ ᱥᱮᱴᱮᱨ ᱟᱠᱟᱱ ᱚᱱᱚᱞᱤᱭᱟᱹ, ᱚᱱᱚᱲᱦᱤᱭᱟᱹ ᱟᱨ ᱥᱮᱨᱮᱧ ᱥᱤᱠᱟᱹᱨᱤᱭᱟᱹ ᱥᱟᱱᱟᱢ ᱠᱚᱜᱮ ᱤᱧ ᱥᱮᱫ ᱠᱷᱚᱱᱟᱜ ᱥᱮ ᱤᱧ ᱯᱟᱥᱴᱟ ᱥᱮᱫ ᱠᱷᱚᱱᱟᱜ ᱞᱟᱥᱟᱲᱦᱮᱫ ᱜᱚᱰ ᱡᱚᱦᱟᱨ ᱮᱢ ᱠᱟᱛᱮ ᱤᱧᱟᱹᱜ ᱚᱞ ᱟᱠᱟᱱ ᱚᱱᱚᱬᱦᱮ ᱜᱮ ᱟᱯᱮ ᱠᱚ ᱥᱟᱢᱟᱝ ᱨᱤᱧ ᱥᱚᱫᱚᱨᱮᱫ ᱠᱟᱱᱟ᱾ ᱤᱧᱟᱹᱜ ᱚᱞ ᱟᱠᱟᱱ ᱚᱱᱚᱬᱦᱮ ᱫᱚ ᱦᱩᱭᱩᱜ ᱠᱟᱱᱟ ᱡᱤᱣᱤ ᱵᱟᱹᱛᱤ᱾ ᱥᱤᱨᱡᱚᱱᱤᱭᱟᱹ ᱛᱷᱩᱢ ᱟᱥᱤᱥ ᱛᱮ ᱵᱚᱸᱜᱟ ᱢᱟᱱᱚᱛ ᱢᱟᱹᱱᱢᱤᱢ ᱛᱮᱭᱟᱨᱮᱱ, ᱟᱭᱳ ᱵᱟᱵᱟᱣᱟᱜ ᱠᱩᱠᱷᱤ ᱨᱮ ᱟᱢ ᱫᱚ ᱵᱮᱠᱮᱨ ᱵᱟᱞᱮ ᱜᱤᱫᱽᱨᱟᱹᱢ ᱡᱟᱱᱟᱢᱮᱱ᱾ ᱚᱠᱛᱚ ᱥᱟᱶᱛᱮ ᱦᱟᱨᱟ ᱵᱩᱨᱩ, ᱥᱤᱠᱷᱱᱟᱹᱛ ᱥᱟᱶᱛᱮ ᱟᱹᱠᱤᱞ ᱜᱮᱭᱟᱱ, ᱢᱟᱨᱥᱟᱞ ᱵᱟᱹᱛᱤᱢ ᱡᱩᱞ ᱠᱮᱫ ᱛᱮ ᱦᱟᱹᱨ ᱠᱮᱫᱟᱢ ᱜᱚᱨᱚᱵᱟᱱ ᱢᱟᱹᱱ᱾ ᱦᱟᱥᱟ ᱡᱩᱢᱤ ᱫᱷᱚᱱ ᱫᱩᱨᱤᱵᱽ ᱟᱢᱟᱜ ᱠᱟᱛᱮ ᱨᱮᱦᱚᱸ ᱟᱢᱟᱜ ᱫᱚ ᱵᱟᱝ, ᱦᱚᱭ ᱡᱤᱣᱤ ᱦᱚᱲᱢᱚ ᱠᱷᱚᱱ ᱛᱮ ᱥᱟᱦᱟᱜ ᱨᱮ ᱵᱤᱥᱚᱭ ᱥᱚᱢᱯᱚᱛᱛᱤ ᱪᱮᱫ ᱦᱚᱸ ᱵᱟᱝ ᱮᱢ ᱧᱟᱢ᱾ ᱵᱮᱲᱟᱭ ᱨᱟᱠᱟᱵ ᱞᱮᱠᱟ ᱢᱟᱨᱥᱟᱞ ᱛᱟᱨᱟᱥ ᱰᱤᱜᱤ ᱢᱤᱜᱤ ᱜᱚᱴᱟ ᱢᱟᱨᱥᱟᱞᱚᱜᱼᱟ᱾ ᱡᱤᱣᱤ ᱵᱟᱹᱛᱤ ᱛᱟᱢ ᱤᱬᱤᱡᱚᱜ ᱨᱮ ᱢᱟᱨᱥᱟᱞ ᱥᱟᱦᱟᱜ ᱜᱚᱴᱟ ᱧᱩᱛᱟᱹᱛᱚᱜᱼᱟ᱾ ᱧᱩᱛᱟᱹᱛᱚᱜᱼᱟ ᱚᱱᱟ ᱟᱭᱳ ᱵᱟᱵᱟ ᱠᱚᱞᱮ, ᱛᱚᱯᱟᱜᱚᱜᱼᱟ ᱵᱚᱭᱦᱟ ᱥᱤᱠᱲᱤ ᱜᱟᱞᱟᱝ ᱢᱟᱞᱟ᱾ ᱡᱤᱣᱤ ᱵᱟᱹᱛᱤ ᱛᱟᱢ ᱤᱬᱤᱡᱚᱜ ᱨᱮ ᱢᱚᱱᱮ ᱨᱮᱢ ᱵᱟᱥᱟᱜ ᱟᱢ ᱫᱚ ᱡᱟᱹᱛᱤ ᱫᱟᱞᱟ᱾ ᱦᱚᱭᱛᱮ ᱜᱷᱩᱨᱞᱟᱹᱜ ᱡᱤᱣᱤ ᱵᱟᱹᱛᱤ, ᱦᱟᱥᱟ ᱨᱮ ᱢᱮᱥᱟᱜ ᱦᱚᱲᱢᱚ ᱢᱟᱭᱟᱢ, ᱜᱚᱭᱟ ᱜᱚᱝᱜᱟ ᱛᱮᱞᱠᱩᱯᱤ ᱜᱷᱟᱴ ᱨᱮ ᱦᱮᱞᱠᱟᱣ ᱛᱟᱢ ᱡᱟᱝ ᱵᱟᱦᱟ ᱥᱟᱱᱟᱢ᱾ ᱢᱟᱹᱱᱢᱤ ᱡᱤᱭᱚᱱ ᱫᱚ ᱵᱷᱩᱨᱠᱟᱹ ᱤᱯᱤᱞ, ᱢᱤᱴ ᱢᱤᱴ ᱤᱯᱤᱞ ᱡᱩᱞᱩᱜ ᱞᱮᱠᱟ, ᱡᱤᱣᱤ ᱵᱟᱹᱛᱤ ᱫᱚ ᱫᱷᱩᱠᱩ ᱯᱩᱠᱩ, ᱱᱤᱛᱚᱜ ᱱᱚᱝᱠᱟ ᱛᱚ ᱫᱷᱤᱱᱟᱹᱝ ᱚᱠᱟ ᱞᱮᱠᱟ? ᱚᱱᱟᱛᱤᱧ ᱢᱮᱱᱟ, ᱡᱤᱣᱤ ᱛᱟᱦᱮᱱ ᱵᱷᱳᱨ ᱜᱮ ᱨᱚᱲ ᱡᱚᱝ ᱢᱮᱥᱮ ᱵᱚᱭᱦᱟ, ᱞᱟᱸᱫᱟ ᱡᱚᱝ ᱢᱮ᱾ ᱡᱤᱣᱤ ᱡᱟᱹᱛᱤ ᱫᱷᱚᱨᱚᱢ ᱛᱟᱢ ᱟᱫᱚᱜ ᱨᱮ, ᱥᱟᱢᱟᱝ ᱨᱮᱫᱚ ᱠᱚ ᱩᱭᱦᱟᱹᱨ ᱢᱮ, ᱫᱟᱱᱟᱝ ᱨᱮᱫᱚ ᱠᱚ ᱦᱤᱲᱤᱧ ᱢᱮ᱾ ᱜᱚᱢᱠᱮ, ᱤᱧᱟᱹᱜ ᱠᱷᱟᱴᱚ ᱢᱟᱪᱷᱟ ᱚᱱᱚᱬᱦᱮ ᱫᱚ ᱱᱚᱰᱮ ᱜᱮ ᱪᱟᱵᱟᱭᱮᱱ ᱛᱤᱧᱟ᱾ ᱡᱚᱦᱟᱨ ᱜᱮ᱾ ᱦᱮᱸ, ᱟᱹᱰᱤ ᱱᱟᱯᱟᱭ, ᱟᱹᱰᱤ ᱱᱟᱯᱟᱭ, ᱱᱟᱯᱟᱭ ᱚᱱᱚᱬᱦᱮ᱾ ᱟᱹᱰᱤ ᱟᱹᱰᱤ ᱥᱟᱨᱦᱟᱣ ᱢᱟᱱᱚᱛᱟᱱ ᱰᱚᱠᱴᱚᱨ ᱥᱚᱨᱮᱱ ᱜᱚᱢᱠᱮ᱾ ᱦᱩᱰᱤᱧ ᱦᱩᱰᱤᱧ ᱚᱱᱚᱬᱦᱮ ᱨᱮᱦᱚᱸ ᱱᱚᱣᱟ ᱡᱤᱣᱤ ᱵᱟᱹᱛᱤ ᱛᱟᱞᱟᱛᱮ ᱡᱤᱭᱚᱱ ᱨᱮᱱᱟᱜ ᱠᱟᱛᱷᱟ ᱫᱚ ᱟᱹᱰᱤ ᱯᱩᱥᱴᱟᱹᱣ ᱥᱟᱺᱦᱤᱡ ᱜᱮ ᱯᱟᱠᱲᱮ ᱠᱮᱫ ᱛᱟᱵᱚᱱᱟᱭ᱾ ᱟᱹᱰᱤ ᱱᱟᱯᱟᱭ ᱦᱩᱭ ᱠᱟᱱᱟ, ᱟᱹᱰᱤ ᱢᱚᱡᱽ ᱦᱩᱭ ᱠᱟᱱᱟ᱾ ᱜᱟᱵᱟᱱ, ᱜᱟᱞᱟᱝ, ᱡᱚᱛᱚ ᱥᱮᱫ ᱛᱮᱜᱮ ᱟᱹᱰᱤ ᱡᱤᱣᱤ ᱤᱫᱤ ᱠᱟᱛᱮ ᱟᱹᱰᱤ ᱢᱚᱡᱽ ᱥᱚᱫᱚᱨ ᱥᱟᱺᱦᱤᱡ ᱮ ᱞᱟᱹᱭ ᱯᱩᱥᱴᱟᱹᱣ ᱟᱫ ᱵᱚᱱᱟ᱾ ᱟᱹᱰᱤ ᱱᱟᱯᱟᱭ ᱦᱩᱭ ᱠᱟᱱᱟ᱾ ᱱᱚᱝᱠᱟ ᱜᱮ ᱟᱨᱦᱚᱸ ᱛᱟᱭᱚᱢ ᱫᱟᱨᱟᱢ ᱱᱚᱣᱟ ᱟᱠᱷᱲᱟ ᱨᱮ ᱥᱮᱴᱮᱨᱚᱜ ᱨᱮᱱᱟᱜ ᱱᱮᱣᱛᱟ ᱱᱮᱦᱚᱨ ᱛᱟᱦᱮᱸᱭᱮᱱᱟ᱾ ᱚᱱᱠᱟᱱ ᱱᱟᱯᱟᱭ ᱱᱟᱯᱟᱭ ᱢᱚᱡᱽ ᱥᱚᱜᱚᱲ ᱚᱱᱚᱬᱦᱮ ᱟᱛᱮ ᱜᱮ ᱱᱚᱣᱟ ᱟᱠᱷᱲᱟ ᱨᱮ ᱥᱚᱦᱚᱨ ᱥᱮᱴᱮᱨᱚᱜ ᱛᱟᱵᱚᱱᱟ᱾ ᱱᱮᱦᱚᱨ ᱛᱟᱦᱮᱸᱭᱮᱱᱟ᱾ ᱡᱚᱦᱟᱨ᱾ ᱤᱱᱟᱹ ᱛᱟᱭᱚᱢ ᱱᱤᱛᱚᱜ ᱫᱚᱧ ᱦᱚᱦᱚᱣᱟᱭᱟ ᱫᱩᱨᱜᱟᱪᱚᱨᱚᱱ ᱢᱩᱨᱢᱩ᱾ ᱱᱩᱭ ᱫᱚ ᱵᱚᱨᱟᱵᱟᱡᱟᱨ ᱯᱩᱨᱩᱞᱤᱭᱟᱹ ᱠᱷᱚᱱᱮ ᱥᱮᱴᱮᱨᱚᱜ ᱛᱟᱵᱚᱱᱟ᱾ ᱢᱟᱱᱚᱛᱟᱱ ᱚᱱᱚᱬᱦᱤᱭᱟᱹ ᱫᱩᱨᱜᱟᱪᱚᱨᱚᱱ ᱢᱩᱨᱢᱩ, ᱵᱚᱨᱟᱵᱟᱡᱟᱨ ᱯᱩᱨᱩᱞᱤᱭᱟᱹ ᱠᱷᱚᱱᱟᱜ᱾ ᱱᱩᱭᱟᱜ ᱚᱱᱚᱬᱦᱮ ᱧᱩᱛᱩᱢ ᱫᱚ ᱵᱚᱞᱚᱨᱟᱢᱯᱩᱨ ᱦᱟᱴ᱾ ᱫᱮ ᱮᱱᱠᱷᱟᱱ ᱜᱚᱢᱠᱮ, ᱜᱟᱛᱮ ᱢᱮᱥᱟ ᱢᱮᱱᱟᱢ ᱠᱷᱟᱱ, ᱵᱚᱞᱚᱨᱟᱢᱯᱩᱨ ᱦᱟᱴ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱜᱚᱢᱠᱮ, ᱟᱹᱣᱨᱤ ᱡᱟᱹᱱᱤᱡ ᱮ ᱥᱮᱞᱮᱫ ᱫᱟᱲᱮᱭᱟᱜᱼᱟ᱾ ᱟᱪᱪᱷᱟ, ᱦᱮᱸ᱾ ᱴᱷᱤᱠ ᱜᱮᱭᱟ, ᱧᱮᱞ ᱦᱩᱭᱩᱜᱼᱟ ᱛᱟᱭᱚᱢ ᱫᱟᱨᱟᱢ᱾ ᱜᱳᱯᱟᱞ ᱜᱚᱢᱠᱮ ᱵᱚᱞᱚ ᱟᱠᱟᱱᱟ ᱱᱤᱛᱚᱜ᱾ ᱵᱚᱞᱚ ᱟᱠᱟᱱᱟᱭ? ᱟᱹᱣᱨᱤ ᱵᱚᱞᱚ᱾ ᱦᱳᱭ᱾ ᱨᱟᱢᱞᱟᱞ ᱜᱚᱢᱠᱮ ᱦᱮᱡ ᱠᱟᱱᱟ, ᱫᱩᱨᱜᱟ ᱜᱚᱢᱠᱮ ᱫᱚ ᱟᱹᱣᱨᱤ ᱵᱚᱞᱚᱱᱟ᱾ ᱟᱨ ᱛᱟᱦᱚᱞᱮ ᱠᱷᱟᱱ ᱨᱟᱢᱞᱟᱞ ᱜᱤᱧ ᱦᱚᱦᱚᱣᱟᱭ ᱠᱟᱱ ᱜᱮ ᱱᱚᱣᱟ ᱯᱷᱟᱸᱠᱟ ᱨᱮ᱾ ᱦᱮᱸ, ᱢᱟ ᱦᱚᱦᱚᱭ ᱛᱟᱵᱚᱱ ᱢᱮ᱾ ᱢᱟᱱᱚᱛᱟᱱ ᱨᱟᱢᱞᱟᱞ ᱴᱩᱰᱩ ᱜᱚᱢᱠᱮ, ᱵᱟᱸᱠᱩᱲᱟ, ᱡᱩᱫᱤᱢ ᱜᱟᱛᱮ ᱢᱮᱥᱟ ᱫᱟᱲᱮᱭᱟᱠᱟᱫ ᱠᱷᱟᱱ, ᱫᱮ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱜᱮᱢ ᱵᱚᱞᱚ ᱦᱤᱡᱩᱜ ᱛᱟᱵᱚᱱᱟ᱾ ᱢᱟᱱᱚᱛᱟᱱ ᱨᱟᱢᱞᱟᱞ ᱴᱩᱰᱩ, ᱵᱟᱸᱠᱩᱲᱟ, ᱡᱩᱫᱤᱢ ᱜᱟᱛᱮ ᱢᱮᱥᱟ ᱫᱟᱲᱮ ᱠᱟᱣᱫᱟ, ᱟᱠᱷᱲᱟ ᱥᱮᱫ ᱜᱮ ᱵᱚᱞᱚ ᱦᱤᱡᱩᱜ ᱛᱟᱵᱚᱱ ᱢᱮ᱾ ᱟᱢᱟᱜ ᱚᱱᱚᱬᱦᱮ ᱧᱩᱛᱩᱢ ᱫᱚ ᱦᱟᱥᱟ᱾ ᱡᱚᱦᱟᱨ᱾ ᱛᱮᱦᱮᱧᱟᱜ 24 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ, ᱥᱩᱛᱨᱮᱛ, ᱥᱟᱶᱛᱮ ᱪᱟᱪᱟᱞᱟᱣ ᱠᱚ, ᱡᱟᱸᱡᱤᱞᱢᱟᱱ ᱚᱱᱚᱞᱤᱭᱟᱹ, ᱚᱱᱚᱬᱦᱤᱭᱟᱹ ᱠᱚ, ᱥᱟᱶᱛᱮ ᱦᱮᱢᱟᱞ ᱟᱲᱟᱝᱤᱭᱟᱹ ᱥᱮᱨᱮᱧ ᱨᱩᱥᱤᱠᱤᱭᱟᱹ ᱠᱚ, ᱟᱨ ᱩᱠᱩ ᱫᱟᱱᱟᱝ ᱯᱟᱹᱨᱥᱤ ᱥᱟᱶᱦᱮᱫ ᱫᱩᱞᱟᱹᱲᱤᱭᱟᱹ ᱟᱸᱡᱚᱢ ᱛᱮᱱ ᱠᱚ, ᱢᱟᱨᱟᱝ ᱠᱚᱫᱚ ᱢᱟᱹᱱ ᱢᱟᱱᱚᱛ ᱰᱚᱵᱚᱜ ᱡᱚᱦᱟᱨ, ᱟᱨ ᱦᱩᱰᱤᱧ ᱠᱚᱫᱚ ᱫᱩᱞᱟᱹᱲ ᱪᱟᱞ ᱠᱟᱛᱮᱧ ᱟᱹᱲᱛᱤᱭᱮᱫᱟ ᱤᱧᱟᱹᱜ ᱛᱮᱦᱮᱧᱟᱜ ᱚᱱᱚᱬᱦᱮ ᱟᱥᱟᱲ᱾ ᱫᱟᱜ ᱮ ᱡᱟᱹᱲᱤ ᱟᱥᱟᱲ ᱵᱚᱸᱜᱟ, ᱤᱭᱟᱹ ᱵᱚᱸᱜᱟ, ᱪᱟᱹᱥᱤ ᱵᱟᱹᱥᱤ ᱫᱚ ᱮᱦᱚᱵ ᱟᱠᱚ ᱠᱷᱮᱛ ᱵᱟᱹᱫᱽ ᱨᱚᱦᱚᱭ᱾ ᱟᱥᱟᱲ ᱨᱮᱭᱟᱜ ᱮᱭᱟᱭ ᱢᱟᱦᱟ, ᱟᱢᱵᱟᱵᱚᱛᱤ ᱠᱚ ᱧᱩᱢᱮᱫ ᱡᱟᱦᱟᱸ, ᱟᱫᱚᱢ ᱚᱠᱛᱮ ᱫᱟᱜ ᱫᱟᱜ ᱛᱮ ᱠᱷᱮᱛ ᱜᱚᱭᱮ ᱵᱚᱲᱦᱚᱭ᱾ ᱠᱷᱟᱹᱞᱤ ᱦᱟᱹᱨᱭᱟᱹᱲ ᱠᱩᱪᱤ ᱠᱩᱪᱤ, ᱜᱚᱴᱟ ᱜᱮ ᱧᱮᱞᱚᱜ ᱦᱳᱲᱳ ᱜᱟᱹᱪᱷᱤ, ᱦᱤᱸᱥᱤᱫ ᱦᱚᱭ ᱛᱮ ᱫᱳᱞᱮ ᱦᱤᱞᱟᱹᱜ ᱞᱟᱸᱵᱮᱫ ᱛᱟᱵᱮᱨ, ᱠᱟᱹᱢᱤ ᱡᱚᱦᱚᱲ ᱵᱟᱹᱯᱩ ᱦᱟᱲᱟᱢ, ᱰᱟᱸᱰᱟ ᱠᱚᱡᱚ ᱠᱚᱡᱚᱭ ᱛᱟᱲᱟᱢ, ᱠᱩᱞᱦᱤ ᱯᱤᱸᱰᱟᱹ ᱨᱮ ᱵᱷᱮᱨ ᱵᱷᱮᱨᱮ ᱰᱷᱮᱨᱟᱭ ᱵᱟᱵᱮᱨ᱾ ᱟᱫᱚᱢ ᱚᱠᱛᱮ ᱜᱚᱴᱟᱭ ᱧᱩᱛ, ᱥᱤᱧ ᱧᱤᱫᱟᱹ ᱜᱮ ᱜᱩᱫ ᱜᱩᱫ, ᱫᱤᱥᱚᱢ ᱯᱟᱠᱟᱲ ᱚᱴᱟᱝ ᱨᱤᱢᱤᱞ ᱛᱮ ᱡᱷᱟᱯᱥᱟ, ᱞᱚᱥᱚᱫ ᱜᱚᱴᱟ ᱰᱟᱦᱟᱨ ᱢᱟᱴ, ᱛᱟᱲᱟᱢ ᱵᱟᱲᱟᱭ ᱞᱟᱴ ᱯᱟᱴ, ᱢᱟᱰᱨᱟᱜ ᱨᱤᱢᱤᱞ ᱜᱚᱴᱟ ᱜᱮ ᱪᱤᱞᱵᱤᱞᱮ ᱠᱟᱢᱥᱟ᱾ ᱥᱤᱭᱳᱜ ᱟᱠᱚ ᱢᱤᱫ ᱵᱟᱨ ᱦᱚᱲ, ᱢᱟᱦᱨᱟ ᱠᱚᱲᱟ ᱛᱤᱨᱭᱳ ᱧᱚᱦᱚᱲ, ᱡᱤᱨᱟᱹᱜ ᱚᱠᱛᱮ ᱠᱟᱹᱢᱤ ᱞᱟᱸᱜᱟ ᱢᱚᱱᱮ ᱵᱩᱞᱟᱹᱣ ᱫᱚᱦᱚᱭ᱾ ᱜᱚᱜᱚ ᱛᱟᱠᱚ ᱫᱚ ᱵᱟᱹᱠᱩᱵ ᱰᱟᱝ, ᱤᱫᱤ ᱜᱮᱭᱟ ᱠᱚ ᱱᱤᱢ ᱦᱟᱞᱟᱝ, ᱟᱹᱨᱩᱵ ᱟᱠᱚ ᱱᱤᱢ, ᱪᱚᱠᱟᱜ ᱥᱮᱭᱟ ᱫᱟᱜ ᱨᱮᱠᱚ ᱵᱚᱦᱚᱭ᱾ ᱨᱚᱴᱮᱭᱟᱜ ᱨᱟᱜ ᱛᱮ ᱟᱸᱫᱳᱲ ᱜᱚᱴᱟ, ᱰᱟᱹᱲᱠᱟᱹ ᱯᱩᱴᱷᱤ ᱦᱟᱹᱠᱩ ᱦᱚᱸ ᱜᱚᱴᱟ, ᱥᱮᱸᱫᱽᱨᱟ ᱢᱚᱱᱮ ᱵᱟᱹᱵᱩ ᱛᱟᱠᱚ ᱫᱚ ᱵᱟᱹᱨᱩᱰᱟᱝ ᱴᱩᱴᱤ᱾ ᱡᱚᱱᱚᱜ ᱯᱟᱹᱴᱭᱟᱹ ᱜᱟᱞᱟᱝ ᱟᱠᱚ, ᱥᱟᱠᱟᱢ ᱜᱩᱸᱜᱩ ᱵᱟᱹᱱᱤᱡᱟᱠᱚ, ᱠᱷᱮᱞᱳᱰ ᱢᱚᱱᱮ ᱢᱟᱹᱭ ᱛᱟᱠᱚ ᱫᱚ ᱞᱚᱠᱷᱟ ᱫᱷᱤᱨᱤ ᱜᱩᱯᱤ᱾ ᱳᱫ ᱯᱩᱴᱠᱟᱹ ᱜᱚᱸᱜᱷᱟ ᱞᱮᱴᱚ, ᱦᱚᱞᱚᱝ ᱥᱟᱶᱛᱮ ᱞᱚᱴᱚ ᱯᱚᱴᱚ, ᱧᱤᱫᱟᱹ ᱠᱮᱫᱳᱜ ᱵᱮᱲᱟ ᱞᱮᱴᱚ ᱛᱷᱚᱲᱟ ᱛᱷᱚᱲᱟ ᱪᱟᱴᱚᱜ ᱡᱚᱢ᱾ ᱨᱚᱦᱚᱲ ᱦᱟᱹᱠᱩ ᱥᱟᱹᱨᱩ ᱨᱮ ᱢᱮᱥᱟ, ᱵᱟᱲᱜᱮ ᱟᱲᱟᱜ ᱵᱟᱠᱲᱮ ᱢᱮᱥᱟ, ᱟᱨᱦᱚᱸ ᱢᱮᱱᱟᱜ ᱛᱤᱱᱟᱹᱜ ᱟᱲᱟᱜ ᱛᱮᱠᱮ ᱠᱟᱛᱮ ᱠᱚ ᱡᱚᱢ᱾ ᱟᱲᱟᱨ ᱡᱚᱛᱮ ᱱᱟᱜᱽᱞᱮ ᱤᱥᱤ, ᱠᱟᱬᱵᱟ, ᱦᱟᱯᱟ, ᱱᱟᱦᱮᱞ, ᱯᱟᱹᱥᱤ, ᱪᱟᱥ ᱨᱮ ᱞᱟᱜᱟᱜ ᱥᱟᱯᱟᱵ ᱠᱚᱫᱚ ᱫᱚᱦᱚᱭ ᱛᱮᱭᱟᱨ᱾ ᱡᱚᱢ ᱪᱟᱣᱞᱮ ᱵᱷᱟᱹᱨᱭᱟᱹ ᱡᱷᱚᱲᱟ, ᱜᱟᱹᱭᱛᱤ ᱠᱩᱰᱤ ᱢᱟᱲᱟᱨ ᱡᱚᱲᱟ, ᱡᱚᱛᱚ ᱜᱮᱠᱚ ᱧᱟᱢ ᱫᱚᱦᱚ ᱠᱟᱜ ᱥᱟᱶᱛᱮ ᱠᱟᱰᱟ ᱵᱟᱭᱟᱨ᱾ ᱡᱚᱛᱚ ᱜᱮᱠᱚ ᱧᱟᱢ ᱫᱚᱦᱚ ᱠᱟᱜ ᱥᱟᱶᱛᱮ ᱠᱟᱰᱟ ᱵᱟᱭᱟᱨ᱾ ᱡᱚᱦᱟᱨ᱾ ᱦᱮᱸ, ᱟᱹᱰᱤ ᱟᱹᱰᱤ ᱥᱟᱨᱦᱟᱣ ᱜᱚᱢᱠᱮ ᱢᱟᱱᱚᱛᱟᱱ ᱨᱟᱢᱞᱟᱞ ᱴᱩᱰᱩ, ᱢᱤᱫ ᱟᱥᱟᱲ ᱧᱩᱛᱩᱢᱟᱱ ᱚᱱᱚᱬᱦᱮ ᱛᱟᱞᱟᱛᱮ ᱟᱥᱟᱲ ᱵᱚᱸᱜᱟ ᱨᱮᱭᱟᱜ ᱮᱠᱫᱚᱢ ᱯᱷᱟᱨᱪᱟ ᱯᱷᱟᱨᱪᱤ ᱪᱤᱛᱟᱹᱨᱮ ᱡᱷᱟᱞᱠᱟᱣᱟᱫ ᱵᱚᱱᱟ᱾ ᱥᱟᱹᱨᱤ ᱩᱛᱟᱹᱨ ᱜᱮ ᱚᱱᱚᱬᱦᱤᱭᱟᱹ ᱚᱱᱚᱬᱦᱮ ᱨᱮᱱᱟᱜ ᱪᱷᱟᱸᱫᱟ, ᱨᱟᱥᱟ ᱟᱨ ᱵᱷᱟᱵᱽ ᱠᱟᱹᱛᱷᱱᱤ ᱠᱚᱫᱚ ᱢᱤᱫ, ᱪᱮᱫ ᱤᱧ ᱞᱟᱹᱭᱟ, ᱟᱹᱰᱤ ᱱᱟᱯᱟᱭ ᱦᱩᱭ ᱠᱟᱱᱟ᱾ ᱯᱟᱹᱨᱩᱠᱷᱤᱭᱟᱹ ᱠᱟᱹᱨᱤᱜᱚᱞ ᱡᱮᱢᱚᱱ ᱟᱡᱟᱜ ᱠᱟᱭᱛᱩᱠ ᱵᱟᱰᱚᱦᱤ ᱛᱮ ᱢᱤᱫ ᱚᱛᱤ ᱥᱟᱫᱷᱟᱨᱚᱱ ᱡᱤᱱᱤᱥ ᱜᱮ ᱢᱤᱫ ᱚᱥᱟᱫᱷᱟᱨᱚᱱ ᱠᱷᱟᱥ ᱢᱩᱴᱷᱟᱹᱱᱮ ᱛᱚᱞ ᱥᱮ ᱜᱚᱲᱦᱚᱱᱟ, ᱴᱷᱤᱠ ᱚᱱᱠᱟ ᱜᱮ ᱚᱱᱚᱬᱦᱤᱭᱟᱹ ᱦᱚᱸ᱾ ᱚᱱᱚᱬᱦᱤᱭᱟᱹ ᱨᱟᱢᱞᱟᱞ ᱴᱩᱰᱩ ᱜᱚᱢᱠᱮ ᱦᱚᱸ ᱟᱡᱟᱜ ᱩᱭᱦᱟᱹᱨ ᱵᱷᱟᱵᱽᱱᱟ ᱨᱮᱱᱟᱜ ᱱᱟᱱᱟ ᱦᱩᱱᱟᱹᱨ ᱨᱩᱯ ᱨᱚᱝ ᱛᱮ ᱜᱟᱵᱟᱱ ᱠᱟᱛᱮ ᱟᱹᱰᱤ ᱥᱟᱫᱷᱟᱨᱚᱱ ᱥᱟᱫᱷᱟᱨᱚᱱ ᱠᱟᱛᱷᱟ ᱥᱮ ᱪᱚᱞᱚᱢᱟᱱ ᱠᱟᱛᱷᱟ ᱛᱮᱜᱮ ᱟᱥᱟᱲ ᱧᱩᱛᱩᱢᱟᱱ ᱚᱱᱚᱬᱦᱮ ᱟᱵᱚ ᱴᱷᱮᱱᱮ ᱥᱚᱫᱚᱨ ᱠᱮᱫᱟ᱾ ᱟᱹᱰᱤ ᱢᱚᱡᱽ ᱦᱩᱭ ᱠᱟᱱᱟ, ᱟᱹᱰᱤ ᱱᱟᱯᱟᱭ᱾ ᱟᱨ ᱱᱚᱝᱠᱟ ᱜᱮ ᱜᱚᱢᱠᱮ ᱫᱟᱨᱟᱭ ᱠᱟᱱ ᱫᱤᱱ ᱨᱮᱦᱚᱸ ᱱᱚᱜᱼᱚᱭ ᱱᱚᱝᱠᱟᱱ ᱱᱟᱯᱟᱭ ᱱᱟᱯᱟᱭ ᱚᱱᱚᱬᱦᱮ ᱥᱟᱸᱫᱮᱥ ᱟᱛᱮ ᱟᱠᱷᱲᱟ ᱨᱮᱢ ᱥᱮᱴᱮᱨᱚᱜ ᱛᱟᱵᱚᱱᱟ᱾ ᱱᱚᱣᱟ ᱜᱮ ᱤᱧ ᱯᱟᱦᱴᱟ ᱠᱷᱚᱱᱟᱜ, ᱟᱠᱷᱲᱟ ᱯᱟᱦᱴᱟ ᱠᱷᱚᱱᱟᱜ ᱱᱮᱦᱚᱨ ᱱᱮᱣᱛᱟ ᱛᱟᱦᱮᱸᱭᱮᱱᱟ᱾ ᱟᱹᱰᱤ ᱟᱹᱰᱤ ᱥᱟᱨᱦᱟᱣ᱾ ᱱᱤᱛᱚᱜ ᱫᱚᱧ ᱦᱚᱦᱚᱣᱟᱭᱟ ᱡᱚᱜᱚᱱᱱᱟᱛᱷ ᱦᱟᱸᱥᱫᱟ᱾ ᱱᱩᱭ ᱫᱚ ᱡᱷᱟᱲᱜᱨᱟᱢ ᱠᱷᱚᱱᱮ ᱥᱮᱴᱮᱨᱚᱜ ᱠᱟᱱ ᱛᱟᱵᱚᱱᱟ᱾ ᱟᱨ ᱱᱩᱭᱟᱜ ᱚᱱᱚᱬᱦᱮ ᱧᱩᱛᱩᱢ ᱫᱚ ᱠᱩᱦᱩ ᱠᱩᱭᱞᱤ᱾ ᱢᱟᱱᱚᱛᱟᱱ ᱚᱱᱚᱬᱦᱤᱭᱟᱹ ᱡᱟᱱᱚᱠᱤᱱᱟᱛᱷ ᱦᱟᱸᱥᱫᱟ, ᱡᱚᱜᱚᱱᱱᱟᱛᱷ ᱫᱚ ᱵᱟᱝᱟ, ᱡᱟᱱᱚᱠᱤᱱᱟᱛᱷ ᱦᱟᱸᱥᱫᱟ ᱡᱷᱟᱲᱜᱨᱟᱢ ᱠᱷᱚᱱᱮ ᱥᱮᱴᱮᱨᱚᱜ ᱠᱟᱱᱟ᱾ ᱱᱩᱭᱟᱜ ᱚᱱᱚᱬᱦᱮ ᱧᱩᱛᱩᱢ ᱫᱚ ᱠᱩᱦᱩ ᱠᱩᱭᱞᱤ᱾ ᱢᱟᱱᱚᱛᱟᱱ ᱡᱟᱱᱚᱠᱤᱱᱟᱛᱷ ᱵᱟᱹᱵᱩ ᱡᱩᱫᱤ ᱥᱮᱴᱮᱨ ᱢᱮᱱᱟᱢᱟ, ᱮᱱᱠᱷᱟᱱ ᱟᱢ ᱦᱚᱸ ᱟᱢᱟᱜ ᱚᱱᱚᱬᱦᱮ ᱞᱟᱹᱞᱤ ᱠᱟᱛᱮ ᱟᱠᱷᱲᱟ ᱥᱮᱫ ᱜᱮᱢ ᱵᱚᱞᱚ ᱦᱤᱡᱩᱜ ᱛᱟᱵᱚᱱᱟ᱾ ᱜᱚᱝᱠᱮ ᱵᱟᱹᱱᱩᱜ ᱠᱟᱫᱮᱭᱟ ᱡᱟᱹᱱᱤᱡ ᱠᱷᱟᱱ, ᱦᱮᱸ? ᱤᱱᱟᱹ ᱛᱟᱭᱚᱢ ᱫᱩᱧ ᱦᱚᱦᱚᱣᱟᱭᱟ, ᱡᱟᱱᱚᱠᱤᱱᱟᱛᱷ ᱵᱟᱹᱵᱩ ᱡᱚᱠᱷᱚᱱ ᱵᱟᱹᱱᱩᱜ ᱜᱮᱭᱟ, ᱤᱱᱟᱹ ᱛᱟᱭᱚᱢ ᱨᱤᱱᱤᱡ ᱤᱧ ᱦᱚᱦᱚᱣᱟᱭ ᱠᱟᱱᱟ, ᱢᱟᱱᱚᱛᱤᱭᱟᱹ ᱥᱤᱠᱷᱟ ᱦᱮᱢᱵᱨᱚᱢ᱾ ᱱᱩᱭ ᱫᱚ ᱨᱟᱭᱯᱩᱨ ᱵᱟᱸᱠᱩᱲᱟ ᱠᱷᱚᱱᱮ ᱥᱮᱴᱮᱨᱚᱜ ᱠᱟᱱᱟ᱾ ᱱᱩᱭᱟᱜ ᱚᱱᱚᱬᱦᱮ ᱧᱩᱛᱩᱢ ᱫᱚ ᱥᱟᱶᱛᱟ ᱦᱩᱛᱤ᱾ ᱢᱟᱱᱚᱛᱤᱭᱟᱹ ᱥᱤᱠᱷᱟ ᱦᱮᱢᱵᱨᱚᱢ, ᱜᱟᱛᱮ ᱢᱮᱥᱟ ᱢᱮᱱᱟᱢ ᱠᱷᱟᱱ, ᱫᱮ ᱟᱢ ᱦᱚᱸ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱛᱮᱢ ᱵᱚᱞᱚ ᱦᱤᱡᱩᱜ ᱛᱟᱵᱚᱱᱟ ᱟᱨ ᱥᱟᱶᱛᱟ ᱦᱩᱛᱤ ᱚᱱᱚᱬᱦᱮ ᱯᱟᱲᱦᱟᱣ ᱟᱸᱡᱚᱢ᱾ ᱜᱚᱝᱠᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱥᱟᱱᱟᱢ ᱠᱚᱜᱮ ᱥᱤᱸᱜᱟᱹᱲ ᱡᱚᱦᱟᱨ᱾ ᱛᱮᱦᱮᱧ 24 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱟᱱᱟᱢ ᱠᱚᱜᱮ ᱤᱧᱟᱹᱜ ᱦᱚᱴᱚᱜ ᱰᱚᱵᱚᱜ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱥᱟᱶᱛᱮ ᱥᱟᱨᱦᱟᱣ ᱥᱟᱶᱛᱮ ᱜᱚᱰ ᱡᱚᱦᱟᱨᱤᱧ ᱪᱟᱞ ᱟᱠᱚᱣᱟ ᱟᱠᱷᱲᱟ ᱨᱮᱱ ᱯᱟᱨᱥᱮᱛ ᱥᱟᱹᱨᱤ ᱫᱷᱚᱨᱚᱢ ᱜᱚᱢᱠᱮ, ᱥᱟᱶᱛᱮ ᱥᱩᱛᱨᱮᱛ ᱫᱤᱡᱚᱯᱚᱫᱚ ᱜᱚᱢᱠᱮ, ᱟᱠᱷᱲᱟ ᱪᱟᱪᱞᱟᱣᱤᱡ ᱥᱟᱶᱛᱮ ᱥᱮᱨᱮᱧ ᱨᱩᱥᱤᱠᱟ ᱥᱟᱱᱟᱢ ᱠᱚᱜᱮ ᱤᱧᱟᱹᱜ ᱦᱚᱴᱚᱜ ᱰᱚᱵᱚᱜ ᱡᱚᱦᱟᱨ᱾ ᱛᱮᱦᱮᱧ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱥᱟᱶᱛᱟ ᱦᱩᱛᱤ᱾ ᱩᱱᱠᱩ ᱛᱚᱨᱟᱝ ᱥᱟᱶᱛᱟ ᱦᱩᱛᱤ, ᱯᱩᱛᱩᱨ ᱮᱫᱟ ᱠᱚ ᱠᱷᱮᱨᱣᱟᱞ ᱡᱟᱹᱛᱤ, ᱠᱩᱴᱩᱨ ᱠᱩᱴᱩᱨ ᱥᱤᱧ ᱥᱤᱛᱩᱝ, ᱦᱚᱨᱚ ᱮᱫᱟ ᱠᱚ ᱥᱟᱶᱛᱟ ᱢᱩᱫᱷᱩ᱾ ᱩᱱᱠᱩ ᱛᱚᱨᱟᱝ ᱥᱟᱶᱛᱟ ᱦᱩᱛᱤ, ᱢᱟᱞᱚᱴ ᱮᱫᱟ ᱠᱚ ᱥᱟᱱᱛᱟᱲ ᱡᱟᱹᱛᱤ, ᱟᱹᱠᱷᱨᱤᱧᱚᱜ ᱠᱟᱱᱟ ᱠᱚ ᱞᱟᱞᱚᱪ ᱢᱚᱱᱮᱛᱮ, ᱠᱤᱥᱟᱹᱬ ᱠᱚᱣᱟᱜ ᱯᱩᱭᱥᱟᱹ ᱴᱟᱠᱟ ᱛᱮ᱾ ᱩᱱᱠᱩ ᱛᱚᱨᱟᱝ ᱥᱟᱶᱛᱟ ᱦᱩᱛᱤ, ᱱᱟᱥᱟᱣ ᱮᱫᱟ ᱠᱚ ᱜᱤᱫᱟᱹᱨ ᱠᱚᱣᱟᱜ ᱟᱹᱠᱷᱤᱨ ᱵᱟᱹᱛᱤ᱾ ᱪᱟᱹᱠᱨᱤ ᱵᱟᱹᱠᱨᱤ ᱧᱩᱛᱩᱢ ᱠᱟᱹᱣᱰᱤ, ᱯᱮᱨᱮᱡ ᱮᱫ ᱛᱟᱠᱚ ᱢᱩᱨᱟᱹᱭ ᱵᱟᱸᱫᱤ᱾ ᱩᱱᱠᱩ ᱜᱮᱛᱚ ᱥᱟᱶᱛᱟ ᱦᱩᱛᱤ, ᱵᱮᱱᱟᱣᱚᱜ ᱠᱟᱱᱟ ᱠᱚ ᱡᱟᱹᱛᱤ ᱠᱟᱭᱫᱤ᱾ ᱠᱤᱥᱟᱹᱬ ᱠᱚᱣᱟᱜ ᱥᱤᱭᱟᱹ ᱡᱟᱹᱨᱤ ᱛᱮ ᱥᱟᱶᱛᱟ ᱫᱚᱠᱚ ᱜᱟᱵᱟᱣ ᱮᱫᱟ ᱵᱚᱭᱦᱟ ᱢᱟᱭᱟᱢ ᱛᱮ᱾ ᱩᱱᱠᱩ ᱜᱮᱛᱚ ᱥᱟᱶᱛᱟ ᱦᱩᱛᱤ, ᱱᱟᱥᱟᱣ ᱮᱫᱟ ᱠᱚ ᱨᱟᱭᱨᱤᱛᱤ᱾ ᱞᱟᱠᱪᱟᱨ ᱨᱮᱱᱟᱜ ᱮᱱᱮᱡ ᱥᱮᱨᱮᱧ ᱛᱮᱠᱚ ᱞᱟᱡᱟ, ᱰᱤᱡᱮ ᱵᱚᱠᱥ ᱠᱚ ᱪᱟᱹᱞᱩ ᱠᱟᱛᱮ ᱢᱮᱦᱢᱟᱱ ᱠᱚ ᱥᱟᱡᱟ᱾ ᱩᱱᱠᱩ ᱛᱚᱨᱟᱝ ᱥᱟᱶᱛᱟ ᱦᱩᱛᱤ, ᱦᱤᱲᱤᱧᱮᱫ ᱠᱚ ᱪᱟᱹᱥᱤᱵᱟᱹᱥᱤ, ᱥᱮᱵᱮᱞ ᱥᱚᱲᱚᱢ ᱵᱷᱩᱞᱟᱹᱣ ᱛᱮ ᱥᱩᱫ ᱠᱚ ᱟᱹᱫᱟᱹᱭ ᱮᱫᱟ ᱫᱩᱲᱩᱵ ᱠᱟᱛᱮ ᱴᱮᱸᱰᱟᱨ ᱢᱟᱹᱪᱤ ᱛᱮ᱾ ᱩᱱᱠᱩ ᱛᱚᱨᱟᱝ ᱥᱟᱶᱛᱟ ᱦᱩᱛᱤ, ᱥᱟᱦᱟᱭᱮᱫ ᱠᱚ ᱛᱤᱨᱞᱟᱹ ᱡᱟᱹᱛᱤ᱾ ᱟᱸᱫᱷᱟ ᱯᱟᱹᱛᱭᱟᱹᱣ ᱠᱷᱟᱹᱛᱤᱨ ᱛᱮ ᱢᱟᱭᱟᱢ ᱠᱚ ᱞᱤᱸᱜᱤᱭᱮᱫᱟ ᱵᱩᱰᱤᱭᱟᱹ ᱠᱟᱹᱯᱤ ᱛᱮ᱾ ᱩᱱᱠᱩ ᱜᱮᱛᱚ ᱥᱟᱶᱛᱟ ᱦᱩᱛᱤ, ᱞᱟᱸᱫᱟᱭᱮᱫ ᱠᱚ ᱦᱤᱴᱤ ᱦᱤᱴᱤ, ᱫᱷᱟᱥᱟᱣᱚᱜ ᱠᱟᱱ ᱥᱟᱶᱛᱟ ᱧᱮᱞᱛᱮ ᱫᱩᱲᱩᱵ ᱠᱟᱛᱮ ᱴᱮᱸᱰᱟᱨ ᱢᱟᱹᱪᱤ ᱛᱮ᱾ ᱩᱱᱠᱩ ᱛᱚᱨᱟᱝ ᱥᱟᱶᱛᱟ ᱦᱩᱛᱤ, ᱵᱟᱹᱱᱩᱜ ᱛᱟᱠᱚ ᱵᱚᱛᱚᱨ ᱥᱩᱛᱤ, ᱠᱩᱲᱤ ᱜᱤᱫᱟᱹᱨ ᱢᱮᱱᱛᱮ ᱪᱟᱯᱟᱫ ᱜᱤᱰᱤᱭᱮᱫ ᱠᱚᱣᱟ ᱠᱚ ᱟᱭᱳ ᱠᱚᱞᱮ ᱠᱷᱚᱱ ᱛᱮ᱾ ᱩᱱᱠᱩ ᱛᱚᱨᱟᱝ ᱥᱟᱶᱛᱟ ᱦᱩᱛᱤ, ᱩᱛᱩᱨ ᱮᱫᱟ ᱠᱚ ᱠᱷᱮᱨᱣᱟᱞ ᱡᱟᱹᱛᱤ᱾ ᱠᱩᱴᱩᱨ ᱠᱩᱴᱩᱨ ᱥᱤᱧ ᱥᱤᱛᱩᱝ, ᱦᱚᱨᱚ ᱮᱫᱟ ᱠᱚ ᱥᱟᱶᱛᱟ ᱢᱚᱫᱷᱩ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱢᱟᱱᱚᱛᱤᱭᱟᱹ ᱥᱤᱠᱟ ᱦᱮᱢᱵᱨᱚᱢ, ᱟᱹᱰᱤ ᱱᱟᱯᱟᱭ ᱚᱱᱚᱬᱦᱮ ᱯᱟᱲᱦᱟᱣ ᱟᱸᱡᱚᱢᱟᱫ ᱵᱚᱱᱟᱭ᱾ ᱟᱹᱰᱤ ᱱᱟᱯᱟᱭ, ᱟᱹᱰᱤ ᱢᱚᱡᱽ ᱢᱤᱫ ᱚᱱᱚᱬᱦᱮ ᱯᱟᱲᱦᱟᱣ ᱟᱸᱡᱚᱢᱟᱫ ᱵᱚᱱᱟᱭ᱾ ᱥᱟᱶᱛᱟ ᱦᱩᱛᱤ ᱧᱩᱛᱩᱢᱟᱱ ᱚᱱᱚᱬᱦᱮ ᱛᱟᱞᱟᱛᱮ ᱟᱵᱚ ᱢᱤᱫ ᱦᱩᱫᱤᱥ ᱫᱤᱥᱟᱹᱭ ᱪᱟᱞᱟᱫ ᱵᱚᱱᱟ, ᱚᱠᱚᱭ ᱫᱚᱠᱚ ᱥᱟᱶᱛᱟ ᱦᱩᱛᱤ ᱠᱟᱱᱟ, ᱥᱟᱶᱛᱟ ᱦᱩᱛᱤ ᱪᱮᱫ ᱠᱚ ᱪᱤᱠᱟᱹᱭᱮᱫᱟ, ᱱᱚᱣᱟ ᱟᱹᱰᱤ ᱯᱷᱟᱨᱪᱟ ᱯᱷᱟᱨᱪᱤ ᱥᱟᱺᱦᱤᱡ ᱮ ᱞᱟᱹᱭ ᱵᱩᱴᱟᱹᱣᱟᱫ ᱵᱚᱱᱟ᱾ ᱪᱮᱫᱟᱜ ᱥᱮ ᱚᱱᱚᱬᱦᱤᱭᱟᱹ ᱥᱮ ᱚᱱᱚᱞᱤᱭᱟᱹ ᱠᱚᱣᱟᱜ ᱫᱚ ᱱᱚᱣᱟ ᱠᱚᱜᱮ ᱠᱟᱱ ᱛᱟᱠᱚᱣᱟ ᱫᱟᱭᱤᱛᱛᱚ, ᱱᱚᱣᱟ ᱠᱚᱜᱮ ᱠᱟᱱ ᱛᱟᱠᱚᱣᱟ ᱠᱟᱹᱢᱤ᱾ ᱟᱫᱚ ᱱᱚᱜᱼᱚ ᱱᱚᱝᱠᱟᱱ ᱚᱱᱚᱬᱦᱮ ᱠᱚ ᱛᱟᱞᱟ ᱛᱮᱜᱮ ᱥᱟᱶᱛᱟ ᱨᱮᱱ ᱦᱚᱲ ᱠᱚ ᱪᱮᱸᱜᱷᱟᱣ ᱪᱮᱛᱱᱟ ᱠᱚᱣᱟ᱾ ᱱᱚᱝᱠᱟᱱ ᱚᱱᱚᱬᱦᱮ ᱜᱮ ᱟᱹᱰᱤ ᱞᱟᱹᱠᱛᱤ ᱢᱮᱱᱟᱜ ᱛᱟᱵᱚᱱᱟ ᱟᱵᱚᱱᱟᱜ ᱱᱤᱛᱚᱜ ᱚᱞ ᱵᱮᱞ ᱠᱚ᱾ ᱟᱹᱰᱤ ᱟᱹᱰᱤ ᱥᱟᱨᱦᱟᱣ ᱢᱟᱱᱚᱛᱤᱭᱟᱹ ᱥᱤᱠᱷᱟ ᱦᱮᱢᱵᱨᱚᱢ᱾ ᱡᱟᱹᱱᱤᱡ ᱠᱷᱟᱱ ᱱᱤᱭᱟᱹ ᱜᱮ ᱯᱳᱭᱞᱳ ᱱᱚᱣᱟ ᱟᱠᱷᱲᱟ ᱫᱚ ᱥᱮᱴᱮᱨ᱾ ᱟᱹᱰᱤ ᱱᱟᱯᱟᱭ, ᱟᱹᱰᱤ ᱢᱚᱡᱽ ᱚᱱᱚᱬᱦᱮ ᱦᱩᱭ ᱠᱟᱱᱟ᱾ ᱱᱚᱝᱠᱟ ᱜᱮ ᱛᱟᱭᱚᱢ ᱫᱟᱨᱟᱢ ᱦᱚᱸ ᱱᱚᱜᱼᱚ ᱱᱚᱝᱠᱟᱱ ᱚᱱᱚᱬᱦᱮ ᱠᱚ ᱜᱟᱞᱟᱝ ᱜᱟᱵᱟᱱ ᱠᱟᱛᱮ ᱜᱮ ᱟᱠᱷᱲᱟ ᱨᱮᱢ ᱥᱚᱦᱚᱨ ᱥᱮᱴᱮᱨᱚᱜᱼᱟ᱾ ᱱᱮᱦᱚᱨ ᱱᱮᱦᱚᱨ ᱟᱹᱰᱤ ᱱᱟᱯᱟᱭ, ᱟᱢᱟᱜ ᱠᱩᱨᱩᱢᱩᱴᱩ ᱱᱚᱝᱠᱟ ᱜᱮ ᱞᱮᱛᱟᱲ ᱛᱟᱦᱮᱱ ᱢᱟ, ᱟᱞᱮ ᱞᱮ ᱟᱥᱚᱜᱼᱟ᱾ ᱟᱹᱰᱤ ᱟᱹᱰᱤ ᱡᱚᱦᱟᱨ᱾ ᱴᱷᱤᱠ ᱜᱮᱭᱟ, ᱤᱱᱟᱹ ᱛᱟᱭᱚᱢ, ᱛᱟᱭᱚᱢ ᱫᱟᱨᱟᱢ ᱤᱧ ᱦᱚᱦᱚᱣᱟᱭᱟ ᱢᱟᱱᱚᱛᱟᱱ ᱥᱚᱛᱚᱱ ᱠᱩᱢᱟᱨ ᱥᱚᱨᱮᱱ᱾ ᱱᱩᱭ ᱫᱚ ᱵᱟᱸᱫᱣᱟᱱ, ᱯᱩᱨᱩᱞᱤᱭᱟᱹ ᱠᱷᱚᱱᱮ ᱦᱤᱡᱩᱜ ᱛᱟᱵᱚᱱᱟ᱾ ᱤᱱᱟᱹ ᱛᱟᱭᱚᱢ ᱤᱧ ᱦᱚᱦᱚᱣᱟᱭ ᱠᱟᱱᱟ ᱧᱩᱢ ᱩᱨᱩᱢ ᱟᱵᱚᱨᱮᱱ ᱚᱱᱚᱬᱦᱤᱭᱟᱹ ᱢᱟᱱᱚᱛᱟᱱ ᱥᱚᱛᱚᱱ ᱠᱩᱢᱟᱨ ᱥᱚᱨᱮᱱ᱾ ᱱᱩᱭ ᱫᱚ ᱵᱟᱸᱫᱣᱟᱱ, ᱯᱩᱨᱩᱞᱤᱭᱟᱹ ᱠᱷᱚᱱᱮ ᱦᱤᱡᱩᱜ ᱠᱟᱱᱟ᱾ ᱱᱩᱭᱟᱜ ᱚᱱᱚᱬᱦᱮ ᱧᱩᱛᱩᱢ ᱫᱚ ᱚᱠᱚᱭ ᱠᱚ ᱚᱠᱟ ᱨᱮᱫᱚ ᱪᱮᱛᱮ ᱞᱟᱹᱜᱤᱫ᱾ ᱢᱟᱱᱚᱛᱟᱱ ᱥᱚᱛᱚᱱ ᱠᱩᱢᱟᱨ ᱥᱚᱨᱮᱱ ᱜᱚᱢᱠᱮ, ᱜᱟᱛᱮ ᱢᱮᱥᱟ ᱢᱮᱱᱟᱢ ᱠᱷᱟᱱ ᱫᱮ ᱮᱱᱠᱷᱟᱱ ᱟᱠᱷᱲᱟ ᱥᱮᱫ ᱛᱮ ᱵᱚᱞᱚ ᱦᱤᱡᱩᱜ ᱛᱟᱵᱚᱱ ᱢᱮ᱾ ᱚᱱᱛᱮ ᱫᱚᱢᱮ ᱫᱟᱜ ᱮᱫᱟ ᱜᱚᱝᱠᱮ, ᱢᱮᱥᱮᱡ ᱟᱠᱟᱫᱟ᱾ ᱟᱪᱪᱷᱟ, ᱚ, ᱟᱪᱪᱷᱟ, ᱚᱱᱛᱮᱱᱟᱜ ᱞᱤᱝᱠ ᱠᱚᱨᱮᱱᱟᱜ ᱜᱚᱱᱰᱚᱜᱳᱞ ᱢᱮᱱᱟᱜᱼᱟ᱾ ᱟᱪᱪᱷᱟ, ᱛᱟᱭᱚᱢ ᱫᱟᱨᱟᱢ ᱵᱚᱱ ᱦᱚᱦᱚᱣᱟᱭᱟ ᱱᱟᱦᱟᱜ᱾ ᱟᱨ ᱤᱱᱟᱹ ᱛᱟᱭᱚᱢ ᱫᱚᱧ ᱦᱚᱦᱚᱭᱟ ᱢᱟᱱᱚᱛᱟᱱ ᱚᱛᱩᱞ ᱦᱟᱸᱥᱫᱟ, ᱚᱱᱚᱬᱦᱤᱭᱟᱹ ᱢᱟᱱᱚᱛᱟᱱ ᱚᱛᱩᱞ ᱦᱟᱸᱥᱫᱟ ᱜᱚᱢᱠᱮ ᱫᱚ ᱡᱟᱢᱵᱚᱱᱤ, ᱡᱷᱟᱲᱜᱨᱟᱢ ᱠᱷᱚᱱᱮ ᱥᱮᱴᱮᱨᱚᱜ ᱠᱟᱱ ᱛᱟᱵᱚᱱᱟ᱾ ᱦᱮᱸ, ᱱᱩᱭᱟᱜ ᱚᱱᱚᱬᱦᱮ ᱧᱩᱛᱩᱢ ᱫᱚ ᱚᱠᱛᱚ ᱦᱩᱭᱮᱱ ᱨᱮ᱾ ᱟᱪᱪᱷᱟ, ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱟᱸᱡᱚᱢᱤᱭᱟᱹ ᱥᱮ ᱪᱟᱪᱟᱞᱤᱭᱟᱹ, ᱯᱟᱨᱥᱮᱛ ᱟᱨ ᱥᱩᱛᱨᱮᱛ ᱜᱚᱢᱠᱮ, ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱢᱟᱹᱱ ᱢᱟᱱᱚᱛ ᱡᱚᱦᱟᱨ ᱤᱧ ᱪᱟᱞ ᱟᱠᱚ ᱠᱟᱱᱟ᱾ ᱟᱸᱡᱚᱢᱚᱜ ᱠᱟᱱᱟ ᱛᱚ? ᱟᱸᱡᱚᱢᱚᱜ ᱠᱟᱱᱟ᱾ ᱦᱮᱞᱳ, ᱟᱸᱡᱚᱢᱚᱜ ᱠᱟᱱᱟ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱸ, ᱢᱟ ᱮᱱᱠᱷᱟᱱ ᱤᱧᱟᱹᱜ ᱚᱱᱚᱬᱦᱮ ᱫᱚ ᱚᱠᱛᱚ ᱦᱩᱭ ᱞᱮᱱ ᱨᱮ᱾ ᱤᱧᱟᱹᱜ ᱚᱱᱚᱬᱦᱮ ᱧᱩᱛᱩᱢ ᱫᱚ ᱚᱠᱛᱚ ᱦᱩᱭ ᱞᱮᱱ ᱨᱮ᱾ ᱪᱟᱸᱫᱚ ᱥᱤᱨᱡᱚᱱ ᱫᱷᱟᱹᱨᱛᱤ ᱯᱩᱨᱤ ᱛᱟᱞᱟ ᱱᱟᱱᱟ ᱦᱩᱱᱟᱹᱨ ᱡᱤᱵᱽ ᱡᱤᱭᱟᱹᱞᱤ ᱥᱤᱨᱡᱚᱱ ᱟᱠᱟᱫ ᱵᱚᱱᱟ᱾ ᱚᱠᱚᱭ ᱦᱚᱸ ᱵᱟᱵᱚᱱ ᱛᱟᱦᱮᱱ ᱡᱤᱣᱤᱫ ᱫᱤᱱᱟᱹᱢ, ᱥᱟᱱᱟᱢ ᱠᱚᱜᱮ ᱢᱤᱫ ᱢᱤᱫ ᱛᱮ ᱪᱟᱞᱟᱜ ᱦᱩᱭᱩᱜ ᱛᱟᱵᱚᱱ᱾ ᱛᱚᱵᱮ ᱚᱱᱟ ᱫᱚ ᱟᱯᱟᱱ ᱟᱹᱯᱤᱱ ᱡᱮ ᱡᱟᱨᱟᱜ ᱟᱵᱚᱱᱟᱜ ᱚᱱᱟ ᱫᱚ ᱚᱠᱛᱚ ᱦᱩᱭ ᱞᱮᱱ ᱨᱮ᱾ ᱫᱤᱱᱟᱹᱢ ᱥᱮᱛᱟᱜ ᱟᱸᱜᱟ ᱛᱚᱨᱟ ᱯᱩᱵ ᱱᱟᱠᱷᱟ ᱨᱮ ᱵᱮᱲᱟ ᱫᱚ ᱟᱨᱟᱜ ᱜᱮ ᱨᱟᱠᱟᱵ, ᱟᱭᱟᱜ ᱡᱟᱦᱟᱸ ᱠᱟᱹᱢᱤ ᱚᱱᱟᱭ ᱮᱦᱚᱵᱟ᱾ ᱚᱠᱚᱭᱟᱜ ᱢᱟᱱᱟ ᱵᱟᱨᱚᱱ ᱦᱚᱸ ᱵᱟᱝ ᱮ ᱟᱸᱡᱚᱢᱟ᱾ ᱫᱷᱟᱹᱨᱛᱤ ᱛᱟᱞᱟ ᱛᱟᱨᱟᱥ ᱮᱢᱚᱜ ᱜᱮᱛᱟᱭ ᱟᱭᱟᱜ ᱠᱟᱹᱢᱤ᱾ ᱯᱚᱪᱷᱤᱢ ᱱᱟᱠᱷᱟ ᱨᱮ ᱫᱤᱱᱟᱹᱢ ᱩᱱᱤ ᱫᱚᱭ ᱦᱟᱹᱥᱩᱨᱚᱜᱼᱟ, ᱛᱚᱵᱮ ᱚᱱᱟ ᱫᱚ ᱟᱭᱟᱜ ᱚᱠᱛᱚ ᱦᱩᱭ ᱞᱮᱱ ᱨᱮ᱾ ᱢᱟᱹᱱᱢᱤ ᱡᱤᱭᱚᱱ ᱦᱚᱸ ᱚᱱᱮ ᱚᱱᱠᱟ, ᱢᱟᱹᱱᱢᱤ ᱡᱤᱭᱚᱱ ᱦᱚᱸ ᱚᱱᱮ ᱚᱱᱠᱟ ᱜᱮ, ᱚᱠᱚᱭ ᱚᱠᱟ ᱨᱮᱵᱚᱱ ᱥᱤᱨᱡᱚᱱᱚᱜᱼᱟ, ᱱᱚᱣᱟ ᱠᱟᱛᱷᱟ ᱟᱜᱟᱢ ᱵᱟᱝ ᱜᱮ ᱞᱟᱹᱭᱚᱜᱚᱜᱼᱟ᱾ ᱫᱷᱟᱹᱨᱛᱤ ᱛᱟᱞᱟ ᱠᱟᱹᱢᱤ ᱜᱮ ᱟᱵᱚᱱᱟᱜ ᱟᱹᱨᱤ᱾ ᱫᱷᱟᱹᱨᱛᱤ ᱛᱟᱞᱟ ᱢᱟᱭᱟ ᱥᱟᱱᱟᱢ ᱵᱟᱹᱜᱤ ᱠᱟᱛᱮ ᱢᱤᱫ ᱫᱤᱱ ᱫᱚ ᱪᱟᱞᱟᱜ ᱦᱩᱭᱩᱜ ᱛᱟᱵᱚᱱ ᱥᱟᱹᱨᱤ, ᱛᱚᱵᱮ ᱚᱱᱟ ᱫᱚ ᱟᱯᱟᱱ ᱟᱹᱯᱤᱱ ᱚᱠᱛᱚ ᱦᱩᱭ ᱞᱮᱱ ᱨᱮ᱾ ᱵᱩᱜᱤ ᱠᱟᱹᱢᱤ ᱛᱟᱞᱟ ᱛᱮᱜᱮ ᱟᱵᱚᱱᱟᱜ ᱛᱟᱭᱚᱢ ᱫᱟᱨᱟᱢ ᱢᱟᱹᱱᱢᱤ ᱠᱚ ᱥᱟᱢᱟᱝ ᱧᱩᱛᱩᱢ ᱫᱚ ᱛᱟᱦᱮᱱᱟ, ᱚᱱᱟ ᱛᱮᱜᱮ ᱫᱷᱟᱹᱨᱛᱤ ᱱᱟᱜᱟᱢ ᱫᱚ ᱛᱮᱭᱟᱨᱚᱜᱼᱟ᱾ ᱠᱟᱹᱢᱤ ᱛᱟᱞᱟ ᱛᱮᱜᱮ ᱦᱟᱯᱮᱱ ᱵᱚᱱ ᱩᱭᱦᱟᱹᱨᱚᱜᱼᱟ᱾ ᱪᱮᱫᱟᱜ ᱛᱚᱵᱮ ᱦᱟᱹᱱᱤ ᱱᱟᱹᱭ ᱥᱟᱱᱟᱢᱟᱜ, ᱦᱟᱹᱱᱤ ᱱᱟᱹᱭ ᱥᱟᱞᱟᱜ ᱵᱚᱱ ᱮᱯᱮᱨ ᱦᱮᱸᱰᱮᱡᱚᱜᱼᱟ? ᱢᱩᱪᱟᱹᱫ ᱡᱤᱭᱚᱱ ᱨᱮ ᱱᱚᱣᱟ ᱫᱚ ᱩᱭᱦᱟᱹᱨᱚᱜᱼᱟ, ᱛᱚᱵᱮ ᱚᱱᱟ ᱫᱚ ᱟᱵᱚᱱᱟᱜ ᱚᱠᱛᱚ ᱦᱩᱭ ᱞᱮᱱ ᱨᱮ᱾ ᱪᱮᱫᱟᱜ ᱛᱚᱵᱮ ᱦᱟᱹᱱᱤ ᱱᱟᱹᱭ ᱥᱟᱞᱟᱜ ᱵᱚᱱ ᱮᱯᱮᱨ ᱦᱮᱸᱰᱮᱡᱚᱜᱼᱟ? ᱢᱩᱪᱟᱹᱫ ᱡᱤᱭᱚᱱ ᱨᱮ ᱱᱚᱣᱟ ᱫᱚ ᱩᱭᱦᱟᱹᱨᱚᱜᱼᱟ, ᱛᱚᱵᱮ ᱚᱱᱟ ᱫᱚ ᱟᱵᱚᱱᱟᱜ ᱚᱠᱛᱚ ᱦᱩᱭ ᱞᱮᱱ ᱨᱮ᱾ ᱢᱟ ᱮᱱᱠᱷᱟᱱ ᱱᱚᱰᱮ ᱜᱮ ᱤᱧᱟᱹᱜ ᱦᱩᱰᱤᱧ ᱢᱟᱪᱷᱟ ᱚᱱᱚᱬᱦᱮ ᱫᱚᱧ ᱢᱩᱪᱟᱹᱫ ᱠᱮᱫ ᱛᱤᱧᱟ᱾ ᱡᱚᱦᱟᱨ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ ᱜᱮ ᱢᱟᱱᱚᱛᱟᱱ ᱚᱛᱩᱞ ᱦᱟᱸᱥᱫᱟ ᱜᱚᱢᱠᱮ, ᱟᱹᱰᱤ ᱱᱟᱯᱟᱭ ᱢᱤᱫ ᱚᱱᱚᱬᱦᱮ ᱵᱟᱠᱷᱮᱲ ᱟᱸᱡᱚᱢᱟᱫ ᱵᱚᱱᱟ᱾ ᱥᱟᱹᱨᱤ ᱩᱛᱟᱹᱨ ᱥᱟᱹᱨᱤ ᱜᱮᱛᱚ, ᱵᱟᱥᱛᱚᱵ ᱠᱟᱛᱷᱟ ᱜᱮᱢ ᱞᱟᱹᱭ ᱦᱚᱪᱚ ᱠᱟᱫᱟ᱾ ᱟᱹᱰᱤ ᱱᱟᱯᱟᱭ, ᱚᱠᱛᱚ ᱥᱮᱴᱮᱨ ᱞᱮᱱᱠᱷᱟᱱ ᱥᱟᱱᱟᱢ ᱠᱚᱜᱮ ᱪᱟᱞᱟᱜ ᱦᱩᱭᱩᱜ ᱛᱟᱵᱚᱱᱟ᱾ ᱟᱨ ᱚᱠᱛᱚ, ᱚᱠᱚᱭ ᱡᱟᱦᱟᱸᱭ ᱜᱮ ᱡᱟᱦᱟᱸ ᱨᱮᱵᱚᱱ ᱛᱟᱦᱮᱱᱟ, ᱚᱠᱛᱚ ᱥᱮᱴᱮᱨ ᱞᱮᱱᱠᱷᱟᱱ ᱛᱮᱦᱮᱧ ᱵᱟᱝᱠᱷᱟᱱ ᱜᱟᱯᱟ ᱪᱟᱞᱟᱜ ᱦᱩᱭᱩᱜᱼᱟ᱾ ᱡᱟᱦᱟᱸᱭᱟᱜ ᱡᱚᱠᱷᱚᱱ ᱚᱠᱛᱚ ᱥᱮᱴᱮᱨᱚᱜᱼᱟ, ᱪᱟᱞᱟᱜ ᱜᱮ ᱦᱩᱭᱩᱜ ᱛᱟᱵᱚᱱᱟ᱾ ᱦᱟᱥᱟ ᱦᱚᱲᱢᱚ ᱦᱚᱸ ᱵᱟᱝ, ᱫᱷᱚᱱ ᱫᱩᱨᱤᱵ ᱦᱚᱸ ᱵᱟᱝ, ᱟᱢᱟᱜ ᱠᱟᱹᱢᱤ ᱠᱟᱹᱥᱱᱤ ᱜᱮ ᱡᱮᱣᱮᱫ ᱛᱟᱦᱮᱱᱟ ᱡᱩᱜᱮ ᱡᱩᱜᱮ᱾ ᱥᱟᱹᱨᱤ ᱩᱛᱟᱹᱨ ᱜᱮᱛᱚ, ᱵᱮᱲᱟ ᱦᱚᱸᱭ ᱨᱟᱠᱟᱵᱟ, ᱟᱨᱦᱚᱸᱭ ᱦᱟᱹᱥᱩᱨᱚᱜᱼᱟ, ᱚᱠᱛᱚ ᱥᱮᱴᱮᱨ ᱞᱮᱱᱠᱷᱟᱱ ᱰᱩᱵᱩᱡᱚᱜᱼᱟᱭ᱾ ᱱᱚᱜᱼᱚ ᱱᱚᱝᱠᱟ ᱥᱟᱱᱟᱢᱟᱜ ᱜᱮ ᱢᱟᱹᱱᱢᱤ ᱡᱤᱣᱤ ᱦᱚᱸ ᱚᱱᱠᱟ ᱜᱮ᱾ ᱮᱱ ᱦᱚᱸᱵᱚᱱ ᱠᱟᱹᱭᱡᱟᱹ ᱠᱷᱟᱹᱯᱟᱹᱨᱤᱜ ᱠᱟᱱᱟ᱾ ᱥᱟᱹᱨᱤ ᱜᱮ ᱱᱚᱣᱟ ᱫᱚ ᱵᱷᱟᱵᱽᱱᱟ ᱨᱮᱱᱟᱜ ᱵᱤᱥᱚᱭ ᱠᱟᱱ ᱜᱮᱭᱟ᱾ ᱟᱹᱰᱤ ᱢᱚᱡᱽ, ᱟᱹᱰᱤ ᱱᱟᱯᱟᱭ ᱜᱟᱵᱟᱱ, ᱟᱹᱰᱤ ᱢᱚᱡᱽ ᱵᱟᱠᱷᱮᱲ, ᱟᱹᱰᱤ ᱟᱹᱰᱤ ᱥᱟᱨᱦᱟᱣ ᱢᱟᱱᱚᱛᱟᱱ ᱚᱛᱩᱞ ᱦᱟᱸᱥᱫᱟ ᱜᱚᱢᱠᱮ, ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱛᱟᱭᱚᱢ ᱫᱟᱨᱟᱢ ᱦᱚᱸ ᱱᱚᱣᱟ ᱟᱠᱷᱲᱟ ᱨᱮ ᱥᱮᱴᱮᱨᱚᱜ ᱞᱟᱹᱜᱤᱫ ᱱᱮᱣᱛᱟ ᱛᱟᱦᱮᱸᱭᱮᱱᱟ᱾ ᱟᱹᱰᱤ ᱟᱹᱰᱤ ᱥᱟᱨᱦᱟᱣ᱾ ᱟᱪᱪᱷᱟ, ᱱᱤᱛᱚᱜ ᱫᱚ ᱟᱹᱰᱤ ᱜᱷᱟᱹᱲᱤ ᱜᱮ ᱟᱹᱰᱤ ᱜᱚᱴᱟᱝ ᱚᱱᱚᱬᱦᱮ ᱵᱚᱱ ᱟᱸᱡᱚᱢ ᱜᱚᱫ ᱠᱮᱫᱟ᱾ ᱟᱫᱚ ᱠᱟᱹᱴᱤᱡ ᱱᱤᱛᱚᱜ ᱫᱚ ᱥᱮᱨᱮᱧ ᱥᱮᱫ ᱵᱚᱱ ᱪᱟᱞᱟᱣ ᱞᱮᱱ ᱜᱮ, ᱢᱤᱫᱴᱮᱱ ᱥᱮᱨᱮᱧ ᱨᱟᱥᱮ ᱵᱚᱱ ᱟᱸᱡᱚᱢ ᱞᱮᱜᱮ᱾ ᱚᱱᱟᱛᱮ ᱥᱮᱨᱮᱧ ᱞᱟᱹᱜᱤᱫ ᱤᱧ ᱫᱩ ᱫᱮᱞᱟ ᱟᱭ ᱠᱟᱱᱟ ᱢᱟᱱᱚᱛᱟᱱ ᱢᱟᱱᱥᱤᱝ ᱥᱚᱨᱮᱱ ᱜᱚᱢᱠᱮ, ᱱᱩᱭ ᱫᱚ ᱡᱷᱟᱲᱜᱨᱟᱢ ᱠᱷᱚᱱᱮ ᱥᱮᱨᱮᱧ ᱥᱮᱴᱮᱨᱚᱜ ᱠᱟᱱᱟ᱾ ᱢᱟᱱᱚᱛᱟᱱ ᱢᱟᱱᱥᱤᱝ ᱥᱚᱨᱮᱱ ᱜᱚᱢᱠᱮ, ᱜᱟᱛᱮ ᱢᱮᱥᱟ ᱢᱮᱱᱟᱢ ᱠᱷᱟᱱ ᱢᱟ ᱮᱱᱠᱷᱟᱱ ᱟᱢᱟᱜ ᱥᱮᱨᱮᱧ ᱨᱟᱥᱮ ᱟᱬᱛᱤ ᱟᱞᱮ ᱢᱮ᱾ ᱜᱚᱢᱠᱮ, ᱩᱱᱤ ᱫᱚ ᱠᱟᱹᱴᱤᱡ ᱮ ᱵᱤᱞᱚᱢᱚᱜᱼᱟ ᱵᱚᱞᱚᱜ ᱛᱮ, ᱦᱮᱸ? ᱟᱪᱪᱷᱟ, ᱟᱪᱪᱷᱟ᱾ ᱟᱫᱚ ᱛᱟᱦᱞᱮ ᱱᱚᱰᱮ ᱛᱟᱞᱟᱨᱮ ᱟᱵᱚ ᱱᱩᱭ ᱢᱟᱱᱚᱛᱤᱭᱟᱹ ᱥᱚᱢᱚᱞᱟ ᱦᱮᱢᱵᱨᱚᱢ, ᱩᱱᱤ ᱜᱮ ᱥᱮᱨᱮᱧ ᱦᱚᱪᱚᱭ ᱛᱟᱵᱚᱱ ᱢᱮ, ᱩᱱ ᱫᱚ ᱢᱩᱪᱟᱹᱫ ᱨᱮ ᱦᱟᱸᱜ ᱥᱮᱨᱮᱧᱟ ᱩᱱᱤ ᱫᱚ, ᱦᱮᱸ? ᱟᱪᱪᱷᱟ, ᱟᱪᱪᱷᱟ᱾ ᱦᱮᱸ, ᱛᱟᱦᱞᱮ ᱠᱷᱟᱱ ᱱᱤᱛᱚᱜ ᱜᱮ ᱡᱟᱦᱟᱸ ᱥᱮᱨᱮᱧ ᱨᱮᱱᱟᱜ ᱠᱟᱛᱷᱟ ᱛᱟᱦᱮᱸ ᱠᱟᱱ ᱛᱟᱭᱟ ᱢᱟᱱᱚᱛᱟᱱ ᱢᱟᱱᱥᱤᱝ ᱥᱚᱨᱮᱱ ᱜᱚᱢᱠᱮ, ᱩᱱᱤ ᱛᱚ ᱵᱟᱭ ᱥᱮᱴᱮᱨ ᱫᱟᱲᱮ ᱠᱟᱣᱫᱟ᱾ ᱟᱫᱚ ᱚᱱᱟ ᱞᱮᱠᱟᱛᱮ ᱫᱩ ᱫᱮᱞᱟ ᱦᱟᱭᱟ ᱢᱟᱱᱚᱛᱤᱭᱟᱹ ᱥᱚᱢᱚᱞᱟ ᱦᱮᱢᱵᱨᱚᱢ, ᱡᱟᱦᱟᱸᱭ ᱫᱚ ᱢᱩᱪᱟᱹᱫ ᱨᱮ ᱥᱮᱨᱮᱧ ᱨᱮᱱᱟᱜ ᱠᱟᱛᱷᱟ ᱛᱟᱦᱮᱸ ᱠᱟᱱ ᱛᱟᱭᱟ᱾ ᱡᱩᱫᱤ ᱥᱟᱯᱲᱟᱣ ᱨᱮ ᱢᱮᱱᱟᱢᱟ ᱢᱟᱱᱚᱛᱤᱭᱟᱹ ᱥᱚᱢᱚᱞᱟ ᱦᱮᱢᱵᱨᱚᱢ, ᱛᱟᱦᱞᱮ ᱱᱚᱣᱟ ᱛᱟᱞᱟᱨᱮ ᱢᱤᱫᱴᱮᱱ ᱥᱮᱨᱮᱧ ᱨᱟᱥᱮ ᱟᱬᱛᱤ ᱞᱮᱠᱷᱟᱱ ᱟᱹᱰᱤ ᱱᱟᱯᱟᱭ ᱠᱚᱜᱼᱟ᱾ ᱦᱮᱸ ᱜᱚᱢᱠᱮ, ᱡᱚᱦᱟᱨ ᱜᱮ᱾ ᱡᱩᱫᱤ ᱥᱚᱢᱵᱷᱚᱵ ᱦᱩᱭᱩᱜ ᱠᱷᱟᱱ, ᱱᱚᱣᱟ ᱫᱚ ᱟᱞᱮ ᱱᱮᱦᱚᱨᱟᱫ ᱢᱮᱭᱟᱞᱮ᱾ ᱱᱤᱛᱚᱜ ᱫᱚ ᱡᱩᱫᱤ ᱟᱢᱟᱜ ᱚᱠᱛᱚ ᱫᱚ ᱵᱟᱝ ᱠᱟᱱᱟ᱾ ᱟᱪᱪᱷᱟ᱾ ᱡᱚᱦᱟᱨ ᱜᱮ ᱜᱚᱢᱠᱮ, ᱱᱤᱛᱚᱜ ᱢᱤᱫᱴᱟᱝ ᱛᱟᱦᱞᱮ ᱫᱚᱝ ᱨᱟᱦᱟ ᱛᱮ ᱥᱮᱨᱮᱧ ᱟᱸᱡᱚᱢ ᱟᱵᱚᱱ ᱠᱟᱱᱟ᱾ ᱟᱢᱟᱜ ᱠᱩᱥᱤ᱾ ᱟᱥᱟᱲ ᱵᱚᱸᱜᱟ ᱡᱚᱦᱟᱨ᱾ ᱡᱚᱦᱟᱨ ᱜᱮ ᱜᱚᱢᱠᱮ, ᱱᱚᱰᱮ ᱜᱮ ᱢᱩᱪᱟᱹᱫ ᱠᱮᱜᱼᱟ ᱱᱚᱣᱟ ᱥᱮᱨᱮᱧ ᱫᱚ᱾ ᱦᱮᱸ, ᱡᱚᱦᱟᱨ ᱜᱮ, ᱡᱚᱦᱟᱨ ᱜᱮ᱾ ᱪᱮᱫᱟᱜ ᱪᱚ ᱢᱩᱪᱟᱹᱫ ᱜᱚᱫ ᱱᱟ, ᱤᱧ ᱢᱟᱛᱚᱧ ᱢᱚᱦᱤᱛ ᱜᱚᱫ ᱞᱮᱱᱟ᱾ ᱤᱧ ᱫᱚ ᱟᱠᱷᱲᱟ ᱪᱟᱞᱟᱣ ᱠᱟᱹᱢᱤ ᱢᱮᱱᱟᱜ ᱛᱤᱧᱟ, ᱚᱱᱟ ᱦᱚᱸᱧ ᱦᱤᱲᱤᱧ ᱜᱚᱫ ᱞᱮᱫᱟ᱾ ᱱᱩᱱᱟᱹᱜ ᱢᱚᱡᱽ ᱞᱤᱴᱩᱨ ᱨᱟᱦᱟᱛᱮ ᱥᱮᱨᱮᱧ ᱟᱸᱡᱚᱢ ᱟᱸᱡᱚᱢ ᱛᱮ ᱤᱧ ᱫᱚᱧ ᱢᱚᱦᱤᱛ ᱜᱚᱫ ᱟᱠᱟᱱᱟ, ᱤᱧᱟᱹᱜ ᱠᱟᱹᱢᱤ ᱦᱚᱸᱧ ᱦᱤᱲᱤᱧ ᱜᱚᱫ ᱞᱮᱫᱟ᱾ ᱥᱟᱹᱨᱤ ᱩᱛᱟᱹᱨ ᱟᱹᱰᱤ ᱪᱮᱫ ᱢᱮᱱ ᱠᱟᱛᱮᱧ ᱥᱟᱨᱦᱟᱣ ᱢᱮᱭᱟ, ᱢᱟᱱᱚᱛᱤᱭᱟᱹ ᱥᱚᱢᱚᱞᱟ ᱦᱮᱢᱵᱨᱚᱢ, ᱠᱟᱛᱷᱟ ᱜᱮ ᱵᱟᱹᱱᱩᱜᱼᱟ, ᱵᱟᱹᱧ ᱯᱟᱸᱡᱟ ᱧᱟᱢ ᱫᱟᱲᱮᱭᱟᱜ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱨᱟᱹᱥᱠᱟᱹ, ᱟᱹᱰᱤ ᱠᱩᱥᱤ ᱞᱮ ᱵᱩᱡᱷᱟᱹᱣ ᱠᱟᱫᱟ᱾ ᱚᱱᱠᱟᱱ ᱥᱮᱨᱮᱧ ᱨᱟᱥᱟ ᱫᱚ ᱢᱤᱫ ᱥᱟᱨᱟ ᱧᱤᱫᱟᱹ ᱜᱮ ᱟᱸᱡᱚᱢ ᱵᱩᱡᱷᱟᱹᱣᱟ᱾ ᱟᱹᱰᱤ ᱱᱟᱯᱟᱭ ᱥᱮᱨᱮᱧ, ᱱᱚᱝᱠᱟᱱ ᱥᱮᱨᱮᱧ ᱟᱛᱮ ᱜᱮ ᱦᱟᱯᱮᱱ ᱫᱤᱱ ᱦᱚᱸ ᱥᱮᱴᱮᱨᱚᱜ ᱛᱟᱵᱚᱱᱟ᱾ ᱱᱤᱭᱟᱹ ᱜᱮ ᱟᱞᱮᱭᱟᱜ ᱱᱮᱦᱚᱨ ᱟᱨᱫᱟᱥ ᱛᱟᱦᱮᱸᱭᱮᱱᱟ᱾ ᱟᱹᱰᱤ ᱟᱹᱰᱤ ᱥᱟᱨᱦᱟᱣ᱾ ᱥᱮᱨᱮᱧ ᱵᱚᱱ ᱟᱸᱡᱚᱢ ᱠᱮᱫᱟ, ᱤᱱᱟᱹ ᱛᱟᱭᱚᱢ ᱫᱚ ᱟᱨᱦᱚᱸ ᱚᱱᱚᱬᱦᱮ ᱥᱮᱫ ᱜᱮᱵᱚᱱ ᱞᱟᱦᱟ ᱪᱟᱞᱟᱜᱼᱟ᱾ ᱟᱨ ᱱᱤᱛᱚᱜ ᱫᱚᱧ ᱦᱚᱦᱚᱣᱟᱭᱟ ᱢᱟᱱᱚᱛᱟᱱ ᱚᱱᱚᱞ ᱦᱮᱢᱵᱨᱚᱢ᱾ ᱱᱩᱭ ᱫᱚ ᱯᱩᱨᱩᱞᱤᱭᱟᱹ ᱠᱷᱚᱱᱮ ᱥᱮᱴᱮᱨᱚᱜ ᱠᱟᱱ ᱛᱟᱵᱚᱱᱟ᱾ ᱱᱩᱭᱟᱜ ᱚᱱᱚᱬᱦᱮ ᱧᱩᱛᱩᱢ ᱫᱚ ᱠᱟᱢᱥᱟᱣᱤᱭᱟᱹᱧ ᱟᱨᱟᱜ ᱥᱟᱫᱚᱢ᱾ ᱟᱨ ᱱᱩᱭ ᱦᱚᱸᱭ ᱜᱟᱛᱮ ᱢᱮᱥᱟ ᱫᱟᱲᱮ ᱠᱟᱫᱟ ᱥᱮ ᱵᱟᱝ, ᱥᱮ ᱦᱚᱭ ᱫᱟᱜ ᱛᱮᱱᱟᱜ᱾ ᱟᱪᱪᱷᱟ, ᱴᱷᱤᱠ ᱜᱮᱭᱟ ᱜᱚᱢᱠᱮ, ᱥᱮᱴᱮᱨ ᱟᱠᱟᱱ ᱠᱷᱟᱱ ᱢᱟ ᱟᱢᱟᱜ ᱚᱱᱚᱬᱦᱮ ᱠᱟᱢᱥᱟᱣᱤᱭᱟᱹᱧ ᱟᱨᱟᱜ ᱥᱟᱫᱚᱢ ᱯᱟᱲᱦᱟᱣ ᱟᱸᱡᱚᱢ ᱟᱵᱚᱱ ᱢᱮ᱾ ᱡᱚᱦᱟᱨ ᱜᱮ᱾ ᱦᱮᱸ, ᱡᱚᱦᱟᱨ ᱜᱮ᱾ ᱯᱳᱭᱞᱳ ᱨᱮ ᱵᱚᱸᱜᱟ ᱛᱟᱞᱟ ᱟᱠᱟᱱ ᱚᱱᱚᱬᱦᱤᱭᱟᱹ ᱡᱚᱫᱩᱢᱩᱱᱤ ᱵᱮᱥᱨᱟ ᱩᱭᱦᱟᱹᱨ ᱛᱮ ᱛᱟᱦᱮᱸᱭᱮᱱᱟ ᱤᱧᱟᱹᱜ ᱠᱚᱢᱚᱨ ᱦᱟᱞᱟᱝ᱾ ᱤᱱᱟᱹ ᱛᱟᱭᱚᱢ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱠᱚᱠᱚ ᱥᱟᱯᱲᱟᱣ ᱟᱠᱟᱫ ᱛᱟᱵᱚᱱᱟ, ᱥᱟᱶᱛᱮ ᱡᱟᱦᱟᱸᱭ ᱠᱚᱠᱚ ᱥᱮᱞᱮᱫ ᱟᱠᱟᱱᱟ, ᱥᱟᱱᱟᱢ ᱠᱚᱜᱮ ᱢᱟᱨᱟᱝ ᱠᱚᱫᱚ ᱤᱧ ᱯᱟᱦᱴᱟ ᱠᱷᱚᱱ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱯᱟᱲᱦᱟᱣᱮᱫ ᱟᱹᱧ ᱢᱤᱫᱴᱟᱝ ᱚᱱᱚᱬᱦᱮ ᱤᱧᱟᱹᱜ, ᱠᱟᱢᱥᱟᱣᱤᱭᱟᱹᱧ ᱟᱨᱟᱜ ᱥᱟᱫᱚᱢ᱾ ᱠᱟᱢᱥᱟᱣᱤᱭᱟᱹᱧ ᱟᱨᱟᱜ ᱥᱟᱫᱚᱢ᱾ ᱦᱩᱞ, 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 ᱱᱚᱣᱟ ᱟᱲᱟᱝ ᱫᱚ ᱡᱤᱛᱟᱹ, ᱛᱚᱲᱮ ᱥᱩᱛᱟᱹᱢ ᱛᱮ ᱛᱚᱯᱚᱞ ᱢᱮᱱᱟᱜᱼᱟ ᱤᱧᱟᱹᱜ ᱱᱟᱹᱴ ᱦᱮᱥᱟᱜ᱾ ᱦᱨᱤᱫᱟᱹᱭ ᱵᱟᱱᱟᱢ ᱨᱮ ᱛᱟᱨᱠᱚ ᱞᱮᱱᱠᱷᱟᱱ ᱱᱚᱣᱟ ᱟᱲᱟᱝ, ᱟᱝᱜᱽᱨᱟᱜ ᱛᱤᱧ ᱦᱟᱛᱟᱝ, ᱦᱮᱸᱰᱮᱡᱚᱜᱼᱟ ᱢᱟᱭᱟᱢ, ᱠᱟᱢᱥᱟᱜᱼᱟᱭ ᱟᱨᱟᱜ ᱥᱟᱫᱚᱢ ᱥᱤᱨ ᱥᱤᱨ ᱛᱮ᱾ ᱵᱟᱹᱧ ᱛᱟᱦᱮᱸ ᱫᱟᱲᱮᱭᱟᱜᱼᱟ ᱛᱷᱤᱨ, ᱞᱚᱜ ᱛᱤᱧᱟᱹ ᱡᱤᱣᱤ, ᱪᱷᱟᱴ ᱯᱟᱴᱟᱜᱼᱟ ᱢᱚᱱᱮ᱾ ᱡᱩᱨᱩ ᱵᱚᱸᱜᱟ ᱨᱮ ᱡᱚᱠᱷᱚᱱᱤᱧ ᱧᱮᱞᱟ, ᱪᱟᱯᱟᱠᱤᱭᱟᱹ ᱵᱟᱲᱮ ᱵᱩᱴᱟᱹᱨᱮ ᱡᱷᱤᱞᱚᱜ ᱠᱟᱱ ᱠᱩᱲᱤ ᱵᱟᱫᱟᱞ ᱛᱮ, ᱯᱤᱞᱪᱩ ᱵᱤᱨᱟᱹᱫᱟᱹᱞᱤ ᱠᱚ ᱱᱤᱛ ᱦᱚᱸ ᱨᱟᱢᱵᱟᱲ ᱨᱩᱢᱵᱩ, ᱛᱟᱲᱟᱢ ᱠᱟᱠᱟᱲ ᱠᱩᱠᱩᱲ, ᱦᱚᱲᱢᱚ ᱟᱫᱟᱲ ᱩᱫᱩᱲ, ᱞᱚᱥᱚ ᱠᱚᱸᱰᱚ ᱵᱩᱱᱤᱭᱟᱹᱫᱤ ᱡᱤᱭᱚᱱ ᱰᱟᱦᱟᱨ ᱫᱷᱩᱲᱤ ᱨᱮ᱾ ᱰᱟᱦᱟᱨ ᱫᱷᱩᱲᱤ ᱨᱮ ᱠᱩᱲᱤ ᱜᱤᱫᱟᱹᱨᱟᱜ ᱛᱮᱡ ᱛᱮᱛᱮᱡ ᱛᱮᱡ ᱵᱟᱫᱟᱞ ᱛᱮ ᱵᱩᱨᱩ ᱵᱮᱰᱟ ᱠᱷᱚᱱ ᱟᱸᱡᱚᱢᱚᱜᱼᱟ ᱟᱲᱟᱝ ᱴᱷᱟᱝ ᱴᱷᱟᱝ᱾ ᱞᱩᱵᱩᱜ ᱢᱩᱡᱟᱜ ᱵᱚᱦᱚᱜ ᱠᱚ ᱠᱩᱴᱟᱹᱢ᱾ ᱦᱮᱸᱫᱮ ᱫᱷᱤᱨᱤ ᱠᱷᱚᱱ ᱞᱤᱸᱜᱤ ᱟᱬᱜᱚᱱᱟ ᱢᱟᱭᱟᱢ ᱡᱷᱟᱨ ᱡᱷᱟᱨ᱾ ᱮᱱ ᱦᱚᱱᱚᱛᱮ ᱰᱷᱩᱞᱟᱹ ᱨᱮ ᱪᱩᱴᱤᱭᱟᱹᱭ ᱯᱷᱟᱸᱥᱤ ᱟᱠᱟᱱ᱾ ᱨᱚᱦᱚᱲ ᱪᱩᱞᱦᱟᱹᱭ ᱩᱫᱩᱨ ᱡᱚᱝ᱾ ᱜᱩᱱᱩ ᱯᱩᱥᱤ ᱜᱟᱱᱟᱰᱤ ᱨᱮᱭ ᱦᱚᱢᱚᱨ ᱦᱟᱞᱟ᱾ ᱦᱟᱹᱛᱤ ᱰᱟᱴᱟ ᱞᱮᱠᱟ ᱤᱥᱤᱲ ᱠᱟᱛᱮ ᱠᱷᱟᱜ ᱠᱷᱟᱜ ᱞᱟᱸᱫᱟᱭᱟᱭ ᱫᱷᱟᱫᱨᱟ ᱥᱟᱹᱲᱤ ᱨᱮ᱾ ᱩᱱ ᱫᱚ ᱵᱟᱹᱧ ᱛᱟᱦᱮᱸ ᱫᱟᱲᱮᱭᱟᱜᱼᱟ ᱛᱷᱤᱨ᱾ ᱞᱚᱜ ᱛᱤᱧ ᱡᱤᱣᱤ, ᱪᱷᱟᱴ ᱯᱟᱴᱟᱜᱼᱟ ᱢᱚᱱᱮ᱾ ᱡᱚᱠᱷᱚᱱᱤᱧ ᱧᱮᱞᱟ ᱩᱛᱱᱟᱹᱣ ᱨᱮᱭᱟᱜ ᱴᱟᱝᱱᱟ ᱛᱮ ᱛᱟᱲᱟᱣ ᱚᱰᱚᱠᱚᱜ ᱠᱟᱱᱟ ᱤᱧᱟᱹᱜ ᱛᱚᱯᱟᱣᱟᱠᱟᱫ ᱵᱩᱠᱟᱹ, ᱵᱷᱟᱜᱟᱲ ᱜᱤᱫᱤ ᱠᱚᱭᱚᱜ ᱢᱮᱞᱮ ᱢᱮᱞᱮ᱾ ᱵᱩᱨᱩ ᱨᱮ ᱰᱟᱹᱱ ᱠᱟᱹᱦᱩ ᱠᱟᱜ ᱠᱟᱜ, ᱛᱟᱠᱮᱨᱚᱜᱼᱟ ᱞᱩᱛᱩᱨ ᱨᱮ ᱴᱷᱟᱢ ᱴᱷᱟᱢ, ᱞᱟᱞᱚᱪᱤᱭᱟᱹ ᱨᱤᱪᱤ ᱴᱷᱮᱱ ᱦᱟᱞᱚ ᱚᱪᱚ ᱟᱠᱟᱱ ᱢᱤᱨᱩᱣᱟᱜ ᱧᱟᱨᱟᱜ ᱧᱟᱨᱟᱜ ᱟᱲᱟᱝ᱾ ᱩᱱ ᱫᱚ ᱵᱟᱹᱧ ᱛᱟᱦᱮᱸ ᱫᱟᱲᱮᱭᱟᱜᱼᱟ ᱛᱷᱤᱨ᱾ ᱞᱚᱜ ᱛᱤᱧᱟᱹ ᱡᱤᱣᱤ, ᱪᱷᱟᱴ ᱯᱟᱴᱟᱜᱼᱟ ᱢᱚᱱᱮ᱾ ᱚᱱᱟᱛᱮ ᱞᱚ ᱛᱚᱨᱚᱡᱚᱜ ᱢᱟᱲᱟᱝ ᱦᱚᱵᱚᱨ ᱠᱟᱛᱮ ᱡᱤᱣᱤ ᱥᱮᱸᱜᱮᱞ, ᱠᱟᱢᱥᱟᱣ ᱥᱟᱱᱟᱧᱟ ᱟᱨᱟᱜ ᱥᱟᱫᱚᱢ, ᱟᱡᱚᱫᱤᱭᱟᱹ ᱠᱷᱚᱱ ᱰᱮᱣᱪᱟ ᱯᱟᱪᱟᱢᱤ᱾ ᱰᱤᱜᱽᱞᱟᱹᱣ ᱥᱟᱱᱟᱧᱟ ᱢᱟᱱ, ᱵᱟᱨᱦᱟ, ᱛᱩᱝ, ᱪᱷᱳᱣᱟᱱᱤ, ᱥᱤᱠᱟᱹᱨ, ᱵᱩᱜᱽᱲᱤ ᱫᱷᱟᱲ, ᱟᱨᱦᱚᱸ, ᱟᱨᱦᱚᱸ ᱥᱟᱺᱜᱤᱧ ᱱᱟᱢᱟᱞ ᱠᱟᱪᱷᱟᱲ ᱵᱟᱨᱤᱫ᱾ ᱛᱤᱥᱚᱜ? ᱦᱩᱞ, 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 ᱱᱚᱣᱟ ᱟᱲᱟᱝ ᱫᱚ ᱡᱤᱛᱟᱹᱨ᱾ ᱛᱤᱞᱠᱟᱹ, ᱥᱤᱫᱩ, ᱠᱟᱹᱱᱦᱩ, ᱵᱤᱨᱥᱟᱹ, ᱵᱟᱹᱡᱟᱹᱞ ᱥᱟᱠᱣᱟ ᱨᱮᱠᱚ ᱛᱚᱞ ᱫᱚᱦᱚ ᱟᱠᱟᱫᱟ᱾ ᱚᱨᱚᱝ ᱢᱮ, ᱚᱨᱚᱝ ᱢᱮ ᱥᱟᱠᱣᱟ, ᱦᱮᱸᱫᱮ ᱨᱤᱢᱤᱞ ᱛᱟᱯᱟᱠᱤᱪᱚᱜ ᱥᱟᱰᱮ ᱞᱮᱠᱟ ᱛᱟᱞ ᱛᱟᱞᱟᱣ ᱢᱮ ᱰᱤ ᱰᱟᱦᱟᱞ, ᱥᱟᱦᱟᱨ ᱱᱟᱜᱟᱨ, ᱵᱤᱨ ᱵᱩᱨᱩ, ᱫᱚᱨᱭᱟ ᱥᱟᱢᱩᱫ᱾ ᱞᱚᱞᱚ ᱥᱟᱦᱮᱫ ᱛᱮ ᱜᱩᱨᱞᱟᱹᱣ ᱚᱪᱚᱣᱟᱱ ᱩᱞᱟᱹᱴ ᱠᱟᱪᱷᱟᱲ ᱵᱟᱹᱭᱥᱟᱹᱠᱷ ᱵᱷᱟᱱᱰᱚ, ᱵᱤᱡᱽᱞᱤ ᱦᱩᱰᱩᱨ ᱛᱟᱲᱛᱮ ᱪᱮᱴᱮᱨ ᱧᱩᱨᱩᱜ ᱢᱟ ᱡᱤᱣᱤ ᱥᱮᱸᱜᱮᱞ ᱵᱟᱜᱟᱦᱤ ᱫᱷᱟᱹᱨᱛᱤ ᱨᱮ᱾ ᱚᱱᱟ ᱛᱟᱭᱚᱢ ᱡᱷᱚᱢᱚᱨ ᱡᱟᱹᱲᱤ ᱛᱮ ᱞᱚᱦᱚᱫ ᱵᱚᱨᱟᱢ ᱦᱟᱥᱟ ᱨᱮ ᱪᱷᱩᱲᱭᱟᱹᱣ ᱟᱞᱟᱝ ᱟᱯᱟᱥᱩᱞᱚᱜ ᱤᱛᱟᱹ᱾ ᱛᱮᱨᱮ ᱛᱮᱥᱮ ᱛᱮᱨᱫᱮᱡ ᱨᱮ ᱦᱟᱹᱨᱭᱟᱹᱲ ᱜᱟᱢᱪᱷᱟ ᱪᱮᱛᱟᱱ ᱜᱟᱞᱟᱝ ᱟᱞᱟᱝ ᱠᱩᱠᱢᱩ ᱨᱮᱭᱟᱜ ᱡᱤᱭᱚᱱ ᱢᱟᱞᱟ᱾ ᱢᱟ ᱮᱱᱠᱷᱟᱱ ᱡᱚᱦᱟᱨ᱾ ᱦᱮᱸ, ᱡᱚᱦᱟᱨ ᱜᱮ, ᱟᱹᱰᱤ ᱟᱹᱰᱤ ᱥᱟᱨᱦᱟᱣ ᱢᱟᱱᱚᱛᱟᱱ ᱚᱱᱚᱞ ᱦᱮᱢᱵᱨᱚᱢ ᱜᱚᱢᱠᱮ, ᱠᱟᱢᱥᱟᱣᱤᱭᱟᱹᱧ ᱟᱨᱟᱜ ᱥᱟᱫᱚᱢ ᱧᱩᱛᱩᱢᱟᱱ ᱚᱱᱚᱬᱦᱮ ᱛᱟᱞᱟᱛᱮ ᱢᱤᱫᱴᱟᱝ ᱟᱵᱚᱣᱟᱜ ᱪᱤᱨᱜᱟᱹᱞ ᱟᱲᱟᱝ, ᱟᱣᱫᱷᱟᱱ ᱟᱲᱟᱝ ᱜᱮ ᱟᱲᱟᱝ ᱦᱚᱴᱚᱣᱟᱫ ᱵᱚᱱᱟ᱾ ᱟᱹᱰᱤ ᱱᱟᱯᱟᱭ᱾ ᱟᱵᱚᱣᱟᱜ ᱵᱚᱨᱛᱚᱢᱟᱱ ᱯᱚᱨᱤᱥᱛᱷᱤᱛᱤ, ᱢᱤᱫᱴᱮᱱ ᱡᱩᱜᱳᱯᱚᱡᱳᱜᱤ, ᱥᱚᱢᱚᱭᱳᱯᱚᱡᱳᱜᱤ ᱢᱤᱫᱴᱮᱱ ᱚᱱᱚᱬᱦᱮ ᱠᱟᱱᱟ᱾ ᱥᱟᱹᱨᱤᱜᱮ ᱟᱵᱚᱣᱟᱜ ᱪᱮᱛᱟᱱ ᱨᱮ, ᱟᱵᱚᱣᱟᱜ ᱵᱚᱦᱚᱜ ᱪᱮᱛᱟᱱ ᱨᱮ ᱱᱚᱝᱠᱟᱱ ᱢᱩᱦᱤᱢ ᱫᱚᱥᱟ ᱜᱮ ᱥᱮ ᱱᱚᱝᱠᱟᱱ ᱦᱮᱸᱫᱮ ᱨᱤᱢᱤᱞ ᱜᱮ ᱢᱟᱰᱨᱟᱜ ᱠᱟᱱᱟ᱾ ᱚᱱᱟ ᱠᱷᱚᱱ ᱪᱤᱠᱟᱹ ᱠᱟᱛᱮ ᱵᱚᱱ ᱛᱩᱫᱩᱜᱼᱟ ᱥᱮ ᱵᱟᱧᱪᱟᱜ ᱟᱵᱚᱱ, ᱚᱱᱠᱟᱱ ᱠᱟᱛᱷᱟ ᱜᱮ ᱱᱚᱣᱟ ᱚᱱᱚᱬᱦᱮ ᱛᱟᱞᱟᱛᱮ ᱞᱟᱹᱭ ᱯᱟᱥᱱᱟᱣ ᱠᱟᱱᱟᱭ᱾ ᱟᱹᱰᱤ ᱱᱟᱯᱟᱭ, ᱟᱹᱰᱤ ᱜᱚᱱᱚᱝᱟᱱ ᱚᱱᱚᱬᱦᱮ, ᱟᱹᱰᱤ ᱫᱟᱢᱟᱱ ᱚᱱᱚᱬᱦᱮ, ᱥᱟᱹᱨᱤ ᱩᱛᱟᱹᱨ ᱜᱮ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, ᱟᱭᱢᱟ ᱥᱟᱨᱦᱟᱣ᱾ ᱱᱚᱝᱠᱟᱜᱮ ᱱᱚᱝᱠᱟᱱ ᱚᱱᱚᱬᱦᱮ ᱠᱚᱜᱮ ᱫᱟᱨᱟᱭ ᱠᱟᱱ ᱟᱹᱜᱩ ᱠᱟᱛᱮ ᱱᱚᱣᱟ ᱟᱠᱷᱲᱟᱢ ᱥᱚᱦᱚᱨ ᱥᱮᱴᱮᱨᱚᱜᱼᱟ, ᱱᱚᱣᱟ ᱜᱮ ᱱᱮᱦᱚᱨ᱾ ᱢᱟ ᱮᱱᱠᱷᱟᱱ ᱟᱹᱰᱤ ᱟᱹᱰᱤ᱾ ᱤᱱᱟᱹ ᱛᱟᱭᱚᱢ ᱫᱚᱧ ᱦᱚᱦᱚᱣᱟᱭᱟ ᱢᱟᱱᱚᱛᱤᱭᱟᱹ ᱚᱨᱪᱚᱱᱟ ᱦᱮᱢᱵᱨᱚᱢ, ᱡᱟᱦᱟᱸᱭ ᱫᱚ ᱠᱩᱸᱭᱰᱤ ᱢᱤᱨᱩ, ᱱᱩᱭ ᱫᱚ ᱠᱟᱥᱤᱯᱩᱨ, ᱯᱩᱨᱩᱞᱤᱭᱟᱹ ᱠᱷᱚᱱᱮ ᱦᱤᱡᱩᱜᱼᱟ᱾ ᱟᱨ ᱱᱩᱭ ᱚᱱᱚᱬᱦᱮ ᱧᱩᱛᱩᱢ ᱫᱚ ᱦᱚᱯᱚᱱ ᱠᱩᱱᱩ᱾ ᱮᱱᱠᱷᱟᱱ ᱢᱟᱱᱚᱛᱤᱭᱟᱹ ᱚᱨᱪᱚᱱᱟ ᱦᱮᱢᱵᱨᱚᱢ, ᱠᱩᱸᱭᱰᱤ ᱢᱤᱨᱩ, ᱜᱟᱛᱮ ᱢᱮᱥᱟ ᱢᱮᱱᱟᱢ ᱠᱷᱟᱱ᱾ ᱡᱚᱦᱟᱨ ᱜᱮ᱾ ᱦᱮᱸ, ᱡᱚᱦᱟᱨ ᱜᱮ᱾ ᱥᱟᱹᱜᱩᱱ ᱧᱩᱦᱩᱢ ᱥᱟᱱᱟᱢ ᱠᱚ᱾ ᱱᱚᱣᱟ ᱟᱠᱷᱲᱟ ᱨᱮ ᱥᱮᱴᱮᱨ ᱟᱠᱟᱱ ᱤᱧ ᱠᱷᱚᱱ ᱢᱟᱨᱟᱝ ᱠᱚᱫᱚ ᱤᱧᱟᱹᱜ ᱚᱛ ᱡᱚᱯᱚᱜ ᱜᱚᱰ ᱡᱚᱦᱟᱨ, ᱟᱨ ᱤᱧᱟᱹᱜ ᱩᱢᱮᱨ ᱵᱟᱨᱟᱵᱟᱨᱤ ᱟᱨ ᱤᱧ ᱠᱷᱚᱱ ᱦᱩᱰᱤᱧ ᱠᱚᱫᱚ ᱤᱧᱟᱹᱜ ᱪᱚᱜ ᱪᱮᱨᱮᱡ ᱥᱚᱦᱟᱜ ᱫᱩᱞᱟᱹᱲ ᱵᱟᱰᱟᱭ ᱦᱚᱪᱚ ᱠᱟᱛᱮ ᱤᱧᱟᱹᱜ ᱚᱞ ᱢᱤᱫᱴᱮᱱ ᱜᱤᱫᱽᱨᱟᱹ ᱠᱟᱹᱦᱱᱤ ᱟᱛᱮ ᱜᱟᱵᱟᱱ ᱟᱠᱟᱱ ᱜᱤᱫᱟᱹᱨ ᱚᱱᱚᱬᱦᱮ ᱤᱧ ᱞᱟᱹᱭ ᱟᱸᱡᱚᱢ ᱟᱵᱚᱱ ᱠᱟᱱᱟ᱾ ᱦᱚᱯᱚᱱ ᱠᱩᱱᱩ᱾ ᱢᱮᱱᱟᱭ ᱛᱟᱞᱮ ᱦᱚᱯᱚᱱ ᱵᱟᱹᱵᱩ, ᱨᱟᱜᱟᱭ ᱠᱷᱟᱱᱟᱜ ᱠᱷᱩᱱᱩᱜ᱾ ᱧᱩᱦᱩᱢ ᱥᱟᱶᱛᱮ ᱫᱷᱩᱨᱟᱹᱣ ᱠᱚᱜᱼᱟᱭ, ᱠᱷᱟ ᱜᱩᱱᱛᱤ ᱵᱟᱠᱚ ᱡᱩᱱᱩ᱾ ᱨᱟᱜᱟ ᱟᱞᱮ ᱨᱮ ᱞᱚᱸᱫᱚ ᱡᱟᱹᱯᱤᱫ ᱠᱩᱠᱢᱩ ᱠᱟᱹᱦᱱᱤ ᱡᱟᱹᱯᱤᱫ᱾ ᱡᱚᱦᱟᱨ᱾ ᱢᱟᱱᱚᱛᱤᱭᱟᱹ ᱠᱩᱸᱭᱰᱤ ᱢᱤᱨᱩ, ᱦᱚᱯᱚᱱ ᱠᱩᱱᱩ ᱞᱮᱠᱟᱜᱮ ᱤᱧᱦᱚᱸ ᱠᱷᱟᱱᱟᱜ ᱠᱷᱩᱱᱩ ᱜᱤᱧ ᱟᱸᱡᱚᱢ ᱠᱮᱫᱟ, ᱴᱷᱤᱠ ᱥᱟᱺᱦᱤᱡ ᱵᱟᱹᱧ ᱟᱸᱡᱚᱢ ᱞᱮᱫᱟ, ᱵᱟᱝ ᱫᱚ ᱤᱧᱟᱹᱜ ᱞᱤᱝᱠ ᱜᱮ ᱚᱱᱠᱟᱱᱟᱜ ᱠᱟᱱᱟ ᱥᱮ ᱚᱱᱛᱮᱱᱟᱜ ᱞᱤᱝᱠ ᱜᱮ ᱚᱱᱠᱟ ᱠᱟᱱᱟ, ᱴᱷᱤᱠ ᱴᱷᱟᱠ ᱵᱟᱹᱧ ᱟᱸᱡᱚᱢ ᱞᱮᱫᱟ᱾ ᱛᱚᱵᱮ ᱦᱩᱰᱤᱧ ᱨᱮᱦᱚᱸ ᱜᱤᱫᱽᱨᱟᱹ ᱵᱟᱣᱞᱤ ᱱᱚᱝᱠᱟᱱ ᱚᱱᱚᱬᱦᱮ ᱠᱚᱦᱚᱸ ᱞᱟᱹᱠᱛᱤ ᱢᱮᱱᱟᱜᱼᱟ᱾ ᱟᱹᱰᱤ ᱱᱟᱯᱟᱭ, ᱱᱟᱯᱟᱭ ᱦᱩᱭ ᱠᱟᱱᱟ᱾ ᱟᱹᱰᱤ ᱟᱹᱰᱤ ᱥᱟᱨᱦᱟᱣ, ᱡᱚᱦᱟᱨ ᱪᱟᱞᱟᱭ ᱠᱟᱱᱟ᱾ ᱫᱟᱨᱟᱭ ᱠᱟᱱ ᱫᱤᱱ ᱨᱮᱦᱚᱸ ᱱᱚᱝᱠᱟᱱ ᱠᱚ ᱜᱤᱫᱽᱨᱟᱹ ᱵᱟᱣᱞᱤ ᱚᱱᱚᱬᱦᱮ ᱟᱛᱮᱜᱮ ᱱᱚᱝᱠᱟ ᱥᱚᱦᱚᱨ ᱥᱮᱴᱮᱨᱚᱜ ᱛᱟᱵᱚᱱ ᱢᱮ᱾ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱦᱚᱦᱚᱣᱟᱭᱟ ᱥᱟᱺᱜᱤᱧ ᱫᱤᱥᱚᱢ ᱩᱲᱤᱥᱥᱟ ᱠᱷᱚᱱᱟᱜ ᱢᱟᱱᱚᱛᱟᱱ ᱥᱤᱢᱚᱞ ᱥᱚᱨᱮᱱ ᱜᱚᱢᱠᱮ᱾ ᱢᱟᱱᱚᱛᱟᱱ ᱚᱱᱚᱬᱦᱤᱭᱟᱹ ᱥᱤᱢᱚᱞ ᱥᱚᱨᱮᱱ, ᱱᱩᱭ ᱫᱚ ᱯᱚᱞᱟᱥᱵᱚᱱᱤ, ᱵᱟᱝᱨᱤᱯᱚᱥᱤ, ᱩᱲᱤᱥᱥᱟ᱾ ᱱᱩᱭᱟᱜ ᱚᱱᱚᱬᱦᱮ ᱧᱩᱛᱩᱢ ᱫᱚ ᱠᱚᱭᱮᱞ ᱟᱲᱟᱝ᱾ ᱫᱮ ᱮᱱᱠᱷᱟᱱ ᱢᱟᱱᱚᱛᱟᱱ ᱥᱤᱢᱚᱞ ᱥᱚᱨᱮᱱ ᱜᱚᱢᱠᱮ, ᱜᱟᱛᱮ ᱢᱮᱥᱟ ᱢᱮᱱᱟᱜ ᱟᱠᱟᱫ ᱢᱮᱠᱷᱟᱱ ᱟᱢ ᱦᱚᱸ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱜᱮ ᱵᱚᱞᱚ ᱦᱤᱡᱩᱜ ᱛᱟᱵᱚᱱ ᱢᱮ᱾ ᱟᱨ ᱟᱢᱟᱜ ᱜᱚᱱᱚᱝᱟᱱ ᱥᱤᱨᱡᱚᱱ ᱠᱚᱭᱮᱞ ᱟᱲᱟᱝ ᱯᱟᱲᱦᱟᱣ ᱟᱸᱡᱚᱢ ᱟᱵᱚᱱ ᱢᱮ᱾ ᱡᱚᱦᱟᱨ ᱜᱮ ᱜᱚᱢᱠᱮ᱾ ᱛᱮᱦᱮᱧᱟᱜ ᱱᱚᱣᱟ 24 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱨᱮ ᱥᱮᱞᱮᱫ ᱢᱮᱱᱟᱜ ᱟᱠᱟᱫ ᱠᱚ ᱥᱟᱱᱟᱢ ᱜᱟᱹᱠᱷᱩᱲᱤᱭᱟᱹ ᱠᱚᱴᱷᱮᱱ ᱤᱧᱟᱹᱜ ᱞᱟᱥᱟᱬᱦᱮᱫ ᱜᱚᱰ ᱡᱚᱦᱟᱨ᱾ ᱛᱚᱵᱮ ᱱᱚᱣᱟ ᱤᱧᱟᱹᱜ ᱚᱱᱚᱬᱦᱮ ᱮᱛᱚᱦᱚᱵ ᱢᱟᱲᱟᱝ ᱨᱮ ᱱᱚᱣᱟ ᱚᱱᱚᱬᱦᱮ ᱤᱫᱤ ᱠᱟᱛᱮ ᱵᱟᱨ ᱯᱚᱫ ᱠᱟᱛᱷᱟᱧ ᱞᱟᱹᱭ ᱧᱚᱜᱮᱜᱼᱟ᱾ ᱛᱚᱵᱮ ᱱᱚᱣᱟ ᱚᱱᱚᱬᱦᱮ ᱫᱚ ᱦᱟᱹᱞᱤ ᱜᱮ ᱯᱟᱨᱚᱢ ᱟᱠᱟᱱ ᱠᱚᱭᱮᱞ ᱯᱚᱧᱪᱟᱱᱚᱱ ᱢᱟᱨᱰᱤ ᱛᱟᱹᱠᱤᱱᱟᱜ ᱡᱟᱱᱟᱢ ᱢᱟᱦᱟ ᱤᱫᱤ ᱠᱟᱛᱮ ᱤᱧ ᱚᱞ ᱟᱠᱟᱫᱼᱟ᱾ ᱛᱚᱵᱮ ᱱᱚᱣᱟ ᱜᱮ ᱱᱟᱦᱟᱜ ᱤᱧ ᱟᱸᱡᱚᱢ ᱥᱚᱫᱚᱨ ᱟᱵᱚ ᱠᱟᱱᱟ᱾ ᱤᱧᱟᱹᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱠᱚᱭᱮᱞ ᱟᱲᱟᱝ᱾ ᱟᱭ ᱚᱭᱚ ᱜᱚ, ᱟᱵᱚ ᱟᱹᱛᱩ ᱟᱠᱷᱲᱟ ᱠᱩᱞᱦᱤ ᱢᱩᱪᱟᱹᱫ ᱨᱮ ᱪᱤᱞᱤ ᱪᱮᱬᱮ ᱚᱱᱠᱟ ᱨᱟᱜᱮᱜᱼᱟᱭ? ᱞᱟᱹᱭ ᱢᱮᱥᱮᱭᱳ, ᱪᱤᱞᱤ ᱪᱮᱬᱮ ᱚᱱᱠᱟ ᱫᱤᱱᱟᱹᱢ ᱦᱤᱞᱳᱜ ᱨᱟᱦᱟ ᱟᱲᱟᱝ ᱟᱛᱮ ᱨᱟᱜᱮᱜᱼᱟᱭ? ᱟᱵᱚ ᱟᱹᱛᱩ ᱨᱮ ᱥᱩᱢᱩᱝ ᱢᱟᱛᱚ ᱵᱟᱝᱟᱭᱳ, ᱮᱴᱟᱜ ᱟᱹᱛᱩ ᱴᱚᱴᱷᱟ ᱠᱚᱨᱮ ᱦᱚᱸ ᱟᱸᱡᱚᱢᱚᱜᱼᱟ᱾ ᱥᱟᱹᱨᱤᱜᱮ ᱵᱟᱪᱮᱭᱳ, ᱛᱤᱱᱟᱹᱜ ᱪᱚ ᱟᱡᱟᱜ ᱚᱱᱟ ᱨᱟᱦᱟ ᱟᱲᱟᱝ, ᱛᱤᱱᱟᱹᱜ ᱪᱚ ᱟᱡᱟᱜ ᱚᱱᱟ ᱨᱟᱦᱟ ᱨᱟᱥᱟ ᱨᱮ ᱥᱤᱵᱤᱞ ᱢᱮᱱᱟᱜᱼᱟ᱾ ᱚᱱᱟᱛᱮ ᱟᱡᱟᱜ ᱚᱱᱟ ᱨᱟᱦᱟ ᱟᱲᱟᱝ ᱟᱸᱡᱚᱢ ᱞᱮᱠᱷᱟᱱ ᱟᱸᱡᱚᱢ ᱟᱠᱟ ᱜᱮ ᱥᱟᱱᱟᱢᱮ᱾ ᱢᱚᱱᱮ ᱡᱤᱣᱤ ᱦᱚᱲᱢᱚ ᱜᱚᱴᱟ ᱠᱩᱦᱩ ᱨᱟᱦᱟᱛᱮ ᱦᱮᱞᱠᱟᱣ ᱫᱟᱜ ᱞᱮᱠᱟᱭ ᱵᱚᱦᱮᱞ ᱤᱫᱤ ᱜᱚᱫ ᱢᱮ᱾ ᱵᱟᱥᱮᱭᱳ, ᱛᱤᱱᱟᱹᱝ ᱱᱟᱯᱟᱭ ᱟᱸᱡᱚᱢᱚᱜ ᱠᱟᱱᱟ ᱟᱡᱟᱜ ᱚᱱᱟ ᱨᱟᱦᱟ ᱟᱲᱟᱝ᱾ ᱟᱡᱟᱜ ᱚᱱᱟ ᱨᱟᱦᱟ ᱟᱲᱟᱝ ᱨᱮ ᱢᱮᱱᱟᱜ ᱛᱤᱱᱟᱹᱜ ᱪᱚ ᱛᱤᱱᱟᱹᱝ ᱠᱟᱛᱷᱟ ᱜᱩᱛᱩ ᱜᱟᱞᱟᱝ᱾ ᱠᱩᱦᱩ ᱠᱩᱦᱩ ᱟᱛᱮ ᱪᱮᱬᱮ ᱫᱮᱥ ᱫᱤᱥᱚᱢ ᱫᱩᱱᱤᱭᱟᱹ ᱜᱚᱴᱟ ᱟᱹᱪᱩᱨ ᱟᱛᱮ ᱨᱟᱜᱟ᱾ ᱟᱡᱟᱜ ᱚᱱᱟ ᱠᱩᱦᱩ ᱟᱲᱟᱝ ᱫᱤᱱᱟᱹᱢ ᱦᱤᱞᱳᱜ ᱫᱟᱨᱮ ᱡᱷᱩᱲ ᱨᱮᱜᱮ ᱟᱸᱡᱚᱢᱚᱜᱼᱟ᱾ ᱫᱟᱨᱮ ᱡᱷᱩᱲ ᱨᱮ ᱟᱡᱟᱜ ᱚᱱᱟ ᱠᱩᱦᱩ ᱟᱲᱟᱝ ᱱᱤᱪᱚᱞ ᱵᱮᱲᱟ ᱨᱮ ᱱᱤᱪᱚᱞ ᱜᱮ ᱟᱸᱡᱚᱢᱚᱜ᱾ ᱱᱤᱪᱚᱞ ᱵᱮᱲᱟ ᱨᱮ ᱠᱩᱦᱩ ᱟᱲᱟᱝ ᱟᱸᱡᱚᱢ ᱥᱟᱶᱛᱮ ᱟᱠᱟᱵ ᱥᱟᱠᱟᱵ ᱠᱚᱲᱟ ᱠᱚ ᱫᱟᱹᱲ ᱚᱰᱚᱠᱚᱜ᱾ ᱥᱮᱛᱟᱜ ᱵᱟᱹᱥᱭᱟᱹᱢ ᱵᱮᱲᱟ ᱨᱮ ᱟᱡᱟᱜ ᱨᱟᱜ ᱨᱟᱦᱟ ᱟᱲᱟᱝ ᱟᱸᱡᱚᱢ ᱞᱮᱠᱷᱟᱱ ᱚᱲᱟᱜ ᱨᱮ ᱫᱟᱠᱟ ᱡᱚᱡᱚᱢ ᱠᱟᱱ ᱦᱚᱲ ᱦᱚᱸ ᱵᱟᱹᱴᱤ ᱫᱟᱠᱟ ᱵᱟᱹᱜᱤᱭᱟᱛᱮ ᱛᱷᱟᱠᱟᱨ ᱢᱟᱠᱟᱨᱮ ᱚᱰᱚᱠᱚᱜ ᱠᱟᱱ᱾ ᱞᱟᱹᱭ ᱢᱮᱥᱮᱭᱳ, ᱚᱱᱠᱟ ᱪᱤᱞᱤ ᱪᱮᱬᱮᱭᱟᱜ ᱨᱟᱜ ᱥᱟᱰᱮ ᱟᱸᱫᱳᱲᱚᱜ ᱠᱟᱱᱟ, ᱡᱟᱦᱟᱸᱭᱟᱜ ᱨᱟᱜ ᱟᱲᱟᱝ ᱟᱸᱡᱚᱢ ᱞᱮᱠᱷᱟᱱ ᱟᱹᱛᱩ ᱫᱤᱥᱚᱢ ᱦᱚᱲ ᱠᱚ ᱦᱩᱫᱤᱥᱚᱜ ᱠᱟᱱᱟ᱾ ᱚᱱᱟ ᱠᱩᱦᱩ ᱟᱲᱟᱝ ᱟᱸᱡᱚᱢ ᱛᱮ ᱟᱹᱛᱩ ᱴᱚᱞᱟ ᱯᱟᱲᱟ ᱦᱚᱲᱟᱜ ᱢᱮᱫ ᱨᱮ ᱡᱟᱹᱯᱤᱫ ᱜᱮ ᱵᱟᱝ ᱨᱚᱰᱚᱡᱚᱜ᱾ ᱥᱟᱨᱟ ᱜᱷᱟᱹᱲᱤ ᱥᱟᱨᱟ ᱵᱮᱲᱟ ᱚᱱᱟ ᱟᱲᱟᱝ ᱢᱚᱱᱮ ᱡᱤᱣᱤ ᱨᱮ ᱛᱟᱣᱟᱜ ᱛᱟᱠᱮᱨᱚᱜ᱾ ᱵᱮᱴᱟ, ᱟᱢ ᱡᱟᱦᱟᱸ ᱠᱩᱦᱩ ᱟᱲᱟᱝ ᱫᱟᱨᱮ ᱡᱷᱩᱲ ᱠᱚᱨᱮᱢ ᱟᱸᱡᱚᱢᱮᱜᱼᱟ, ᱚᱱᱟ ᱟᱲᱟᱝ ᱫᱚ ᱵᱮᱴᱟ ᱦᱚᱲ ᱠᱚ ᱪᱮᱸᱜᱷᱟ ᱠᱚ ᱞᱟᱹᱜᱤᱫ ᱱᱮᱣᱛᱟᱭ ᱮᱢᱮᱜᱼᱟ᱾ ᱟᱡᱟᱜ ᱚᱱᱟ ᱟᱲᱟᱝ ᱛᱮ ᱥᱚᱫᱚᱨᱚᱜ ᱠᱟᱱᱟ ᱟᱭᱢᱟ ᱞᱮᱠᱟᱱ ᱩᱠᱩ ᱫᱟᱱᱟᱝ ᱠᱟᱛᱷᱟ᱾ ᱫᱮᱥ ᱫᱤᱥᱚᱢ ᱨᱮ ᱟᱹᱠᱤᱞ ᱜᱮᱭᱟᱱ ᱦᱚᱲ ᱠᱚ ᱥᱚᱜ ᱥᱮᱴᱮᱡᱟᱠᱚ ᱚᱱᱟ ᱠᱚ᱾ ᱟᱹᱛᱩ ᱫᱤᱥᱚᱢ ᱨᱮ ᱟᱡᱟᱜ ᱥᱮᱨᱮᱧ ᱨᱟᱦᱟᱛᱮ ᱢᱳᱦᱱᱤ ᱩᱛᱟᱹᱨ ᱞᱮᱫ ᱠᱚᱣᱟᱭ ᱟᱹᱛᱩ ᱫᱤᱥᱚᱢ ᱦᱚᱲ ᱠᱚ᱾ ᱚᱱᱟ ᱥᱮᱨᱮᱧ ᱫᱩᱨᱟᱹᱝ ᱛᱮᱜᱮ ᱟᱹᱭᱩᱨ ᱥᱩᱛᱩᱜ ᱞᱮᱫ ᱠᱚᱣᱟᱭ ᱪᱷᱤᱛᱤ ᱵᱤᱛᱤᱜ ᱠᱟᱱ ᱦᱚᱲ ᱠᱚ᱾ ᱜᱷᱟᱨᱚᱸᱡᱽ ᱠᱩᱢᱵᱟᱹ ᱠᱷᱚᱱ ᱮᱦᱚᱵ ᱠᱟᱛᱮ ᱡᱟᱹᱛᱤ, ᱥᱟᱶᱛᱟ, ᱫᱷᱚᱨᱚᱢ, ᱞᱟᱠᱪᱟᱨ, ᱟᱹᱨᱤᱪᱟᱹᱞᱤ, ᱚᱱᱟ ᱠᱚ ᱥᱟᱱᱟᱢᱟᱜ ᱜᱮ ᱥᱮᱨᱮᱧ ᱨᱟᱦᱟ ᱨᱮ ᱥᱚᱲᱮ ᱢᱮᱱᱟᱜᱼᱟ ᱜᱷᱟᱞᱟ ᱜᱷᱟᱹᱞᱤ᱾ ᱥᱟᱹᱨᱤ ᱜᱮ ᱵᱮᱴᱟ, ᱫᱟᱨᱮ ᱡᱷᱩᱲ ᱨᱮ ᱟᱹᱰᱤ ᱢᱚᱞᱤᱱ ᱜᱮ ᱟᱸᱡᱚᱢᱚᱜ ᱠᱟᱱᱟ ᱟᱡᱟᱜ ᱚᱱᱟ ᱵᱤᱠᱚᱞ ᱟᱲᱟᱝ, ᱵᱤᱠᱚᱞ ᱟᱲᱟᱝ᱾ ᱚᱱᱟ ᱛᱮᱜᱮ ᱠᱚ ᱢᱮᱱᱟ ᱵᱮᱴᱟ, ᱠᱩᱦᱩ ᱟᱲᱟᱝ᱾ ᱚᱱᱟ ᱛᱮᱜᱮ ᱠᱚ ᱢᱮᱱᱟ ᱵᱮᱴᱟ, ᱠᱩᱦᱩ ᱠᱩᱦᱩ ᱫᱟᱭᱟ ᱜᱮ ᱟᱸᱡᱚᱢ ᱦᱤᱡᱩᱜ ᱠᱟᱱ ᱫᱚ ᱠᱚᱭᱮᱞ ᱟᱲᱟᱝ᱾ ᱠᱚᱭᱮᱞ ᱟᱲᱟᱝ ᱟᱸᱡᱚᱢ ᱥᱟᱶᱛᱮ ᱥᱟᱱᱟᱢ ᱥᱟᱱᱛᱟᱲ ᱢᱤᱫ ᱴᱷᱮᱱ ᱠᱚ ᱫᱟᱹᱲ ᱧᱟᱯᱟᱢ ᱜᱚᱫᱚᱜ᱾ ᱥᱩᱛᱩᱜ ᱠᱟᱜᱼᱟᱭ ᱥᱟᱶᱦᱮᱫ ᱥᱟᱶᱛᱟ ᱟᱹᱨᱤᱪᱟᱹᱞᱤ᱾ ᱥᱩᱛᱩᱜ ᱟᱠᱟ ᱜᱮ ᱢᱮᱱᱟᱜᱼᱟ ᱟᱡᱟᱜ ᱚᱱᱟ ᱠᱚᱭᱮᱞ ᱟᱲᱟᱝ᱾ ᱥᱟᱱᱟᱢ ᱥᱟᱱᱛᱟᱲ ᱦᱚᱯᱚᱱᱟᱜ ᱢᱚᱱᱮ ᱡᱤᱣᱤ ᱨᱮ ᱥᱩᱫᱟᱹᱭ ᱫᱤᱱ ᱞᱟᱹᱜᱤᱫ ᱛᱷᱟᱯᱚᱱ ᱛᱟᱦᱮᱱᱟ ᱠᱚᱭᱮᱞ ᱟᱲᱟᱝ᱾ ᱦᱚᱸ, ᱛᱷᱟᱯᱚᱱ ᱛᱟᱦᱮᱱᱟ ᱠᱚᱭᱮᱞ ᱟᱲᱟᱝ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱦᱮᱸ, ᱡᱚᱦᱟᱨ ᱜᱮ ᱜᱚᱢᱠᱮ ᱢᱟᱱᱚᱛᱟᱱ ᱥᱤᱢᱚᱞ ᱥᱚᱨᱮᱱ᱾ ᱟᱹᱰᱤ ᱱᱟᱯᱟᱭ ᱢᱤᱫ ᱚᱱᱚᱬᱦᱮ ᱟᱸᱡᱚᱢᱟᱫ ᱵᱚᱱᱟᱭ, ᱠᱚᱭᱮᱞ ᱟᱲᱟᱝ᱾ ᱱᱚᱣᱟ ᱡᱤᱣᱤ ᱵᱤᱠᱚᱞᱤ ᱠᱚᱭᱮᱞ ᱟᱲᱟᱝ ᱛᱟᱞᱟᱛᱮ ᱪᱮᱸᱜᱷᱟᱣ ᱪᱮᱛᱱᱟ ᱨᱮᱭᱟᱜ ᱠᱟᱛᱷᱟ ᱜᱮ ᱥᱚᱫᱚᱨ ᱟᱠᱟᱫᱟᱭ᱾ ᱟᱹᱰᱤ ᱱᱟᱯᱟᱭ ᱦᱩᱭ ᱠᱟᱱᱟ, ᱟᱹᱰᱤ ᱢᱚᱡᱽ ᱦᱩᱭ ᱠᱟᱱᱟ, ᱟᱹᱰᱤ ᱥᱚᱨᱮᱥ ᱜᱮ ᱦᱩᱭ ᱟᱠᱟᱱ ᱛᱟᱭᱟ᱾ ᱚᱱᱟ ᱞᱮᱠᱟᱛᱮ, ᱚᱱᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱᱟᱜ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱪᱟᱞᱟᱭ ᱦᱩᱭᱩᱜ ᱠᱟᱱᱟ᱾ ᱟᱨ ᱛᱟᱭᱚᱢ ᱫᱟᱨᱟᱢ ᱱᱚᱣᱟ ᱟᱠᱷᱲᱟ ᱨᱮ ᱥᱮᱴᱮᱨᱚᱜ ᱞᱟᱹᱜᱤᱫ ᱱᱮᱣᱛᱟ ᱱᱮᱦᱚᱨ᱾ ᱟᱹᱰᱤ ᱟᱹᱰᱤ ᱥᱟᱨᱦᱟᱣ᱾ ᱱᱤᱛᱚᱜ ᱫᱚᱧ ᱦᱚᱦᱚᱣᱟᱭᱟ ᱢᱟᱱᱚᱛᱟᱱ ᱚᱱᱚᱬᱦᱤᱭᱟᱹ ᱱᱤᱨᱚᱧᱡᱚᱱ ᱠᱤᱥᱠᱩ ᱜᱚᱢᱠᱮ᱾ ᱱᱩᱭ ᱫᱚ ᱡᱷᱟᱲᱜᱨᱟᱢ ᱠᱷᱚᱱᱮ ᱥᱮᱴᱮᱨᱚᱜ ᱠᱟᱱᱟ᱾ ᱱᱩᱭᱟᱜ ᱚᱱᱚᱬᱦᱮ ᱧᱩᱛᱩᱢ ᱫᱚ ᱫᱟᱜ ᱫᱟᱨᱟᱢ᱾ ᱫᱮ ᱮᱱᱠᱷᱟᱱ ᱜᱚᱢᱠᱮ, ᱟᱢ ᱦᱚᱸ ᱜᱟᱛᱮ ᱢᱮᱥᱟ ᱢᱮᱱᱟᱢ ᱠᱷᱟᱱ ᱟᱢᱟᱜ ᱚᱱᱚᱬᱦᱮ ᱵᱟᱦᱟ ᱰᱟᱹᱞᱤ ᱠᱟᱛᱮ ᱟᱠᱷᱲᱟ ᱥᱮᱫ ᱜᱮ ᱵᱚᱞᱚ ᱦᱤᱡᱩᱜ ᱛᱟᱵᱚᱱ ᱢᱮ᱾ ᱚᱱᱚᱬᱦᱮᱭᱟᱜ ᱧᱩᱛᱩᱢ ᱫᱚ ᱫᱟᱜ ᱫᱟᱨᱟᱢ ᱪᱮᱬᱮ᱾ ᱥᱟᱱᱟᱢ ᱠᱚᱜᱮ ᱡᱚᱦᱟᱨ᱾ ᱛᱮᱦᱮᱧ 24 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱡᱚᱯᱲᱟᱣ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱢᱟᱹᱱ ᱢᱟᱱᱚᱛ ᱡᱚᱦᱟᱨ ᱪᱟᱞ ᱠᱟᱛᱮᱫ ᱤᱧᱟᱹᱜ ᱚᱱᱚᱬᱦᱮ ᱫᱟᱜ ᱫᱟᱨᱟᱢ ᱪᱮᱬᱮ ᱯᱟᱲᱦᱟᱣ ᱟᱸᱡᱚᱢ ᱟᱵᱚᱱ ᱠᱟᱹᱱᱟᱹᱧ᱾ ᱫᱟᱜ ᱫᱟᱨᱟᱢ ᱪᱮᱬᱮ᱾ ᱱᱮᱛᱟᱨ ᱦᱚᱲᱟᱜ ᱚᱠᱛᱚ ᱵᱟᱹᱱᱩᱜ ᱥᱮᱨᱢᱟ ᱠᱚᱭᱚᱜ ᱨᱮᱱᱟᱜ, ᱟᱸᱜᱟ ᱢᱟᱨᱥᱟᱞ ᱨᱮᱱᱟᱜ ᱦᱚᱭ ᱨᱤᱢᱤᱞ ᱛᱤᱱᱟᱹᱜ ᱢᱚᱡᱽ, ᱛᱤᱱᱟᱹᱜ ᱨᱤᱞᱟᱹᱢᱟᱞᱟ᱾ ᱛᱤᱠᱤᱱ ᱛᱟᱭᱚᱢ ᱛᱟᱨᱟᱥᱤᱧ ᱞᱤᱞ ᱜᱮ ᱨᱟᱦᱞᱟ ᱨᱤᱢᱤᱞ ᱵᱩᱥᱟᱹᱫ ᱵᱟᱹᱦᱩ ᱞᱮᱠᱟᱭ ᱧᱤᱨ ᱵᱟᱲᱟᱭ᱾ ᱚᱱᱟ ᱞᱟᱛᱟᱨ ᱨᱮᱜᱮ ᱨᱤᱯᱤ ᱨᱤᱯᱤ ᱩᱰᱟᱹᱜ ᱟᱠᱚ ᱦᱟᱱᱛᱮ ᱱᱟᱛᱮ, ᱢᱮᱱᱟᱜ ᱠᱚᱜᱮ ᱟᱠᱚ ᱞᱮᱠᱟ᱾ ᱩᱱᱠᱩ ᱧᱮᱞᱛᱮ ᱪᱟᱹᱥᱤ ᱦᱚᱯᱚᱱ ᱠᱚ ᱢᱮᱱ, "ᱫᱟᱜᱟᱭ ᱡᱟᱹᱱᱤᱡ, ᱫᱟᱜ ᱫᱟᱨᱟᱢ ᱪᱮᱬᱮ ᱠᱚ ᱩᱰᱟᱹᱜ ᱠᱟᱱ ᱫᱚ᱾" ᱩᱱᱠᱩ ᱫᱚ ᱵᱟᱝᱢᱟ ᱥᱮᱨᱢᱟ ᱨᱮᱱᱟᱜ ᱫᱟᱜ ᱜᱮᱠᱚ ᱧᱩᱭᱟ, ᱚᱱᱟᱛᱮ ᱪᱚᱴ ᱥᱮᱫ ᱪᱟᱦᱟᱵ ᱠᱟᱛᱮ ᱠᱚ ᱩᱰᱟᱹᱜ᱾ ᱚᱠᱟᱨᱮ ᱛᱟᱠᱚ ᱵᱟᱥᱟ ᱚᱠᱚᱭᱮ ᱵᱟᱰᱟᱭ? ᱚᱠᱚᱭ ᱫᱚᱠᱚ ᱢᱮᱱ, ᱩᱱᱠᱩ ᱫᱚ ᱵᱟᱝᱢᱟ ᱞᱟᱯᱷᱟᱝ ᱡᱷᱟᱲᱜᱩᱭ ᱛᱟᱞᱮ ᱵᱟᱞᱞᱟ ᱨᱮᱠᱚ ᱛᱟᱦᱮᱱ᱾ ᱪᱮᱫ ᱠᱚ ᱡᱚᱢᱟ ᱚᱠᱚᱭ ᱵᱟᱰᱟᱭ? ᱱᱟᱜᱽᱨᱟᱦᱟ ᱨᱮᱱᱟᱜ ᱦᱚᱭ ᱨᱤᱢᱤᱞ ᱨᱮ ᱧᱮᱞᱚᱜ ᱟᱠᱚ ᱥᱮ ᱵᱟᱝ, ᱚᱸᱰᱮᱱ ᱠᱚᱜᱮ ᱠᱚ ᱵᱟᱰᱟᱭ᱾ ᱛᱚᱵᱮ ᱟᱛᱳ ᱫᱤᱥᱚᱢ ᱨᱮᱫᱚ ᱠᱚ ᱧᱮᱞᱚᱜ᱾ ᱱᱩᱠᱩ ᱪᱮᱬᱮ ᱵᱟᱝ ᱫᱚ ᱱᱟᱥᱮ ᱠᱚ ᱞᱟᱡᱟᱜ, ᱚᱠᱚᱭ ᱦᱚᱸ ᱵᱟᱠᱚ ᱵᱟᱰᱟᱭ ᱚᱠᱟ ᱞᱮᱠᱟ ᱨᱮᱠᱚ ᱵᱟᱹᱰᱚᱜ᱾ ᱦᱟᱱᱮ ᱛᱤᱥ ᱠᱷᱚᱱ ᱧᱮᱞ ᱟᱹᱜᱩ ᱢᱮᱱᱟᱜ ᱠᱚᱜᱮ ᱱᱤᱛ ᱦᱚᱸ ᱥᱟᱸᱜᱮ ᱥᱟᱸᱜᱮ᱾ ᱦᱟᱱᱛᱮ ᱱᱟᱛᱮ ᱟᱭᱢᱟ ᱴᱚᱴᱷᱟ ᱨᱮᱜᱮ ᱱᱤᱛ ᱦᱚᱸ ᱨᱟᱦᱞᱟ ᱨᱤᱢᱤᱞ ᱞᱟᱛᱟᱨ ᱨᱮ ᱩᱰᱟᱹᱣ ᱵᱟᱲᱟᱜ ᱠᱚ ᱧᱮᱞᱚᱜ᱾ ᱡᱷᱤᱯᱤᱨ ᱡᱟᱹᱲᱤᱛᱮ ᱛᱮᱛᱟᱝ ᱮ ᱛᱤᱨᱯᱤᱛ ᱛᱟᱠᱚᱣᱟ᱾ ᱚᱛ ᱦᱟᱥᱟᱭ ᱚᱫᱟᱭ᱾ ᱥᱩᱸᱫᱩᱡ ᱟᱠᱟᱱ ᱫᱷᱩᱵᱤ ᱜᱷᱟᱥ ᱠᱚᱭᱚᱜ ᱨᱟᱠᱟᱵᱟᱭ᱾ ᱜᱚᱥᱚ ᱢᱩᱞᱤᱱ ᱫᱟᱨᱮ ᱥᱟᱠᱟᱢ ᱞᱟᱸᱫᱟ ᱛᱮ ᱥᱟᱡᱟᱣ ᱨᱩᱣᱟᱹᱲᱟᱭ᱾ ᱟᱹᱰᱤ ᱫᱤᱱ ᱫᱩᱞᱟᱹᱲᱤ ᱥᱟᱶ ᱧᱮᱯᱮᱞ ᱧᱟᱯᱟᱢ ᱵᱟᱹᱱᱩᱜ᱾ ᱢᱚᱱᱮ ᱢᱟ ᱠᱟᱹᱦᱩᱞ ᱵᱟᱹᱦᱩᱞ ᱧᱟᱯᱟᱢ ᱦᱩᱭᱩᱜ ᱟᱸᱥᱛᱮ᱾ ᱢᱟᱹᱛᱤ ᱢᱟᱹᱭ ᱱᱤᱛ ᱦᱚᱸ ᱢᱮᱱᱟᱭ ᱚᱠᱚᱭ ᱛᱟᱺᱜᱤ ᱨᱮ᱾ ᱫᱟᱜ ᱫᱟᱨᱟᱢ ᱪᱮᱬᱮ ᱞᱮᱠᱟ ᱢᱤᱫ ᱴᱷᱚᱯ ᱫᱟᱜ ᱞᱮᱠᱟᱜᱮ ᱧᱟᱯᱟᱢ ᱟᱸᱥᱛᱮ᱾ ᱫᱟᱜ ᱫᱟᱨᱟᱢ ᱪᱮᱬᱮ ᱡᱮᱢᱚᱱ ᱨᱤᱯᱤ ᱨᱤᱯᱤ ᱠᱚ ᱩᱰᱟᱹᱣ ᱵᱟᱲᱟᱭ ᱥᱮᱨᱢᱟ ᱫᱟᱜ ᱞᱟᱹᱜᱤᱫ ᱛᱮ, ᱚᱱᱠᱟᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱦᱚᱸ ᱥᱮᱨᱮᱧ ᱨᱩᱥᱤᱠᱟ ᱟᱨ ᱚᱱᱚᱬᱦᱤᱭᱟᱹ ᱠᱚ ᱫᱟᱜ ᱫᱟᱨᱟᱢ ᱪᱮᱬᱮ ᱞᱮᱠᱟᱜᱮ ᱛᱟᱺᱜᱤ ᱛᱟᱲᱟᱜ ᱨᱮᱠᱚ ᱛᱟᱦᱮᱱ ᱠᱟᱱᱟ ᱪᱮᱛᱟ᱾ ᱛᱤᱥ ᱫᱟᱨᱟᱭ ᱠᱟᱱᱟ ᱪᱟᱸᱫᱚ ᱨᱮᱱᱟᱜ ᱢᱩᱪᱟᱹᱫ ᱥᱤᱸᱜᱮ ᱢᱟᱦᱟ, ᱛᱤᱥ ᱫᱟᱨᱟᱭ ᱠᱟᱱᱟ ᱪᱟᱸᱫᱚ ᱨᱮᱱᱟᱜ ᱢᱩᱪᱟᱹᱫ ᱥᱤᱸᱜᱮ ᱢᱟᱦᱟ᱾ ᱢᱟ ᱮᱱᱠᱷᱟᱱ ᱡᱚᱦᱟᱨ ᱜᱮ᱾ ᱟᱹᱰᱤ ᱟᱹᱰᱤ ᱥᱟᱨᱦᱟᱣ ᱜᱚᱢᱠᱮ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ᱾ ᱟᱹᱰᱤ ᱱᱟᱯᱟᱭ ᱢᱤᱫ ᱚᱱᱚᱬᱦᱮ ᱯᱟᱲᱦᱟᱣ ᱟᱸᱡᱚᱢᱟᱫ ᱵᱚᱱᱟ ᱱᱚᱣᱟ ᱫᱟᱜ ᱫᱟᱨᱟᱢ ᱪᱮᱬᱮ ᱛᱟᱞᱟᱛᱮ᱾ ᱵᱟᱥᱛᱚᱵ ᱠᱟᱛᱷᱟ ᱜᱮ ᱚᱞ ᱟᱠᱟᱫᱟᱭ, ᱥᱟᱹᱨᱤ ᱩᱛᱟᱹᱨ ᱜᱮ, ᱥᱟᱹᱨᱤ ᱜᱷᱚᱴᱚᱱᱟ ᱜᱮ᱾ ᱮᱱᱠᱷᱟᱱ ᱩᱱᱟᱹᱜ ᱪᱚᱨᱚᱠ ᱪᱤᱠᱟᱹᱲ ᱥᱟᱺᱦᱤᱡ ᱮ ᱵᱚᱨᱱᱚᱱᱟ ᱟᱠᱟᱫᱟ, ᱡᱟᱦᱟᱸ ᱫᱚ ᱞᱟᱹᱭ ᱨᱮᱱᱟᱜ ᱠᱳᱱᱳ ᱵᱷᱟᱥᱟ ᱜᱮ ᱵᱟᱹᱧ ᱧᱟᱢ ᱮᱫᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱱᱚᱣᱟ ᱛᱟᱞᱟ ᱛᱮᱜᱮ ᱢᱤᱫᱴᱮᱱ ᱨᱳᱢᱟᱱᱥ ᱦᱚᱸᱭ ᱛᱮᱭᱟᱨ ᱦᱚᱪᱚ ᱟᱠᱟᱫᱟ, ᱟᱹᱰᱤ ᱢᱚᱡᱽ ᱦᱩᱭ ᱟᱠᱟᱱᱟ᱾ ᱡᱟᱹᱱᱤᱡ ᱠᱷᱟᱱ ᱤᱧᱟᱹᱜ ᱟᱸᱡᱚᱢ ᱛᱮᱫᱚ ᱟᱹᱰᱤ ᱫᱟᱢᱟᱱ ᱥᱚᱨᱮᱥᱟᱱ ᱚᱱᱚᱬᱦᱮ ᱜᱮ ᱢᱮᱱᱛᱮ ᱜᱤᱧ ᱵᱩᱡᱷᱟᱹᱣ ᱠᱮᱫᱟ᱾ ᱟᱹᱰᱤ ᱟᱹᱰᱤ ᱥᱟᱨᱦᱟᱣ ᱱᱚᱝᱠᱟᱱ ᱫᱟᱢᱟᱱ ᱥᱮ ᱱᱚᱝᱠᱟᱱ ᱥᱚᱨᱮᱥᱟᱱ ᱚᱱᱚᱬᱦᱮ ᱟᱛᱮ ᱛᱟᱭᱚᱢ ᱫᱟᱨᱟᱢ ᱦᱤᱡᱩᱜ ᱞᱟᱹᱜᱤᱫ ᱦᱚᱧ ᱱᱮᱣᱛᱟ ᱱᱮᱦᱚᱨᱟᱭ ᱠᱟᱱᱟ᱾ ᱟᱹᱰᱤ ᱢᱚᱡᱽ, ᱟᱹᱰᱤ ᱥᱩᱦᱩᱲ ᱦᱩᱭ᱾ ᱟᱹᱰᱤ ᱟᱹᱰᱤ ᱥᱟᱨᱦᱟᱣ ᱜᱚᱢᱠᱮ᱾ ᱟᱪᱪᱷᱟ, ᱤᱱᱟᱹ ᱛᱟᱭᱚᱢ ᱫᱚᱧ ᱦᱚᱦᱚᱣᱟᱭᱟ ᱰᱚᱠᱴᱚᱨ ᱠᱚᱠᱚᱭ ᱡᱩᱜᱤ᱾ ᱱᱩᱭ ᱫᱚ ᱞᱟᱞᱜᱚᱲ ᱠᱷᱚᱱᱟᱜ ᱮ ᱥᱮᱴᱮᱨᱚᱜ ᱠᱟᱱ ᱛᱟᱵᱚᱱᱟ᱾ ᱱᱩᱭᱟᱜ ᱚᱱᱚᱬᱦᱮ ᱧᱩᱛᱩᱢ ᱫᱚ ᱨᱩᱯ ᱩᱱᱩᱢ᱾ ᱢᱟᱱᱚᱛᱟᱱ ᱰᱚᱠᱴᱚᱨ ᱠᱚᱠᱚᱭ ᱡᱩᱜᱤ, ᱞᱟᱞᱜᱚᱲ ᱠᱷᱚᱱᱟᱜ, ᱡᱩᱫᱤ ᱜᱟᱛᱮ ᱢᱮᱥᱟ ᱢᱮᱱᱟᱢᱟ, ᱟᱠᱷᱲᱟ ᱥᱮᱫ ᱜᱮᱢ ᱵᱚᱞᱚ ᱦᱤᱡᱩᱜᱼᱟ, ᱟᱢᱟᱜ ᱚᱱᱚᱬᱦᱮ ᱯᱟᱦᱴᱟ᱾ ᱚᱱᱚᱬᱦᱮ ᱨᱮᱭᱟᱜ ᱧᱩᱛᱩᱢ ᱨᱩᱯ ᱩᱱᱩᱢ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱰᱚᱵᱚᱜ ᱡᱚᱦᱟᱨ ᱟᱨ ᱥᱟᱹᱜᱩᱱ ᱥᱤᱸᱜᱟᱹᱲ ᱵᱟᱲᱟᱭ ᱦᱚᱪᱚ ᱠᱟᱛᱮ ᱛᱮᱦᱮᱧᱟᱜ ᱤᱧᱟᱹᱜ ᱚᱱᱚᱬᱦᱮᱧ ᱚᱬᱦᱮᱭᱮᱫᱟ᱾ ᱚᱱᱚᱬᱦᱮ ᱨᱮᱱᱟᱜ ᱧᱩᱛᱩᱢ ᱨᱩᱯ ᱩᱱᱩᱢ᱾ ᱟᱨᱟᱜ ᱥᱟᱹᱲᱤ ᱥᱤᱢᱯᱩ ᱩᱵ, ᱯᱟᱹᱞᱤᱥ ᱢᱚᱪᱟ ᱞᱟᱸᱫᱟᱭ ᱢᱩᱞᱩᱡ, ᱞᱩᱛᱩᱨ ᱨᱮ ᱡᱷᱤᱞᱟᱹᱜ ᱥᱤᱨᱤᱥ ᱵᱟᱦᱟ ᱫᱩᱞ, ᱧᱮᱞ ᱡᱚᱝ ᱛᱮ ᱮᱠᱫᱚᱢ ᱵᱤᱭᱩᱴᱤᱯᱷᱩᱞ᱾ ᱚᱠᱟᱨᱮᱢ ᱛᱟᱦᱮᱸ ᱠᱟᱱᱟ ᱱᱚᱝᱠᱟᱱ ᱨᱩᱯ? ᱥᱟᱥᱟᱭ ᱥᱮᱨᱢᱟ ᱩᱠᱩ ᱠᱩᱫᱟᱹᱣ ᱤᱯᱤᱞ, ᱢᱮᱫ ᱥᱟᱹᱲᱤᱢ ᱨᱮ ᱢᱩᱞᱩᱜ ᱞᱟᱸᱫᱟ ᱠᱷᱤᱞ ᱠᱷᱤᱞ, ᱠᱩᱠᱢᱩ ᱛᱮ ᱥᱚᱛᱮ ᱛᱮ ᱨᱩᱯ ᱡᱷᱟᱞᱠᱟᱜ ᱡᱤᱲᱤᱡ, ᱵᱤᱡᱽᱞᱤ ᱛᱟᱨᱟᱥ ᱛᱮ ᱢᱮᱫ ᱤᱬᱤᱡ ᱤᱛᱠᱤᱡ᱾ ᱢᱟᱨᱟᱜ ᱞᱮᱠᱟ ᱯᱷᱟᱨᱠᱟᱜ ᱰᱮᱞᱮᱢ ᱰᱮᱞᱮᱢ, ᱞᱚᱵ ᱜᱮ ᱧᱮᱞᱚᱜ ᱜᱟᱫᱟᱨ ᱜᱟᱵᱮ ᱥᱚᱸᱫᱷᱟᱲ ᱦᱮᱲᱮᱢ, ᱥᱟᱺᱜᱤᱧ ᱧᱤᱫᱟᱹ ᱛᱮᱦᱮᱧ ᱥᱩᱨᱮᱱ ᱥᱤᱧ, ᱚᱥᱚᱢᱵᱷᱚᱵ ᱡᱟᱦᱟᱸ ᱥᱚᱢᱵᱷᱚᱵ ᱥᱟᱹᱨᱤ ᱩᱛᱟᱹᱨ ᱛᱤᱧ᱾ ᱟᱢᱟᱜ ᱨᱩᱯ ᱧᱮᱞ ᱛᱤᱧ ᱯᱟᱜᱽᱞᱟ ᱟᱠᱟᱱ, ᱜᱩᱱ ᱫᱚ ᱵᱟᱹᱧ ᱵᱟᱲᱟᱭ, ᱮᱱᱛᱮ ᱨᱮᱦᱚᱸ ᱨᱮᱵᱮᱱ ᱢᱤᱱᱟᱹᱧ, ᱦᱚᱲᱢᱚ ᱡᱤᱣᱤ ᱟᱞᱟᱭ᱾ ᱚᱱᱛᱚᱨ ᱡᱤᱣᱤ ᱠᱟᱢᱥᱟᱜ ᱦᱩᱰᱩᱜ ᱦᱩᱰᱩᱜ, ᱢᱚᱱᱮᱨ ᱠᱟᱛᱷᱟ ᱪᱤᱠᱟᱹᱛᱮ ᱥᱟᱨᱪᱟ ᱵᱩᱰᱩᱜ, ᱩᱭᱦᱟᱹᱨ ᱢᱚᱱᱮ ᱛᱤᱨᱮ ᱞᱤᱸᱡᱤ ᱢᱤᱫᱚᱜ, ᱛᱮᱨᱟᱝ ᱥᱟᱨ ᱥᱟᱹᱞ ᱨᱮᱜᱮ ᱵᱤᱫᱚᱜ, ᱡᱩᱣᱟᱹᱱ ᱵᱮᱲᱟ ᱨᱮᱫᱩᱧ ᱩᱱᱩᱢ ᱟᱫᱚᱜ ᱟᱢᱟᱜ ᱫᱩᱞᱟᱹᱲ ᱫᱚᱨᱭᱟ ᱨᱮ᱾ ᱛᱚᱦᱚᱫ ᱥᱚᱵᱚᱫ ᱥᱮᱴᱮᱨ ᱦᱚᱫᱚᱜ, ᱜᱟᱨᱩᱢ ᱜᱟᱫᱮᱞ ᱨᱤᱧ ᱫᱟᱱᱟᱝ ᱵᱟᱫᱚᱜ, ᱪᱤᱱᱛᱟᱹ ᱵᱷᱟᱵᱽᱱᱟ ᱛᱮ ᱠᱚᱲᱟᱢ ᱫᱷᱚᱠ ᱫᱷᱚᱠ, ᱴᱷᱮᱞᱟᱣ ᱴᱟᱰᱮ ᱦᱩᱛᱢᱟᱹ ᱠᱟᱛᱮᱧ ᱥᱮᱞᱮᱫᱚᱜ᱾ ᱫᱩᱞᱟᱹᱲ ᱫᱟᱨᱦᱟ ᱛᱩᱱᱩᱢ ᱡᱚᱠᱷᱟ, ᱦᱮᱸᱫᱮ ᱜᱮᱰᱨᱟ ᱟᱞᱚᱢ ᱠᱚᱠᱷᱟ, ᱥᱤᱛᱩᱝ ᱡᱟᱹᱯᱩᱫ ᱨᱤᱧ ᱩᱢᱩᱞ ᱠᱟᱢᱟ, ᱜᱚᱢᱦᱮᱲ ᱩᱢᱩᱞ ᱨᱤᱧ ᱫᱩᱞᱟᱹᱲᱟᱢᱟ, ᱫᱷᱟᱹᱨᱛᱤ ᱞᱚᱞᱚ ᱦᱩᱫᱩᱲ ᱦᱚᱭ ᱥᱩᱱᱟᱹᱢᱤ, ᱵᱮᱸᱜᱟᱲ ᱠᱚᱪᱟ ᱥᱟᱨ ᱥᱟᱹᱜᱩᱱ ᱠᱩᱱᱟᱹᱢᱤ, ᱫᱟᱹᱣᱲᱟᱹ ᱥᱟᱠᱚᱢ ᱥᱤᱸᱫᱩᱨ᱾ ᱮᱫᱽᱨᱮ ᱥᱤᱰᱟᱹᱝ ᱟᱞᱚᱢ ᱴᱟᱺᱰᱤ, ᱨᱮᱸᱜᱮᱡ ᱢᱩᱨᱩᱠ ᱵᱚᱦᱮᱞ ᱜᱤᱰᱤ, ᱦᱤᱨᱠᱟᱹ ᱟᱹᱲᱤᱥ ᱠᱚᱪᱞᱚᱱ ᱠᱩᱭᱟᱹ, ᱜᱩᱜᱩ ᱡᱷᱟᱢᱯᱟ ᱦᱚᱵᱚᱨ ᱩᱱᱤ ᱱᱤᱭᱟᱹ, ᱧᱮᱞ ᱡᱚᱝ ᱪᱤᱠᱟᱹᱛᱮ ᱩᱱᱟᱹᱜ ᱪᱚᱨᱚᱠ, ᱠᱟᱬᱟ ᱠᱚᱨᱚᱣᱟᱜ ᱩᱱᱩᱢ ᱠᱚᱭᱚᱜ, ᱨᱮᱸᱜᱮᱡ ᱡᱟᱹᱯᱤᱫ ᱚᱠᱟ ᱥᱮᱫ ᱪᱚ ᱧᱤᱨᱚᱜ, ᱦᱨᱤᱫᱟᱹᱭ ᱛᱤᱧ ᱫᱚ ᱛᱤᱧ ᱢᱟ ᱟᱢ ᱨᱮ ᱜᱚᱨᱚᱡᱚᱜ, ᱫᱷᱟᱥᱟᱣ ᱦᱚᱪᱚᱣᱟᱱᱤᱡ ᱱᱚᱣᱟ ᱫᱤᱥᱚᱢ, ᱡᱟᱹᱯᱤᱫ ᱠᱟᱛᱮ ᱟᱢᱟᱜ ᱨᱩᱯ ᱫᱚᱨᱭᱟ ᱨᱤᱧ ᱫᱚᱱ᱾ ᱥᱟᱥᱟᱭ ᱦᱟᱲᱟᱢ ᱫᱩᱲᱩᱢ ᱡᱤᱣᱤ ᱠᱚ ᱟᱞᱟᱭ, ᱵᱩᱜᱤ ᱵᱟᱹᱲᱤᱡ ᱦᱟᱯᱮ ᱯᱚᱨᱮ ᱯᱮ ᱥᱟᱞᱟᱭ, ᱯᱟᱜᱽᱞᱟ ᱠᱚᱝᱠᱟ ᱢᱤᱫ ᱵᱮᱲᱟ ᱫᱩᱞᱟᱹᱲᱮ ᱥᱚᱫᱚᱨ, ᱨᱟᱹᱯᱩᱫ ᱛᱩᱠᱟᱹᱨᱮ ᱡᱟᱹᱲᱤ ᱧᱮᱞᱮ ᱥᱚᱨᱚᱜᱽ, ᱠᱷᱮᱯᱟ ᱚᱬᱦᱮ ᱛᱷᱟᱭᱚ ᱡᱚᱱᱚᱢ ᱜᱚᱨᱚᱵᱽ, ᱫᱮᱥ ᱫᱤᱥᱩᱣᱟᱹ ᱜᱟᱫᱮᱞ ᱨᱮ᱾ ᱥᱟᱢᱟᱝ ᱨᱮ ᱫᱩᱲᱩᱵ ᱢᱮᱥᱮ ᱢᱤᱫ ᱜᱷᱟᱹᱲᱤᱡ, ᱢᱮᱫ ᱯᱮᱨᱮᱡ ᱤᱧ ᱧᱮᱞ ᱢᱮᱭᱟ ᱟᱞᱚᱢ ᱤᱬᱤᱡ, ᱞᱟᱡᱟᱣ ᱫᱮᱭᱟ ᱠᱟᱛᱮ ᱟᱛᱟᱝ ᱠᱷᱚᱡᱚᱜ, ᱠᱤᱥᱟᱹᱲ ᱚᱱᱦᱮᱞᱟ ᱩᱫᱟᱹᱥ ᱜᱚᱫᱚᱜ, ᱜᱷᱩᱴᱩ ᱨᱮ ᱦᱟᱹᱠᱩ ᱟᱸᱜᱚᱵ ᱟᱸᱜᱚᱵ, ᱠᱷᱟᱨᱥᱟᱞᱟ ᱠᱟᱛᱮ ᱞᱟᱹᱭ ᱢᱮ ᱫᱚᱭᱚᱜ, ᱢᱤᱫ ᱜᱷᱟᱹᱲᱤᱡ ᱫᱚᱢ ᱤᱬᱤᱡ ᱜᱚᱫᱚᱜ, ᱛᱮᱛᱟᱝ ᱟᱝᱜᱽᱨᱟ ᱤᱬᱤᱡᱚᱜ᱾ ᱯᱩᱯᱤ ᱥᱚᱥᱨᱚᱡ ᱢᱟᱨᱥᱟᱞᱮ ᱠᱷᱚᱡᱚᱜ, ᱢᱮᱫ ᱡᱟᱹᱯᱤᱫ ᱠᱟᱛᱮ ᱟᱛᱟᱨ ᱜᱚᱡᱚᱜ, ᱩᱠᱩ ᱠᱟᱛᱷᱟ ᱯᱟᱥᱱᱟᱣ ᱴᱟᱺᱰᱤ ᱥᱚᱫᱚᱨᱚᱜ, ᱛᱟᱹᱯᱤᱥ ᱫᱩᱞᱟᱹᱲᱤ ᱪᱮᱫ ᱟᱫᱚᱢ ᱵᱚᱛᱚᱨᱚᱜ, ᱫᱮᱞᱟ ᱥᱮ ᱫᱮᱞᱟ ᱟᱞᱚᱢ ᱜᱚᱨᱚᱡᱚᱜ, ᱞᱟᱸᱫᱟ ᱟᱛᱮᱞᱟᱝ ᱪᱮᱨᱮᱡ ᱥᱚᱦᱟᱜᱚᱜ, ᱟᱢ ᱤᱧ ᱜᱮᱞᱟᱝ ᱩᱠᱩ ᱥᱟᱨᱮᱡᱚᱜ ᱱᱚᱣᱟ ᱫᱩᱞᱟᱹᱲ ᱠᱷᱟᱭᱩᱜ ᱨᱮ᱾ ᱡᱚᱦᱟᱨ᱾ ᱛᱮᱦᱮᱧᱟᱜ ᱚᱱᱚᱬᱦᱮ ᱫᱚ ᱱᱚᱰᱮ ᱜᱮ ᱢᱩᱪᱟᱹᱫ ᱮᱱ ᱛᱤᱧᱟᱹ᱾ ᱦᱮᱸ, ᱡᱚᱦᱟᱨ ᱜᱮ ᱜᱚᱢᱠᱮ, ᱢᱟᱱᱚᱛᱟᱱ ᱰᱚᱠᱴᱚᱨ ᱠᱚᱠᱚᱭ ᱡᱩᱜᱤ, ᱟᱹᱰᱤ ᱟᱹᱰᱤ ᱥᱟᱨᱦᱟᱣ ᱡᱚᱦᱟᱨ ᱪᱟᱞᱟᱭ ᱠᱟᱱᱟ᱾ ᱟᱹᱰᱤ ᱱᱟᱯᱟᱭ ᱚᱱᱚᱬᱦᱮ᱾ ᱛᱚ ᱚᱱᱚᱬᱦᱮ ᱫᱚ ᱞᱤᱸᱜᱤᱱ ᱜᱟᱰᱟ ᱫᱟᱜ ᱞᱮᱠᱟᱜᱮ ᱞᱟᱦᱟ ᱪᱟᱞᱟᱜ ᱠᱟᱱᱟ ᱥᱮ ᱞᱟᱦᱟ ᱪᱟᱞᱟᱜᱼᱟ᱾ ᱚᱠᱟ ᱫᱚ ᱥᱚᱨᱮᱥᱟ, ᱚᱠᱟ ᱫᱚ ᱱᱟᱦᱟᱜ ᱥᱮ ᱢᱚᱰᱟᱨᱱ ᱚᱱᱚᱬᱦᱮ, ᱚᱱᱟ ᱫᱚ ᱵᱩᱴᱟᱹ ᱥᱟᱺᱦᱤᱡ ᱚᱦᱚ ᱞᱟᱹᱭ ᱩᱨᱤᱡ ᱠᱮᱭᱟ᱾ ᱪᱮᱫᱟᱜ ᱥᱮ ᱛᱮᱦᱮᱧ ᱡᱟᱦᱟᱸ ᱥᱚᱨᱮᱥ ᱥᱮ ᱱᱟᱦᱟᱜ ᱵᱚ ᱢᱮᱛᱟᱜ ᱠᱟᱱᱟ ᱥᱮ ᱟᱫᱷᱩᱱᱤᱠ ᱵᱚ ᱢᱮᱛᱟᱜ ᱠᱟᱱᱟ, ᱜᱟᱯᱟ ᱫᱚ ᱚᱱᱟᱜᱮ ᱢᱟᱨᱮᱜᱼᱟ᱾ ᱛᱮᱦᱮᱧ ᱨᱮᱱ ᱯᱟᱲᱦᱟᱣ ᱠᱚ ᱡᱟᱦᱟᱸ ᱫᱚ ᱥᱚᱨᱮᱥ ᱠᱚ ᱢᱮᱛᱟᱜ ᱠᱟᱱᱟ, ᱜᱟᱯᱟ ᱨᱮᱱ ᱚᱱᱟ ᱫᱚ ᱵᱟᱝ ᱠᱚ ᱞᱟᱹᱭ ᱫᱟᱲᱮᱭᱟᱜᱼᱟ᱾ ᱱᱚᱣᱟ ᱜᱮ ᱥᱟᱶᱦᱮᱫ ᱨᱮᱭᱟᱜ ᱡᱤᱭᱚᱱ ᱫᱚ᱾ ᱟᱹᱰᱤ ᱱᱟᱯᱟᱭ ᱢᱤᱫ ᱫᱷᱟᱨᱟᱛᱮ ᱵᱷᱟᱵᱽᱛᱮ ᱚᱞ ᱟᱠᱟᱫᱟᱭ ᱢᱟᱱᱚᱛᱟᱱ ᱰᱚᱠᱴᱚᱨ ᱠᱚᱠᱚᱭ ᱡᱩᱜᱤ᱾ ᱟᱹᱰᱤ ᱱᱟᱯᱟᱭ ᱢᱚᱡᱽ ᱚᱱᱚᱬᱦᱮ, ᱟᱹᱰᱤ ᱟᱹᱰᱤ ᱥᱟᱨᱦᱟᱣ᱾ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱯᱟᱦᱴᱟ ᱠᱷᱚᱱᱟᱜ, ᱤᱧ ᱯᱟᱦᱴᱟ ᱠᱷᱚᱱᱟᱜ ᱟᱹᱰᱤ ᱟᱹᱰᱤ ᱜᱩᱱ ᱢᱟᱱᱟᱣ ᱢᱟᱱᱚᱛ ᱥᱟᱨᱦᱟᱣ ᱡᱚᱦᱟᱨ᱾ ᱢᱟ ᱮᱱᱠᱷᱟᱱ ᱫᱟᱨᱟᱭ ᱠᱟᱱ ᱫᱤᱱ ᱦᱚᱸ ᱱᱚᱝᱠᱟᱱᱟᱜ ᱚᱱᱚᱬᱦᱮ ᱠᱚ ᱟᱛᱮ ᱜᱮ ᱥᱮᱴᱮᱨᱚᱜ ᱛᱟᱵᱚᱱᱟᱢ, ᱱᱮᱦᱚᱨ ᱱᱮᱣᱛᱟ ᱛᱟᱦᱮᱱᱟ᱾ ᱤᱱᱟᱹ ᱛᱟᱭᱚᱢ ᱦᱚᱦᱚᱣᱟᱹᱭᱟᱹᱧ ᱢᱟᱱᱚᱛᱟᱱ ᱥᱩᱵᱳᱫᱷ ᱢᱟᱨᱰᱤ ᱜᱚᱢᱠᱮ᱾ ᱱᱩᱭ ᱫᱚ ᱩᱛᱛᱚᱨ ᱵᱚᱝᱜᱚ ᱱᱚᱵᱚᱜᱨᱟᱢ ᱢᱩᱨᱥᱤᱫᱟᱵᱟᱫᱽ ᱠᱷᱚᱱᱟᱜ᱾ ᱢᱟᱱᱚᱛᱟᱱ ᱥᱩᱵᱳᱫᱷ ᱢᱟᱨᱰᱤ, ᱱᱚᱵᱚᱜᱨᱟᱢ ᱢᱩᱨᱥᱤᱫᱟᱵᱟᱫᱽ ᱠᱷᱚᱱ ᱜᱟᱛᱮ ᱢᱮᱥᱟ ᱢᱮᱱᱟᱢ ᱠᱷᱟᱱ, ᱫᱮ ᱟᱢ ᱦᱚᱸ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱥᱮᱴᱮᱨᱚᱜ ᱛᱟᱵᱚᱱ ᱢᱮ᱾ ᱟᱢᱟᱜ ᱚᱱᱚᱬᱦᱮ ᱧᱩᱛᱩᱢ ᱫᱚ ᱯᱟᱹᱨᱥᱤ ᱫᱩᱞᱟᱹᱲ ᱫᱚ ᱚᱠᱟᱨᱮ? ᱡᱚᱦᱟᱨ ᱜᱮ, ᱥᱟᱹᱜᱩᱱ ᱥᱤᱸᱜᱟᱹᱲ᱾ ᱦᱮᱸ᱾ ᱛᱮᱦᱮᱧᱟᱜ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ 24 ᱟᱱᱟᱝ ᱞᱮᱠᱷᱟ, ᱱᱤᱭᱟᱹ ᱨᱮᱱ ᱟᱠᱷᱲᱟ ᱪᱟᱪᱟᱞᱟᱣᱤᱡ ᱢᱟᱱᱚᱛᱟᱱ ᱵᱳᱭᱫᱚᱱᱟᱛᱷ ᱜᱚᱢᱠᱮ, ᱥᱚᱸᱜᱮᱛᱮ ᱯᱟᱨᱥᱮᱛ ᱜᱚᱢᱠᱮ ᱥᱟᱹᱨᱤ ᱫᱷᱚᱨᱚᱢ ᱦᱟᱸᱥᱫᱟ ᱜᱚᱢᱠᱮ, ᱥᱩᱛᱨᱮᱛ ᱜᱚᱢᱠᱮ ᱫᱤᱡᱚᱯᱚᱫᱚ ᱜᱚᱢᱠᱮ, ᱤᱱᱟᱹ ᱥᱟᱶᱛᱮ ᱠᱟᱹᱢᱤᱭᱟᱹ ᱠᱩᱢᱩᱴ ᱠᱚ, ᱢᱟᱨᱟᱝ ᱠᱚᱫᱚ ᱤᱧ ᱯᱟᱦᱴᱟ ᱠᱷᱚᱱ ᱚᱛ ᱡᱚᱯᱚᱜ ᱜᱚᱰ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮᱫ ᱛᱮᱦᱮᱧᱟᱜ ᱚᱱᱚᱬᱦᱮ, ᱚᱸᱰᱮ ᱦᱟᱸᱜ ᱢᱤᱥᱴᱮᱠ ᱦᱩᱭ ᱠᱟᱱᱟ ᱜᱟᱵᱟᱱ, ᱚᱱᱚᱬᱦᱮ ᱧᱩᱛᱩᱢ ᱫᱚ ᱦᱩᱭᱩᱜ ᱠᱟᱱᱟ ᱥᱟᱹᱨᱤ ᱫᱩᱞᱟᱹᱲ ᱫᱚ ᱚᱠᱟᱨᱮ? ᱚᱱᱚᱬᱦᱮ ᱧᱩᱛᱩᱢ ᱥᱟᱹᱨᱤ ᱫᱩᱞᱟᱹᱲ ᱫᱚ ᱚᱠᱟᱨᱮ? ᱜᱟᱵᱟᱱ ᱨᱮ ᱤᱧ ᱜᱮ ᱥᱩᱵᱳᱫᱷ ᱢᱟᱨᱰᱤ᱾ ᱮᱛᱚᱢ ᱛᱤᱨᱮ ᱟᱜᱼᱥᱟᱨ, ᱠᱚᱸᱭᱮ ᱛᱤᱨᱮ ᱠᱟᱹᱯᱤ, ᱛᱟᱨᱮᱱ ᱨᱮ ᱴᱟᱺᱜᱤ ᱜᱚᱜ ᱠᱟᱛᱮ ᱪᱷᱩᱴᱟᱹᱣ ᱟᱠᱟᱱᱟᱹᱧ ᱥᱟᱹᱨᱤ ᱫᱩᱞᱟᱹᱲ ᱯᱟᱸᱡᱟ ᱧᱟᱢ ᱞᱟᱹᱜᱤᱫ᱾ ᱛᱤᱢᱤᱱ ᱥᱟᱺᱜᱤᱧ ᱨᱮ ᱢᱮᱱᱟᱜ ᱥᱟᱹᱨᱤ ᱫᱩᱞᱟᱹᱲ᱾ ᱥᱤᱧ ᱧᱤᱫᱟᱹᱧ ᱪᱷᱩᱴᱟᱹᱣ ᱟᱠᱟᱱ ᱦᱚᱲᱢᱚ ᱡᱤᱣᱤ ᱟᱞᱟᱭ ᱠᱟᱛᱮ᱾ ᱵᱚᱞᱚᱱᱟᱹᱧ ᱚᱨᱩᱱ ᱵᱤᱨ ᱵᱷᱤᱛᱨᱤ ᱠᱷᱚᱱ ᱟᱨᱦᱚᱸ ᱵᱷᱤᱛᱨᱤ᱾ ᱠᱩᱞ ᱵᱟᱱᱟ ᱦᱟᱹᱛᱤ ᱦᱟᱰᱜᱟᱨ ᱵᱤᱧ ᱠᱤᱫᱤᱧ ᱤᱧ ᱥᱟᱶ ᱡᱟᱦᱟᱸᱭ ᱜᱮᱭ ᱛᱟᱯᱟᱢ, ᱟᱜᱼᱥᱟᱨ ᱛᱮᱧ ᱦᱟᱲᱟᱲᱮᱭᱟ, ᱠᱟᱹᱯᱤ ᱛᱮᱫᱚᱧ ᱢᱟᱜᱮᱭᱟ, ᱴᱟᱺᱜᱤ ᱛᱮᱫᱚᱧ ᱠᱩᱴᱟᱹᱢ ᱜᱚᱡᱮᱭᱟ᱾ ᱥᱟᱹᱨᱤ ᱫᱩᱞᱟᱹᱲ ᱧᱟᱢ ᱞᱟᱹᱜᱤᱫ ᱛᱮ ᱮᱠᱟᱞ ᱜᱮ ᱵᱟᱹᱧ ᱯᱤᱪᱷᱟᱹ᱾ ᱥᱟᱢᱟᱝ ᱯᱟᱸᱪᱮ ᱠᱚᱸᱭᱮ ᱮᱛᱚᱢ ᱤᱫᱟᱹᱱ ᱟᱯᱟᱱ ᱜᱟᱵᱟᱱ ᱵᱟᱱ ᱜᱚᱴᱟᱧ ᱫᱟᱬᱟ ᱟᱹᱪᱩᱨ ᱠᱮᱫ᱾ ᱪᱚᱴ ᱥᱮᱨᱢᱟ ᱦᱚᱧ ᱠᱚᱭᱚᱜ ᱟᱹᱪᱩᱨ ᱠᱮᱫ᱾ 10 ᱪᱟᱸᱫᱚ 12 ᱪᱟᱸᱫᱚᱧ ᱫᱟᱬᱟ ᱟᱹᱪᱩᱨ ᱵᱤᱦᱩᱨᱮᱱ, ᱵᱟᱹᱧ ᱯᱟᱸᱡᱟ ᱛᱤᱭᱟᱹᱜ ᱞᱮᱫ ᱫᱩᱞᱟᱹᱲ ᱢᱮᱱᱟᱜ ᱛᱤᱱ ᱥᱟᱺᱜᱤᱧ ᱨᱮ᱾ ᱥᱤᱧ ᱧᱤᱫᱟᱹ ᱫᱟᱬᱟ ᱫᱟᱬᱟ ᱛᱮ ᱦᱚᱲᱢᱚ ᱡᱤᱣᱤ ᱞᱟᱸᱜᱟ ᱟᱠᱟᱱ ᱛᱤᱧᱟ᱾ ᱥᱟᱹᱨᱫᱤ ᱥᱤᱛᱩᱝ ᱠᱷᱟᱲᱟ ᱛᱤᱠᱤᱱ ᱠᱟᱫᱟᱢ ᱫᱟᱨᱮ ᱵᱩᱴᱟᱹ ᱨᱮᱧ ᱫᱩᱲᱩᱵ ᱡᱤᱨᱟᱹᱣᱮᱱ᱾ ᱞᱟᱸᱜᱟ ᱦᱚᱲᱢᱚ ᱡᱤᱣᱤ ᱛᱤᱨᱮᱪᱚᱧ ᱡᱟᱹᱯᱤᱫ ᱠᱮᱫ᱾ ᱠᱩᱠᱢᱩ ᱛᱮᱧ ᱧᱮᱞᱮ ᱠᱟᱱ ᱢᱤᱫ ᱛᱤᱨᱞᱟᱹ ᱤᱧ ᱴᱷᱮᱱ ᱦᱮᱡ ᱠᱟᱛᱮᱭ ᱢᱤᱛᱟᱹᱧ ᱠᱟᱱ, ᱫᱩᱞᱟᱹᱲ ᱫᱚ ᱟᱜᱼᱥᱟᱨ ᱠᱟᱹᱯᱤ ᱟᱛᱮ ᱥᱮᱸᱫᱽᱨᱟ ᱛᱮᱫᱚ ᱵᱟᱝ ᱧᱟᱢᱚᱜᱼᱟ᱾ ᱫᱩᱞᱟᱹᱲ ᱫᱚ ᱚᱱᱛᱚᱨ ᱵᱷᱤᱛᱨᱤ ᱠᱷᱚᱱ ᱟᱡ ᱟᱡ ᱛᱮᱜᱮ ᱯᱷᱚᱴᱮᱞ ᱩᱰᱩᱠᱚᱜᱼᱟ᱾ ᱟᱢ ᱫᱚ ᱢᱟᱹᱱᱢᱤ, ᱢᱟᱹᱱᱢᱤ ᱠᱚᱣᱟᱜ ᱫᱩᱠ ᱦᱟᱨᱠᱮᱛ ᱨᱮ ᱡᱷᱚᱛᱚᱢ ᱚᱠᱛᱚ ᱜᱮ ᱜᱚᱲᱚ ᱟᱠᱚ ᱢᱮ᱾ ᱢᱟᱹᱱᱢᱤ ᱟᱢ ᱦᱚᱸᱠᱚ ᱫᱩᱞᱟᱹᱲ ᱢᱮᱭᱟ᱾ ᱵᱟᱰᱟᱭ ᱠᱟᱜ ᱢᱮ, ᱢᱚᱱ ᱚᱱᱛᱚᱨ ᱨᱮ ᱢᱮᱱᱟᱜ ᱥᱟᱹᱨᱤ ᱫᱩᱞᱟᱹᱲ, ᱡᱩᱨᱤ ᱡᱚᱛᱟ ᱨᱮ ᱢᱮᱱᱟᱜ ᱫᱟᱭᱟ ᱫᱩᱞᱟᱹᱲ᱾ ᱟᱪᱠᱟ ᱜᱤᱧ ᱮᱵᱷᱮᱱ ᱮᱱᱟ᱾ ᱠᱩᱠᱢᱩ ᱠᱟᱛᱷᱟ ᱠᱚᱧ ᱫᱤᱥᱟᱹ ᱨᱩᱣᱟᱹᱲ ᱠᱮᱫᱟ᱾ ᱢᱚᱱ ᱡᱤᱣᱤ ᱟᱹᱨᱩᱭᱮᱱ ᱛᱤᱧ᱾ ᱫᱩᱞᱟᱹᱲ ᱵᱟᱝ ᱯᱟᱸᱡᱟ ᱠᱟᱛᱮ ᱚᱲᱟᱜ ᱨᱩᱣᱟᱹᱲᱤᱧ ᱜᱚᱴᱟ ᱠᱮᱫ᱾ ᱵᱮᱲᱟᱭ ᱦᱟᱹᱥᱩᱨᱮᱱ, ᱧᱩᱛᱟᱹᱛ ᱧᱩᱦᱩᱢᱮᱱ, ᱟᱛᱳ ᱵᱚᱞᱚᱱ ᱠᱩᱞᱦᱤ ᱢᱩᱪᱟᱹᱫ ᱫᱚᱵᱟᱹᱴᱤ ᱨᱮ ᱧᱮᱞ ᱧᱟᱢ ᱠᱮᱫᱮᱭᱟᱹᱧ ᱩᱱᱤ ᱛᱤᱨᱞᱟᱹ, ᱡᱟᱦᱟᱸᱭ ᱫᱚ ᱛᱤᱠᱤᱱ ᱵᱮᱲᱟ ᱠᱩᱠᱢᱩ ᱛᱮᱧ ᱧᱮᱞ ᱞᱮᱫᱮ᱾ ᱛᱤᱸᱜᱩ ᱟᱠᱟᱱᱟᱭ ᱠᱚᱭᱚᱜ ᱦᱚᱨ ᱨᱮ᱾ ᱤᱧᱤᱧ ᱦᱮᱡ ᱥᱩᱨᱮᱱ ᱠᱷᱟᱱ ᱢᱮᱛᱟᱫᱤᱧᱟᱭ, "ᱫᱮ ᱫᱮᱞᱟ ᱦᱤᱡᱩᱜ ᱢᱮ ᱤᱧᱟᱜ ᱠᱚᱲᱟᱢ ᱠᱚᱞᱮ ᱛᱟᱞᱟᱨᱮ᱾" ᱪᱷᱟᱸᱫᱟᱣ ᱟᱠᱟᱱᱟᱹᱧ ᱟᱢᱟᱜ ᱫᱩᱞᱟᱹᱲ ᱢᱟᱭᱟ ᱡᱷᱟᱹᱞᱤ ᱨᱮ᱾ ᱠᱟᱛᱷᱟ ᱟᱸᱡᱚᱢ ᱠᱟᱛᱮ ᱥᱟᱹᱨᱤᱜᱮ ᱤᱧᱟᱜ ᱢᱚᱱ ᱡᱤᱣᱤ ᱟᱨᱮᱞ ᱞᱮᱠᱟ ᱞᱮ ᱮᱱ ᱛᱤᱧᱟ᱾ ᱢᱚᱱ ᱡᱤᱣᱤ ᱛᱤᱧ ᱥᱟᱹᱨᱤ, ᱛᱮᱦᱮᱧ ᱫᱚᱧ ᱯᱟᱸᱡᱟ ᱧᱟᱢ ᱟᱠᱟᱫᱟ ᱥᱟᱹᱨᱤ ᱥᱟᱹᱨᱤ ᱫᱩᱞᱟᱹᱲ᱾ ᱡᱚᱜᱟᱣ ᱡᱚᱛᱚᱱ ᱟᱛᱮᱧ ᱫᱚᱦᱚᱭ ᱡᱟᱭᱡᱩᱜᱽ ᱡᱤᱭᱟᱹᱲ᱾ ᱡᱚᱦᱟᱨ ᱜᱮ ᱜᱚᱢᱠᱮ᱾ ᱡᱚᱦᱟᱨ ᱜᱮ ᱜᱚᱢᱠᱮ, ᱡᱚᱦᱟᱨ ᱜᱮ᱾ ᱥᱟᱹᱨᱤ ᱩᱛᱟᱹᱨ ᱜᱮ ᱟᱹᱰᱤ ᱱᱟᱯᱟᱭ, ᱟᱹᱰᱤ ᱢᱚᱡᱽ ᱢᱤᱫ ᱚᱱᱚᱬᱦᱮ, ᱫᱩᱞᱟᱹᱲ ᱛᱮᱜᱮ ᱞᱮ ᱞᱤᱫᱩᱨ ᱠᱮᱫᱟᱢ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ᱾ ᱟᱹᱰᱤ ᱢᱚᱡᱽ ᱦᱩᱭ ᱠᱟᱱᱟ᱾ ᱥᱟᱹᱨᱤ ᱜᱮᱛᱚ, ᱠᱷᱚᱡᱽ ᱛᱚᱨᱟ ᱟᱢᱟᱜ, ᱢᱟᱱᱮ, চাইলেই মানুষ যদি সব পেয়ে যায়, ᱚᱨᱛᱷᱟᱛ ᱠᱷᱚᱡᱽ ᱞᱮᱠᱷᱟᱱ ᱜᱮᱠᱚ ᱢᱟᱹᱱᱢᱤ ᱡᱚᱛᱚᱣᱟᱜ ᱠᱚ ᱧᱟᱢ ᱩᱛᱟᱹᱨ ᱜᱚᱫᱟ᱾ ᱛᱟᱦᱞᱮ ᱚᱱᱟ ᱛᱟᱺᱜᱤ ᱛᱟᱲᱟ ᱨᱮᱭᱟᱜ ᱠᱳᱱᱳ ᱢᱩᱞᱞᱚ ᱜᱮ ᱵᱟᱹᱱᱩᱜᱼᱟ᱾ ᱛᱟᱺᱜᱤ ᱦᱩᱭᱩᱜᱼᱟ, ᱛᱟᱺᱜᱤ ᱢᱮ, ᱴᱷᱤᱠᱮᱢ ᱧᱟᱢ ᱜᱮᱭᱟ᱾ ᱟᱫᱚ ᱚᱱᱟ ᱛᱟᱺᱜᱤ ᱨᱮ ᱛᱟᱦᱮᱸ ᱠᱟᱱ ᱠᱷᱟᱹᱛᱤᱨ ᱫᱩᱞᱟᱹᱲᱮ ᱧᱟᱢ ᱠᱮᱫ ᱜᱮᱭᱟ᱾ ᱥᱟᱹᱨᱤ ᱩᱛᱟᱹᱨ ᱟᱹᱰᱤ ᱱᱟᱯᱟᱭ ᱜᱟᱵᱟᱱ, ᱱᱟᱯᱟᱭ ᱵᱟᱠᱷᱮᱲ, ᱡᱚᱛᱚ ᱥᱮᱫ ᱛᱮᱜᱮ ᱟᱹᱰᱤ ᱥᱚᱨᱮᱥ ᱦᱩᱭ ᱠᱟᱱᱟ, ᱟᱹᱰᱤ ᱢᱚᱡᱽ᱾ ᱚᱱᱠᱟᱱᱟᱜ ᱜᱮ ᱫᱟᱨᱟᱭ ᱠᱟᱱ ᱫᱤᱱ ᱨᱮᱦᱚᱸ ᱱᱚᱜᱼᱚ ᱱᱚᱝᱠᱟᱱ, ᱚᱵᱚᱥᱥᱚ ᱟᱢ ᱫᱚ ᱱᱚᱝᱠᱟᱱᱟᱜ ᱜᱮᱢ ᱟᱹᱜᱩᱭ ᱛᱟᱵᱚᱱᱟ, ᱡᱟᱣᱜᱮ ᱟᱸᱡᱚᱢ ᱦᱩᱭ ᱠᱟᱱᱟ᱾ ᱟᱨ ᱡᱟᱣᱜᱮ ᱱᱚᱜᱼᱚᱭ ᱯᱷᱮᱰᱟᱛ ᱠᱷᱚᱱ ᱜᱮ ᱥᱮᱞᱮᱫ ᱢᱮᱱᱟᱢ ᱛᱟᱵᱚᱱᱟ, ᱱᱚᱝᱠᱟ ᱜᱮ ᱥᱮᱞᱮᱫ ᱨᱮᱢ ᱛᱟᱦᱮᱱ ᱛᱟᱵᱚᱱᱟ᱾ ᱦᱮᱸ ᱜᱚᱢᱠᱮ᱾ ᱱᱤᱭᱟᱹ ᱜᱮ ᱟᱢ ᱴᱷᱮᱱ ᱱᱮᱦᱚᱨ ᱟᱨᱫᱟᱥ ᱛᱟᱦᱮᱱ ᱠᱟᱱᱟ᱾ ᱟᱨ ᱱᱚᱜᱼᱚ ᱱᱚᱝᱠᱟᱱ ᱜᱟᱵᱮ ᱨᱟᱥᱟ ᱛᱮ ᱥᱟᱨᱮᱲ ᱮᱠᱫᱚᱢ ᱯᱮᱨᱮᱡ ᱱᱚᱜᱼᱚ ᱱᱚᱝᱠᱟᱱ ᱚᱱᱚᱬᱦᱮ ᱠᱚ ᱟᱛᱮ ᱦᱤᱡᱩᱜ ᱛᱟᱵᱚᱱ ᱢᱮ᱾ ᱥᱟᱹᱨᱤᱜᱮ ᱟᱠᱷᱲᱟ ᱫᱚ ᱮᱠᱫᱚᱢ, ᱪᱮᱫ ᱤᱧ ᱢᱮᱱᱟ, ᱫᱩᱞᱟᱹᱲ ᱨᱟᱥᱟ ᱛᱮ ᱮᱠᱫᱚᱢ ᱫᱤᱱ ᱡᱟᱹᱯᱩᱫ ᱟᱠᱟᱱ ᱛᱟᱵᱚᱱᱟ᱾ ᱟᱹᱰᱤ ᱢᱚᱡᱽ ᱦᱩᱭ ᱠᱟᱱᱟ, ᱟᱹᱰᱤ ᱴᱷᱤᱠ ᱜᱮᱭᱟ ᱜᱚᱢᱠᱮ᱾ ᱦᱮᱸ, ᱡᱚᱦᱟᱨ ᱜᱮ, ᱡᱚᱦᱟᱨ ᱜᱮ᱾ ᱟᱹᱰᱤ ᱱᱟᱯᱟᱭ᱾ ᱦᱮᱸ, ᱱᱤᱛᱚᱜ ᱫᱚ ᱢᱩᱪᱟᱹᱫ ᱥᱮᱫ ᱵᱚᱱ ᱦᱤᱡᱩᱜ ᱠᱟᱱᱟ᱾ ᱟᱫᱚ ᱢᱩᱪᱟᱹᱫ ᱞᱟᱦᱟᱨᱮ ᱟᱨᱦᱚᱸ ᱵᱟᱨ ᱯᱮ ᱦᱚᱲ ᱵᱟᱠᱚ ᱥᱮᱴᱮᱨ ᱟᱠᱟᱱᱟ, ᱩᱱᱠᱩ ᱱᱟᱜ ᱤᱧ ᱦᱚᱦᱚ ᱟᱠᱚᱣᱟ᱾ ᱟᱫᱚ ᱛᱮᱦᱮᱧ ᱞᱮᱠᱟ ᱫᱚ ᱦᱚᱦᱚᱣᱟᱭ ᱠᱟᱹᱱᱟᱹᱧ ᱢᱟᱱᱚᱛᱤᱭᱟᱹ ᱥᱟᱨᱚᱫᱟ ᱢᱩᱨᱢᱩ᱾ ᱱᱩᱭ ᱫᱚ ᱡᱷᱟᱲᱜᱨᱟᱢ ᱠᱷᱚᱱᱮ ᱥᱮᱴᱮᱨᱚᱜ ᱠᱟᱱᱟ᱾ ᱱᱩᱭᱟᱜ ᱚᱱᱚᱬᱦᱮ ᱧᱩᱛᱩᱢ ᱫᱚ ᱤᱧ ᱫᱚ ᱚᱠᱚᱭᱮ ᱧᱮᱞᱤᱧ᱾ ᱢᱟᱱᱚᱛᱤᱭᱟᱹ ᱥᱟᱨᱚᱫᱟ ᱢᱩᱨᱢᱩ, ᱜᱟᱛᱮ ᱢᱮᱥᱟ ᱢᱮᱱᱟᱢ ᱠᱷᱟᱱ ᱫᱮ ᱟᱢ ᱦᱚᱸ ᱟᱢᱟᱜ ᱚᱱᱚᱬᱦᱮ ᱰᱟᱹᱞᱤᱡ ᱟᱛᱮ ᱟᱠᱷᱲᱟ ᱥᱮᱫ ᱜᱮᱢ ᱥᱚᱦᱚᱨ ᱥᱮᱴᱮᱨᱚᱜ ᱛᱟᱵᱚᱱᱟ᱾ ᱚᱱᱚᱬᱦᱮ ᱨᱮᱭᱟᱜ ᱧᱩᱛᱩᱢ ᱤᱧ ᱫᱚ ᱚᱠᱚᱭᱮ ᱧᱮᱞᱤᱧ᱾ ᱢᱟᱱᱚᱛᱤᱭᱟᱹ ᱥᱟᱨᱚᱫᱟ ᱢᱩᱨᱢᱩ, ᱡᱷᱟᱲᱜᱨᱟᱢ, ᱡᱩᱫᱤ ᱥᱮᱴᱮᱨ ᱢᱮᱱᱟᱢᱟ, ᱟᱢᱟᱜ ᱚᱱᱚᱬᱦᱮ ᱤᱧ ᱫᱚ ᱚᱠᱚᱭᱮ ᱧᱮᱞᱤᱧ ᱯᱟᱲᱦᱟᱣ ᱛᱟᱵᱚᱱ᱾ ᱛᱟᱦᱮᱸ ᱠᱟᱱ ᱜᱮᱭᱟ ᱜᱚᱢᱠᱮ, ᱵᱟᱝ ᱫᱚ ᱞᱤᱯᱷᱴ ᱮᱱᱟ ᱥᱮ ᱪᱮᱫ? ᱦᱮᱸ, ᱚᱱᱟ ᱜᱮᱛᱚ, ᱤᱧ ᱦᱚᱸ ᱧᱮᱞ ᱞᱮᱫ ᱛᱟᱭᱟ, ᱧᱩᱛᱩᱢ ᱛᱚ ᱛᱟᱦᱮᱸ ᱠᱟᱱᱟ᱾ ᱟᱪᱪᱷᱟ, ᱛᱟᱦᱚᱞᱮ ᱠᱷᱟᱱ ᱩᱱᱤ ᱵᱟᱭ ᱥᱮᱴᱮᱨᱚᱜ ᱠᱟᱱ ᱠᱷᱟᱱ ᱮᱴᱟᱜ ᱠᱚ ᱡᱟᱦᱟᱸᱭ ᱠᱚᱵᱚᱱ ᱮᱛᱚᱢ ᱦᱚᱴᱚ ᱟᱠᱟᱫ ᱠᱚᱣᱟ, ᱩᱱᱠᱩ ᱵᱚᱱ ᱦᱚᱦᱚ ᱟᱠᱚᱣᱟ᱾ ᱟᱪᱪᱷᱟ, ᱫᱩᱨᱜᱟᱪᱚᱨᱚᱱ ᱢᱩᱨᱢᱩ, ᱵᱚᱨᱟᱵᱟᱡᱟᱨ, ᱯᱩᱨᱩᱞᱤᱭᱟᱹ, ᱡᱩᱫᱤᱢ ᱵᱚᱞᱚ ᱫᱟᱲᱮ ᱟᱠᱟᱣᱟᱫ ᱠᱷᱟᱱ ᱟᱠᱷᱲᱟ ᱥᱮᱫ, ᱛᱟᱦᱚᱞᱮ ᱢᱟ ᱟᱢᱟᱜ ᱚᱱᱚᱬᱦᱮ ᱵᱟᱦᱟ ᱰᱷᱟᱹᱞᱤᱡ ᱟᱛᱮ ᱟᱠᱷᱲᱟ ᱥᱮᱫ ᱜᱮ ᱵᱚᱞᱚ ᱩᱛᱟᱹᱨᱚᱜ ᱛᱟᱵᱚᱱ᱾ ᱢᱟᱱᱚᱛᱟᱱ ᱫᱩᱨᱜᱟᱪᱚᱨᱚᱱ᱾ ᱜᱚᱢᱠᱮ, ᱤᱧᱟᱹᱜ ᱯᱷᱳᱱ ᱠᱟᱹᱴᱤᱡ ᱮ ᱰᱤᱥᱴᱟᱨᱵ ᱧᱚᱜᱮᱫ ᱛᱤᱧ ᱛᱮ᱾ ᱟᱪᱪᱷᱟ, ᱴᱷᱤᱠ ᱜᱮᱭᱟ, ᱢᱟ ᱮᱱᱠᱷᱟᱱ ᱢᱟ ᱰᱤᱥᱴᱟᱨᱵ ᱦᱮᱸ, ᱴᱷᱤᱠ ᱜᱮᱭᱟ, ᱛᱟᱦᱚᱞᱮ ᱢᱟ ᱟᱢᱜᱮ ᱯᱟᱲᱦᱟᱣ ᱛᱟᱵᱚᱱ ᱢᱮ᱾ ᱦᱮᱸ, ᱢᱟᱱᱚᱛᱤᱭᱟᱹ ᱥᱟᱨᱚᱫᱟ ᱢᱩᱨᱢᱩ ᱛᱚ? ᱦᱮᱸ, ᱦᱮᱸ᱾ ᱦᱮᱸ, ᱴᱷᱤᱠ ᱜᱮᱭᱟ᱾ ᱦᱩᱭ ᱫᱟᱲᱮᱭᱟᱜᱼᱟ, ᱚᱱᱟ ᱰᱤᱥᱴᱟᱨᱵ ᱫᱚ ᱦᱩᱭ ᱫᱟᱲᱮᱭᱟᱜᱼᱟ᱾ ᱯᱷᱳᱱ ᱰᱤᱥᱴᱟᱨᱵ ᱮᱫ ᱛᱤᱧᱟᱹ᱾ ᱦᱮᱸ, ᱦᱮᱸ, ᱦᱩᱭ ᱫᱟᱲᱮᱭᱟᱜᱼᱟ, ᱦᱩᱭ ᱫᱟᱲᱮᱭᱟᱜᱼᱟ᱾ ᱟᱪᱪᱷᱟ, ᱥᱟᱱᱟᱢ ᱠᱚᱜᱮ ᱡᱚᱦᱟᱨ᱾ ᱛᱮᱦᱮᱧ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱢᱟᱱᱚᱛᱟᱱ ᱥᱩᱛᱨᱮᱛ ᱜᱚᱢᱠᱮ, ᱯᱟᱨᱥᱮᱛ ᱜᱚᱢᱠᱮ, ᱟᱠᱷᱲᱟ ᱪᱟᱪᱟᱞᱟᱣᱤᱡ, ᱥᱟᱱᱟᱢ ᱠᱚᱜᱮ ᱤᱧᱟᱹᱜ ᱜᱩᱱ ᱢᱟᱱᱟᱣ ᱢᱟᱱᱚᱛ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱮᱢ ᱠᱟᱛᱮ ᱜᱮ ᱤᱧᱟᱹᱜ ᱚᱱᱚᱬᱦᱮ ᱫᱚᱧ ᱞᱟᱹᱭ ᱟᱸᱡᱚᱢ ᱟᱵᱚᱱ ᱠᱟᱱᱟ᱾ ᱤᱧ ᱫᱚ ᱚᱠᱚᱭᱮ ᱧᱮᱞᱤᱧ? ᱢᱤᱫ ᱫᱷᱟᱣ ᱦᱚᱸᱛᱚ ᱵᱟᱢ ᱩᱭᱦᱟᱹᱨ ᱞᱮᱫᱟ᱾ ᱥᱟᱹᱜᱩᱱᱟᱱ ᱯᱟᱹᱣᱲᱤ ᱛᱤᱧᱮᱢ ᱠᱮᱪᱮᱫ ᱠᱮᱫᱟ, ᱛᱟᱞᱟ ᱴᱟᱺᱰᱤ ᱨᱮᱜᱮ ᱟᱢ ᱫᱚᱢ ᱵᱟᱹᱜᱤᱭᱟᱫᱤᱧ᱾ ᱵᱟᱢ ᱫᱤᱥᱟᱹ ᱞᱮᱫᱟ, ᱤᱧ ᱫᱚ ᱚᱠᱚᱭᱮ ᱧᱮᱞᱤᱧ? ᱥᱤᱵᱤᱞ ᱥᱚᱲᱚᱢ ᱠᱟᱛᱷᱟ ᱛᱮᱜᱮ ᱟᱢ ᱫᱚᱢ ᱵᱩᱞᱟᱹᱣ ᱠᱤᱫᱤᱧ, ᱵᱩᱞᱟᱹᱣ ᱞᱤᱫᱤᱧ᱾ ᱫᱩᱞᱟᱹᱲ ᱨᱮᱱᱟᱜ ᱢᱟᱭᱟ ᱡᱷᱟᱹᱞᱤ ᱨᱮᱢ ᱡᱷᱟᱹᱞᱤ ᱟᱠᱟᱫᱤᱧ᱾ ᱜᱟᱞᱟᱝ ᱜᱟᱵᱟᱱ ᱢᱚᱱᱮᱨ ᱢᱟᱞᱟ ᱪᱤᱠᱟᱹ ᱛᱚᱯᱟᱜᱤᱧ? ᱛᱟᱞᱟ ᱦᱚᱨ ᱨᱮᱢ ᱵᱟᱹᱜᱤᱭᱟᱫᱤᱧ, ᱤᱧ ᱫᱚ ᱚᱠᱚᱭᱮ ᱧᱮᱞᱤᱧ? ᱵᱷᱚᱨᱚᱢ ᱨᱮᱱᱟᱜ ᱵᱷᱚᱨᱚᱢ ᱟᱸᱫᱷᱟ ᱛᱮᱜᱮ ᱯᱟᱞᱮᱱ ᱤᱧ ᱫᱩᱧ ᱫᱷᱟᱸᱫᱟᱭᱮᱱ, ᱟᱢᱟᱜ ᱮᱲᱮ ᱫᱩᱞᱟᱹᱲ ᱨᱮᱜᱮᱧ ᱪᱷᱟᱸᱫᱟ ᱥᱟᱹᱨᱤ ᱞᱮᱱ᱾ ᱩᱭᱦᱟᱹᱨ ᱞᱤᱫᱟᱹᱧ ᱟᱢᱟᱜ ᱠᱟᱛᱷᱟ, ᱤᱧ ᱫᱚ ᱥᱮᱸᱜᱮᱥᱤᱧ, ᱟᱢ ᱫᱚ ᱜᱟᱛᱮᱢ ᱵᱟᱹᱜᱤᱭᱟᱫᱤᱧ, ᱤᱧ ᱫᱚ ᱚᱠᱚᱭᱮ ᱧᱮᱞᱤᱧ? ᱟᱢ ᱥᱟᱞᱟᱜ ᱛᱟᱦᱮᱱ ᱨᱮᱱᱟᱜ ᱟᱥᱟ ᱥᱟᱨᱥᱟᱣ ᱞᱮᱱᱟ᱾ ᱵᱟᱱᱟᱨ ᱢᱮᱫ ᱨᱮ ᱨᱚᱝᱜᱤᱱ ᱠᱩᱠᱢᱩ ᱯᱷᱩᱴᱟᱹᱣ ᱨᱟᱠᱟᱵ ᱞᱮᱱᱟ᱾ ᱥᱩᱞᱩᱠ ᱛᱩᱠᱟᱹ ᱵᱮᱱᱟᱣ ᱨᱮᱱᱟᱜ ᱟᱸᱥ ᱫᱚ ᱛᱟᱦᱮᱸ ᱠᱟᱱ ᱛᱤᱧ᱾ ᱵᱷᱟᱸᱜᱚᱲ ᱮᱱᱟ ᱠᱩᱠᱢᱩ ᱤᱧᱟᱜ, ᱟᱫᱚ ᱚᱠᱚᱭᱮ ᱧᱮᱞᱤᱧ? ᱟᱸᱥ ᱢᱚᱱᱮ ᱛᱮᱛᱟᱝ ᱡᱤᱣᱤ ᱱᱤᱛ ᱦᱚᱸ ᱠᱟᱹᱦᱩᱞ ᱵᱟᱹᱦᱩᱞ᱾ ᱢᱚᱱᱮ ᱨᱮᱱᱟᱜ ᱵᱮᱱᱟᱣ ᱞᱤᱫᱤᱧ ᱤᱧ ᱫᱚ ᱢᱟᱥᱮ ᱟᱢᱟᱜ ᱛᱤᱨᱮᱱ ᱯᱩᱛᱩᱞ᱾ ᱢᱚᱱ ᱠᱩᱥᱤ ᱮᱱᱮᱡ ᱠᱟᱛᱮᱢ ᱥᱟᱦᱟ ᱜᱤᱰᱤ ᱠᱟᱹᱫᱤᱧ᱾ ᱵᱟᱢ ᱩᱭᱦᱟᱹᱨ ᱞᱮᱫᱟ ᱤᱧᱟᱜ ᱠᱟᱛᱷᱟ, ᱤᱧ ᱫᱚ ᱚᱠᱚᱭᱮ ᱧᱮᱞᱤᱧ? ᱥᱮᱴᱮᱨᱮᱱᱟ ᱢᱚᱱᱮ ᱛᱟᱞᱟᱨᱮ ᱦᱤᱨᱠᱟᱹ ᱦᱤᱫᱤᱡ ᱟᱹᱲᱤᱥ, ᱫᱩᱞᱟᱫ ᱛᱤᱧᱟᱢ ᱚᱱᱛᱚᱨ ᱠᱚᱪᱟᱨᱮ ᱡᱤᱣᱤ ᱡᱚᱞᱚᱱ ᱵᱤᱥ᱾ ᱡᱤᱣᱤ ᱵᱷᱳᱨ ᱛᱟᱦᱮᱱ ᱵᱷᱳᱨ ᱜᱮ ᱱᱚᱣᱟ ᱩᱭᱦᱟᱹᱨ ᱛᱟᱦᱮᱱ ᱛᱤᱧ, ᱥᱟᱨᱟ ᱡᱚᱱᱚᱢ ᱞᱟᱹᱜᱤᱫ ᱛᱮᱜᱮᱢ ᱮᱠᱞᱟ ᱩᱛᱟᱹᱨ ᱠᱟᱹᱫᱤᱧ᱾ ᱟᱫᱷᱟ ᱡᱤᱭᱚᱱ ᱜᱚᱰᱟ ᱨᱮᱜᱮ ᱤᱧ ᱢᱟ ᱦᱟᱞᱮ ᱰᱟᱞᱮ, ᱞᱟᱞᱚᱪᱤᱭᱟᱹ ᱜᱤᱸᱫᱤ ᱠᱩᱲᱤ ᱫᱤᱱ ᱜᱮ ᱢᱮᱞᱮ ᱢᱮᱞᱮ᱾ ᱪᱤᱨᱟᱹᱭᱮᱫ ᱛᱤᱧ ᱠᱚ ᱡᱤᱭᱚᱱ ᱪᱩᱨᱤᱛ, ᱨᱟᱵᱚᱲ ᱛᱮᱠᱚ ᱜᱷᱟᱹᱞᱤᱧ᱾ ᱦᱟᱭ ᱨᱮ ᱤᱧᱟᱜ ᱱᱤᱫᱷᱟᱹᱱ ᱫᱚᱥᱟ, ᱚᱠᱚᱭ ᱜᱮ ᱵᱟᱭ ᱧᱮᱞᱤᱧ᱾ ᱯᱟᱜᱽᱞᱤ ᱠᱷᱤᱯᱤ ᱠᱟᱞᱚᱜ ᱵᱟᱞᱚᱜ, ᱢᱚᱱᱮ ᱫᱚ ᱟᱠᱟᱭ ᱨᱟᱸᱫᱟᱭ᱾ ᱠᱟᱹᱦᱤᱞ ᱟᱠᱟᱱ ᱚᱱᱛᱚᱨ ᱵᱟᱠᱷᱳᱞ, ᱦᱟᱹᱥᱩ ᱪᱤᱠᱟᱹᱧ ᱥᱟᱦᱟᱭ? ᱮᱱᱮᱡ ᱠᱤᱫᱤᱧᱟᱢ ᱜᱟᱹᱲᱤ ᱞᱮᱠᱟ, ᱰᱟᱵᱩᱨᱮᱢ ᱨᱩᱣᱟᱫᱤᱧ, ᱠᱟᱲᱟᱝ ᱧᱩᱛ ᱨᱮᱢ ᱦᱚᱧᱟᱝ ᱠᱟᱫᱤᱧ, ᱤᱧ ᱫᱚ ᱚᱠᱚᱭᱮ ᱧᱮᱞᱤᱧ? ᱵᱟᱹᱜᱤ ᱠᱟᱛᱮᱢ ᱥᱟᱦᱟᱭᱮᱱᱟ ᱥᱟᱺᱜᱤᱧ ᱠᱷᱚᱱ ᱦᱚᱸ ᱥᱟᱺᱜᱤᱧ, ᱞᱚ ᱛᱚᱨᱚᱡ ᱮᱱ ᱥᱟᱱᱟᱢ ᱟᱥᱟ, ᱵᱚᱦᱚᱜ ᱛᱤᱧᱤᱧ ᱛᱟᱹᱯᱤᱧ᱾ ᱪᱮᱫ ᱠᱟᱹᱭᱛᱮ ᱚᱠᱟ ᱡᱟᱞᱟᱛᱮ ᱤᱧᱮᱢ ᱵᱟᱹᱜᱤᱭᱟᱫᱤᱧ? ᱛᱟᱦᱮᱸᱭᱮᱱᱟᱹᱧ ᱮᱠᱞᱟ ᱥᱩᱢᱩᱝ, ᱚᱠᱚᱭ ᱟᱫᱚᱭ ᱧᱮᱞᱤᱧ? ᱦᱤᱲᱤᱧ ᱠᱟᱛᱮ ᱤᱧᱟᱜ ᱠᱟᱛᱷᱟ, ᱡᱚᱴᱟᱣᱟᱱᱟᱢ ᱡᱩᱨᱤ, ᱫᱤᱱᱮᱢ ᱪᱟᱞᱟᱜ ᱨᱟᱹᱥᱠᱟᱹ ᱥᱟᱞᱟᱜ ᱱᱟᱣᱟ ᱱᱟᱹᱭᱦᱟᱹᱨ ᱦᱤᱨᱤ᱾ ᱥᱟᱡᱟᱣᱮᱱᱟᱢ ᱱᱟᱯᱟᱭ ᱱᱤᱨᱞᱟᱹ, ᱡᱷᱚᱛᱚᱢ ᱦᱤᱲᱤᱧ ᱥᱟᱺᱜᱤᱧ, ᱵᱟᱢ ᱫᱤᱥᱟᱹ ᱞᱮᱫ ᱱᱟᱥᱮ ᱦᱚᱸ ᱟᱢ ᱫᱚ, ᱤᱧ ᱫᱚ ᱚᱠᱚᱭᱮ ᱧᱮᱞᱤᱧ? ᱟᱢ ᱞᱮᱠᱟᱱ ᱚᱸᱡᱽᱨᱟ ᱡᱟᱞᱟᱨᱮ ᱛᱮᱦᱮᱧ ᱱᱚᱣᱟ ᱫᱚᱥᱟ, ᱪᱤᱠᱟᱹ ᱠᱟᱛᱮ ᱫᱤᱞᱤᱧ ᱠᱩᱲᱟᱹᱣ, ᱪᱤᱠᱟᱹᱧ ᱧᱟᱢᱟ ᱵᱷᱚᱨᱥᱟ? ᱡᱩᱜᱽ ᱡᱚᱱᱚᱢ ᱠᱚᱞᱚᱝ ᱠᱟᱞᱤ ᱤᱧ ᱫᱚᱢ ᱞᱟᱴᱷᱟ ᱟᱹᱫᱤᱧ, ᱪᱮᱫ ᱤᱧ ᱪᱤᱠᱟᱹᱭ ᱵᱟᱪᱚᱧ ᱴᱷᱤᱠᱟᱹᱭ, ᱤᱧ ᱫᱚ ᱚᱠᱚᱭᱮ ᱧᱮᱞᱤᱧ? ᱡᱚᱦᱟᱨ ᱜᱮ ᱜᱚᱢᱠᱮ, ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱦᱮᱸ, ᱟᱹᱰᱤ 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 ᱥᱟᱨᱦᱟᱣ ᱢᱟᱱᱚᱛᱤᱭᱟᱹ ᱥᱟᱨᱚᱫᱟ ᱢᱩᱨᱢᱩ, ᱚᱱᱚᱬᱦᱮ ᱮᱠᱫᱚᱢ ᱢᱤᱫ ᱡᱮᱣᱮᱫ ᱪᱤᱛᱟᱹᱨ ᱱᱚᱰᱮ ᱫᱚ ᱡᱷᱟᱞᱠᱟᱣ ᱨᱟᱠᱟᱵ ᱟᱠᱟᱱ ᱛᱮ ᱤᱧᱟᱹᱜ ᱵᱩᱡᱽ ᱛᱮᱧ ᱵᱩᱡᱷᱟᱹᱣ ᱠᱮᱫᱟ᱾ ᱢᱮᱫ ᱫᱟᱜ ᱦᱤᱸᱡᱤᱫ ᱜᱚᱫᱚᱜ ᱞᱮᱠᱟᱱ ᱢᱤᱫ ᱵᱤᱠᱚᱞᱤ ᱚᱱᱚᱬᱦᱮ ᱟᱸᱡᱚᱢᱟᱫ ᱵᱚᱱᱟᱭ᱾ ᱟᱹᱰᱤ ᱟᱹᱰᱤ ᱱᱟᱯᱟᱭ᱾ ᱱᱩᱱᱟᱹᱜ ᱚᱱᱚᱬᱦᱮ ᱨᱮ ᱱᱩᱱᱟᱹᱜ ᱨᱟᱥᱟ ᱜᱟᱵᱮ ᱢᱮᱱᱟᱜᱼᱟ, ᱮᱠᱫᱚᱢ ᱥᱟᱹᱨᱤ ᱩᱛᱟᱹᱨ ᱥᱟᱹᱨᱤ ᱜᱷᱚᱴᱚᱱᱟ ᱞᱮᱠᱟᱜᱮ ᱡᱷᱟᱞᱠᱟᱣ ᱮᱱᱟ ᱤᱧᱟᱹᱜ ᱢᱮᱫ ᱨᱮ᱾ ᱢᱮᱫ ᱫᱟᱜ ᱩᱭᱦᱟᱹᱨ ᱞᱮᱠᱟ ᱦᱤᱨᱤᱫ ᱜᱤᱧ ᱵᱩᱡᱷᱟᱹᱣ ᱜᱚᱫ ᱠᱮᱫᱟ᱾ ᱡᱟᱭᱦᱳᱠ, ᱟᱹᱰᱤ ᱱᱟᱯᱟᱭ ᱦᱩᱭ ᱠᱟᱱᱟ ᱚᱱᱚᱬᱦᱮ ᱫᱚ, ᱟᱹᱰᱤ ᱥᱚᱨᱮᱥ ᱜᱟᱵᱟᱱ, ᱥᱚᱨᱮᱥ ᱵᱟᱸᱠᱷᱮᱲ᱾ ᱱᱚᱝᱠᱟᱱ ᱚᱱᱚᱬᱦᱮ ᱜᱮ ᱟᱠᱷᱲᱟ ᱨᱮ ᱩᱪᱷᱟᱹᱱ ᱞᱟᱹᱠᱛᱤ ᱢᱮᱱᱟᱜᱼᱟ, ᱮᱠᱟᱱᱛᱚ ᱞᱟᱹᱠᱛᱤ ᱢᱮᱱᱟᱜᱼᱟ᱾ ᱟᱹᱰᱤ ᱱᱟᱯᱟᱭ, ᱟᱹᱰᱤ ᱱᱟᱯᱟᱭ ᱦᱩᱭ ᱠᱟᱱᱟ᱾ ᱱᱚᱝᱠᱟ ᱜᱮ ᱛᱟᱭᱚᱢ ᱫᱟᱨᱟᱢ ᱦᱚᱸ ᱱᱚᱜᱼᱚ ᱱᱚᱝᱠᱟᱱ ᱚᱱᱚᱬᱦᱮ ᱠᱚ ᱟᱛᱮ ᱜᱮ ᱥᱮᱴᱮᱨᱚᱜ ᱛᱟᱵᱚᱱ ᱢᱮ᱾ ᱱᱚᱣᱟ ᱜᱮ ᱟᱠᱷᱲᱟ ᱯᱟᱦᱴᱟ ᱠᱷᱚᱱᱟᱜ, ᱤᱧ ᱯᱟᱦᱴᱟ ᱠᱷᱚᱱᱟᱜ ᱦᱚᱸ ᱱᱮᱦᱚᱨ ᱮᱢ ᱛᱟᱦᱮᱸᱭᱮᱱᱟ᱾ ᱟᱹᱰᱤ ᱟᱹᱰᱤ ᱥᱟᱨᱦᱟᱣ᱾ ᱱᱤᱛᱚᱜ ᱫᱚ ᱡᱟᱦᱟᱸᱭ ᱠᱚᱠᱚ ᱮᱛᱚᱢ ᱦᱚᱴᱚ ᱟᱠᱟᱫ ᱠᱚᱫᱚ ᱵᱚᱱ, ᱩᱱᱠᱩ ᱠᱚᱧ ᱦᱚᱦᱚ ᱞᱟᱜᱟ ᱟᱠᱚᱣᱟ᱾ ᱟᱠᱷᱲᱟ ᱨᱮᱭᱟᱜ ᱢᱩᱪᱟᱹᱫ ᱥᱮᱫ ᱜᱮᱵᱚᱱ ᱥᱮᱴᱮᱨ ᱟᱠᱟᱱᱟ᱾ ᱟᱨ ᱦᱚᱦᱚᱣᱟᱭ ᱠᱟᱱᱟ ᱱᱤᱛᱚᱜ ᱫᱚ ᱫᱩᱨᱜᱟᱪᱚᱨᱚᱱ ᱢᱩᱨᱢᱩ ᱜᱚᱢᱠᱮ᱾ ᱱᱩᱭ ᱫᱚ ᱵᱚᱨᱟᱵᱟᱡᱟᱨ ᱯᱩᱨᱩᱞᱤᱭᱟᱹ ᱠᱷᱚᱱᱟᱜ ᱦᱤᱡᱩᱜ ᱠᱟᱱᱟᱭ᱾ ᱫᱮ ᱮᱱᱠᱷᱟᱱ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ, ᱜᱟᱛᱮ ᱢᱮᱥᱟ ᱫᱟᱲᱮ ᱟᱠᱟᱫ ᱠᱷᱟᱱᱮᱢ ᱥᱚᱫᱚᱨᱚᱜ ᱛᱟᱵᱚᱱ ᱢᱮ᱾ ᱥᱩᱛᱨᱮᱛ ᱜᱚᱢᱠᱮ ᱢᱮᱱᱟᱭᱟ ᱠᱤ? ᱵᱟᱝ ᱜᱚᱢᱠᱮ, ᱵᱟᱝ, ᱩᱱᱤ ᱫᱟᱜ ᱮᱫᱟᱭ ᱚᱱᱛᱮ, ᱵᱟᱭ ᱟᱪᱪᱷᱟ, ᱟᱪᱪᱷᱟ, ᱴᱷᱤᱠ ᱟᱪᱷᱮ᱾ ᱤᱱᱟᱹ ᱛᱟᱭᱚᱢ ᱫᱚ ᱡᱟᱱᱚᱠᱤᱱᱟᱛᱷ ᱦᱟᱸᱥᱫᱟ ᱥᱮᱴᱮᱨ ᱟᱠᱟᱱᱟᱭ᱾ ᱡᱟᱱᱚᱠᱤᱱᱟᱛᱷ ᱦᱟᱸᱥᱫᱟ, ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ ᱡᱷᱟᱲᱜᱨᱟᱢ ᱥᱮᱴᱮᱨ ᱟᱠᱟᱱ ᱠᱷᱟᱱᱮᱢ᱾ ᱩᱱᱤ ᱦᱚᱸ ᱵᱟᱭ ᱦᱮᱡ ᱫᱟᱲᱮ ᱟᱠᱟᱫᱟ᱾ ᱱᱩᱭ ᱦᱚᱸ ᱵᱟᱭ ᱦᱮᱡ ᱟᱠᱟᱱᱟ᱾ ᱛᱟᱦᱚᱞᱮ ᱛᱟᱦᱮᱸ ᱦᱚᱪᱚ᱾ ᱟᱨ ᱥᱚᱛᱚᱱ ᱠᱩᱢᱟᱨ ᱥᱚᱨᱮᱱ, ᱢᱟᱱᱚᱛᱟᱱ ᱥᱚᱛᱚᱱ, ᱦᱮᱸ? ᱚᱱᱛᱮ ᱫᱟᱜ ᱮᱫᱟᱭ ᱛᱚ᱾ ᱥᱚᱛᱚᱱ ᱵᱟᱹᱵᱩ ᱦᱚᱸ ᱵᱟᱭ ᱥᱮᱴᱮᱨ ᱫᱟᱲᱮ ᱠᱟᱣᱫᱟ, ᱵᱟᱝ ᱥᱮ? ᱥᱚᱛᱚᱱ ᱵᱟᱹᱵᱩ ᱦᱚᱸ ᱵᱟᱹᱱᱩᱜ ᱜᱮᱭᱟ ᱯᱟᱥᱮᱡ? ᱵᱟᱹᱱᱩᱜ ᱠᱟᱫᱮᱭᱟ᱾ ᱚ, ᱛᱟᱦᱚᱞᱮ ᱛᱚ ᱟᱫᱚ ᱪᱤᱠᱟᱹ ᱨᱮᱭᱟᱜ ᱪᱮᱫ ᱦᱚᱸ ᱵᱟᱹᱱᱩᱜ ᱛᱟᱵᱚᱱᱟ᱾ ᱛᱟᱦᱚᱞᱮ ᱟᱠᱷᱲᱟ ᱛᱚ ᱢᱩᱪᱟᱹᱫ ᱥᱮᱫ ᱵᱚᱱ ᱥᱮᱴᱮᱨ ᱜᱚᱫ ᱟᱠᱟᱱᱟ᱾ ᱟᱨ ᱢᱟᱱᱥᱤᱝ ᱜᱚᱢᱠᱮ ᱥᱮᱴᱮᱨ ᱟᱠᱟᱱᱟᱭ ᱠᱤ? ᱟᱪᱪᱷᱟ, ᱢᱟᱱᱥᱤᱝ ᱜᱚᱢᱠᱮ ᱦᱚᱸᱛᱚ ᱩᱱᱠᱩ ᱚᱲᱟᱜ ᱟᱹᱣᱨᱤ ᱠᱚ ᱥᱮᱴᱮᱨᱟ᱾ ᱟᱫᱚ ᱱᱩᱭ ᱤᱭᱟᱹᱭ ᱥᱮᱨᱮᱧᱟ ᱢᱩᱪᱟᱹᱫ ᱨᱮ, ᱥᱩᱨᱩᱡᱽᱢᱩᱱᱤ ᱢᱟᱹᱭ᱾ ᱢᱮᱱᱟᱭᱟ? ᱞᱟᱹᱭ ᱛᱟᱦᱮᱱᱟᱹᱧ ᱛᱚ, ᱥᱩᱨᱩᱡᱽᱢᱩᱱᱤ ᱢᱟᱹᱭ ᱢᱮᱱᱟᱜ ᱢᱮᱭᱟ ᱛᱚ? ᱦᱮᱸ, ᱢᱤᱱᱟᱹᱧᱟ᱾ ᱦᱮᱸ ᱵᱤᱴᱤ, ᱛᱟᱦᱞᱮ ᱟᱢ ᱜᱮ ᱛᱟᱦᱞᱮ ᱢᱩᱪᱟᱹᱫ ᱥᱮᱨᱮᱧ ᱫᱚ ᱥᱮᱨᱮᱧᱟᱜ ᱛᱟᱵᱚᱱ ᱢᱮ, ᱡᱚᱠᱷᱚᱱ ᱱᱩᱠᱩ ᱡᱟᱦᱟᱸᱭ ᱠᱚ ᱜᱚᱴᱟ ᱦᱩᱭ ᱞᱮᱱᱟ, ᱩᱱᱠᱩ ᱵᱟᱠᱚ ᱥᱮᱴᱮᱨ ᱫᱟᱲᱮ ᱠᱟᱣᱫᱟ᱾ ᱛᱟᱦᱞᱮ ᱵᱤᱴᱤ, ᱟᱢᱜᱮ ᱢᱟ ᱢᱩᱪᱟᱹᱫ ᱥᱮᱨᱮᱧ ᱮᱢ ᱥᱮᱨᱮᱧ ᱟᱸᱡᱚᱢ ᱟᱵᱚᱱᱟ᱾ ᱟᱢᱟᱜ ᱥᱮᱨᱮᱧ ᱛᱟᱞᱟ ᱛᱮᱜᱮ ᱱᱟᱦᱟᱜ ᱛᱮᱦᱮᱧᱟᱜ ᱟᱠᱷᱲᱟ ᱫᱚᱵᱚᱱ ᱢᱩᱪᱟᱹᱫᱟ᱾ ᱫᱮ, ᱥᱟᱯᱲᱟᱣ ᱨᱮ ᱢᱮᱱᱟᱢ ᱠᱷᱟᱱ ᱫᱚ ᱢᱤᱫᱴᱮᱱ ᱥᱮᱨᱮᱧ ᱟᱬᱛᱤᱭᱟᱵᱚᱱ᱾ ᱡᱚᱦᱟᱨ᱾ ᱦᱮᱸ, ᱵᱤᱴᱤ ᱥᱩᱨᱩᱡᱽᱢᱚᱱᱤ ᱢᱩᱨᱢᱩ ᱟᱹᱰᱤ ᱱᱟᱯᱟᱭ ᱢᱤᱫ ᱥᱮᱨᱮᱧ ᱮ ᱟᱬᱛᱤᱭᱟᱫ ᱵᱚᱱᱟ ᱢᱩᱪᱟᱹᱫ ᱨᱮ᱾ ᱪᱮᱫᱟᱜ ᱡᱮ ᱢᱩᱪᱟᱹᱫ ᱜᱚᱫ ᱮᱱᱟ, ᱟᱨᱦᱚᱸ ᱡᱩᱫᱤ ᱥᱮᱨᱮᱧ ᱟᱸᱡᱚᱢ ᱟᱠᱟ ᱜᱮ ᱛᱟᱦᱮᱸ ᱦᱩᱭ ᱠᱚᱜᱼᱟ, ᱛᱟᱦᱚᱞᱮ ᱠᱷᱟᱱ ᱱᱟᱯᱟᱭ ᱵᱩᱡᱷᱟᱹᱜ ᱠᱟᱱ ᱛᱟᱦᱮᱸ ᱠᱟᱱᱟ᱾ ᱟᱹᱰᱤ ᱢᱚᱡᱽ ᱨᱟᱦᱟᱛᱮ ᱟᱬᱛᱤᱭᱟᱫ ᱵᱚᱱᱟ, ᱟᱹᱰᱤ ᱱᱟᱯᱟᱭ, ᱟᱹᱰᱤ ᱥᱚᱨᱮᱥ ᱜᱮ ᱦᱩᱭ ᱟᱠᱟᱱᱟ᱾ ᱟᱨ ᱚᱱᱟ ᱞᱟᱹᱜᱤᱫ ᱛᱮ ᱟᱠᱷᱲᱟ ᱯᱟᱦᱴᱟ ᱠᱷᱚᱱᱟᱜ, ᱤᱧ ᱯᱟᱦᱴᱟ ᱠᱷᱚᱱᱟᱜ ᱫᱩᱞᱟᱹᱲ ᱛᱷᱩᱢ ᱪᱟᱞ ᱠᱟᱭ ᱠᱟᱹᱱᱟᱹᱧ᱾ ᱟᱫᱚ ᱛᱮᱦᱮᱧ ᱞᱮᱠᱟ ᱫᱚ ᱛᱮᱦᱮᱧᱟᱜ ᱟᱠᱷᱲᱟ ᱫᱚ ᱱᱚᱰᱮ ᱜᱮᱵᱚᱱ ᱢᱩᱪᱟᱹᱫ ᱮᱫᱟ ᱱᱟᱦᱟᱜ᱾ ᱚᱱᱚᱬᱦᱤᱭᱟᱹ ᱠᱚᱢᱟ ᱟᱫᱚ ᱵᱟᱠᱚ ᱥᱮᱴᱮᱨ ᱞᱮᱱᱟ᱾ ᱮᱱᱠᱷᱟᱱ ᱡᱟᱦᱟᱸᱭ ᱠᱚᱠᱚ ᱮᱛᱚᱢ ᱮᱯᱲᱮ ᱞᱮᱱᱟ, ᱩᱱᱠᱩ ᱢᱟᱧ ᱦᱚᱦᱚᱣᱟᱫ ᱠᱚᱣᱟ, ᱟᱫᱚ ᱵᱟᱹᱧ ᱦᱚᱦᱚ ᱟᱠᱚ ᱠᱟᱱᱟ, ᱯᱟᱥᱮᱡ ᱵᱟᱠᱚ ᱥᱮᱴᱮᱨ ᱟᱠᱟᱱ ᱜᱮᱭᱟ᱾ ᱟᱫᱚ ᱮᱠᱫᱚᱢ ᱢᱩᱪᱟᱹᱫ ᱩᱛᱟᱹᱨ ᱵᱚᱱ ᱥᱮᱴᱮᱨ ᱟᱠᱟᱱᱟ᱾ ᱱᱤᱛᱚᱜ ᱫᱚ ᱢᱩᱪᱟᱹᱫ ᱠᱟᱛᱷᱟ ᱥᱮ ᱥᱟᱨᱦᱟᱣᱱᱟ ᱠᱟᱛᱷᱟ, ᱥᱟᱨᱦᱟᱣᱱᱟ ᱪᱟᱞ ᱞᱟᱹᱜᱤᱫ ᱤᱧ ᱫᱩ ᱫᱮᱞᱟ ᱟᱭᱟ ᱱᱚᱣᱟ ᱟᱠᱷᱲᱟ ᱨᱮᱱ ᱜᱮ ᱨᱟᱹᱥᱤᱭᱟᱹ ᱢᱟᱱᱚᱛᱤᱭᱟᱹ ᱢᱩᱞᱩᱡ ᱞᱟᱸᱫᱟ ᱢᱩᱴᱷᱟᱹᱱ, ᱢᱟᱭᱱᱚᱢ ᱢᱤᱨᱩ ᱟᱲᱟᱝ, ᱨᱚᱲᱢᱟ ᱴᱟᱲᱟᱝ ᱴᱟᱲᱟᱝ᱾ ᱦᱳᱭ, ᱩᱱᱤᱜᱮ, ᱩᱱᱤ ᱟᱵᱚᱨᱮᱱ ᱢᱟᱱᱚᱛᱤᱭᱟᱹ ᱢᱟᱹᱭ ᱪᱤᱱᱢᱚᱭ ᱢᱟᱨᱟᱱᱰᱤ ᱢᱩᱪᱟᱹᱫ ᱠᱟᱛᱷᱟ ᱥᱮ ᱥᱟᱨᱦᱟᱣᱱᱟ ᱪᱟᱞ ᱞᱟᱹᱜᱤᱫ ᱤᱧ ᱫᱮᱞᱟ ᱟᱭ ᱠᱟᱱᱟ᱾ ᱫᱮ ᱮᱱᱠᱷᱟᱱ ᱢᱟᱹᱭ, ᱱᱚᱣᱟ ᱟᱠᱷᱲᱟ ᱨᱮᱱᱟᱜ ᱛᱮᱦᱮᱧ ᱵᱩᱜᱤ ᱵᱟᱹᱲᱤᱡ ᱥᱟᱨᱦᱟᱣᱱᱟ ᱪᱟᱞ ᱱᱮᱦᱚᱨᱟ᱾ ᱥᱟᱨᱦᱟᱣ ᱜᱮ ᱫᱟᱫᱟ᱾ ᱥᱟᱱᱟᱢ ᱠᱚ ᱢᱟᱱᱚᱛ ᱡᱚᱦᱟᱨ᱾ ᱱᱚᱰᱮ ᱡᱟᱦᱟᱸ ᱛᱤᱱᱟᱹᱜ ᱜᱮᱵᱚᱱ ᱦᱮᱡ ᱥᱮᱴᱮᱨ ᱟᱠᱟᱱ, ᱯᱟᱹᱨᱥᱤ ᱥᱟᱶᱦᱮᱫ ᱫᱩᱞᱟᱹᱲᱤᱭᱟᱹ, ᱧᱮᱧᱮᱞᱤᱭᱟᱹ, ᱟᱛᱮᱱᱤᱭᱟᱹ, ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ, ᱢᱟᱱᱚᱛ ᱡᱚᱦᱟᱨ ᱥᱟᱶᱛᱮ ᱫᱩᱞᱟᱹᱲ ᱛᱷᱩᱢ ᱤᱧ ᱪᱟᱞ ᱟᱵᱚᱱ ᱠᱟᱱᱟ᱾ ᱟᱨ ᱱᱚᱣᱟ ᱟᱠᱷᱲᱟ ᱨᱮ ᱥᱟᱨᱦᱟᱣᱱᱟ ᱪᱟᱞ ᱞᱟᱹᱜᱤᱫ ᱫᱟᱣ ᱧᱟᱢ ᱠᱷᱟᱹᱛᱤᱨ ᱛᱮ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱦᱚᱸ ᱟᱹᱰᱤ ᱟᱹᱰᱤ ᱥᱟᱨᱦᱟᱣ ᱤᱧ ᱮᱢᱟᱭ ᱠᱟᱱᱟ᱾ ᱟᱫᱚ ᱛᱮᱦᱮᱧ ᱡᱟᱦᱟᱸ ᱛᱤᱱᱟᱹᱜ ᱜᱮᱵᱚᱱ ᱦᱮᱡ ᱥᱮᱴᱮᱨ ᱞᱮᱱᱟ, ᱟᱹᱰᱤ ᱱᱟᱯᱟᱭ, ᱟᱹᱰᱤ ᱢᱚᱡᱽ, ᱟᱹᱰᱤ ᱪᱮᱦᱨᱟ ᱵᱚᱱ ᱞᱟᱹᱭ ᱠᱟᱜᱼᱟ᱾ ᱮᱛᱚᱦᱚᱵ ᱨᱮᱜᱮ ᱟᱛᱟᱝ ᱫᱟᱨᱟᱢ ᱛᱤᱱᱟᱹᱜ ᱥᱚᱨᱮᱥ, ᱛᱤᱱᱟᱹᱜ ᱞᱟᱥᱟᱬᱦᱮᱫ, ᱥᱩᱪᱤᱛᱨᱟ ᱢᱟᱹᱭ ᱴᱷᱮᱱ ᱠᱷᱚᱱ ᱵᱚᱱ ᱥᱟᱨᱦᱟᱣ ᱟᱲᱟᱝ ᱵᱚᱱ ᱟᱸᱡᱚᱢ ᱠᱮᱫ, ᱠᱟᱱᱦᱮᱲ ᱠᱮᱫ, ᱛᱤᱱᱟᱹᱜ ᱱᱟᱯᱟᱭ, ᱛᱤᱱᱟᱹᱜ ᱪᱮᱦᱨᱟ᱾ ᱩᱱᱟᱹᱜ ᱱᱟᱯᱟᱭ ᱱᱟᱯᱟᱭ ᱠᱟᱛᱷᱟ ᱠᱚᱵᱚᱱ ᱟᱸᱡᱚᱢ ᱠᱮᱜᱼᱟ᱾ ᱮᱛᱚᱦᱚᱵ ᱠᱷᱚᱱ ᱜᱮ ᱫᱤᱥᱟᱹ ᱞᱮᱱᱟ ᱛᱤᱱᱟᱹᱜ ᱱᱟᱯᱟᱭ ᱱᱚᱣᱟ ᱟᱠᱷᱲᱟ ᱪᱟᱹᱞᱩ ᱤᱫᱤᱜᱼᱟ ᱢᱮᱱᱛᱮ᱾ 24 ᱟᱱᱟᱜ ᱚᱱᱚᱬᱦᱮ ᱯᱟᱲᱦᱟᱣ ᱟᱠᱷᱲᱟ, ᱱᱚᱣᱟ ᱥᱚᱱᱚᱛ ᱟᱠᱷᱲᱟ ᱟᱸᱡᱚᱢ ᱢᱟᱱᱟᱵᱚ ᱚᱱᱚᱬᱦᱤᱭᱟᱹ ᱠᱚᱣᱟᱜ ᱚᱱᱚᱬᱦᱮ ᱵᱟᱨᱚ ᱵᱚᱨᱚᱱ ᱪᱚᱢᱠᱚᱨᱚᱡ ᱜᱮ ᱟᱹᱰᱤ ᱦᱟᱦᱟᱲᱟ᱾ ᱥᱟᱱᱟᱢ ᱠᱚᱜᱮ ᱵᱚ ᱟᱸᱡᱚᱢ ᱠᱮᱫ ᱜᱩᱨᱩ ᱟᱲᱟᱝ, ᱢᱚᱡᱽ ᱜᱮ ᱨᱟᱲᱟᱝ ᱨᱟᱲᱟᱝ, ᱢᱟᱹᱱᱤᱡ ᱥᱚᱢᱟᱞᱟ ᱦᱮᱢᱵᱨᱚᱢ ᱢᱮ ᱟᱸᱡᱚᱢᱟᱫ ᱵᱚᱱ ᱞᱤᱴᱷᱩᱨ ᱟᱲᱟᱝ ᱛᱮ ᱴᱟᱲᱟᱝ ᱴᱟᱲᱟᱝ᱾ ᱠᱷᱮᱞᱟᱨᱟᱢ ᱢᱩᱨᱢᱩᱣᱟᱜ ᱡᱟᱫᱚ ᱚᱱᱚᱬᱦᱮ, ᱡᱟᱫᱚ ᱫᱚ ᱪᱤᱛᱟᱹᱨ ᱩᱫᱩᱜ ᱟᱛᱮ ᱨᱚᱲ ᱟᱠᱚ ᱟᱹᱰᱤ ᱠᱮᱴᱮᱡ᱾ ᱱᱩᱠᱩ ᱫᱚ ᱯᱟᱹᱴᱠᱟᱹᱨ ᱠᱟᱱᱟ ᱠᱚ᱾ ᱠᱟᱸᱥᱟ ᱛᱷᱟᱹᱨᱤ ᱵᱟᱹᱴᱤ, ᱴᱟᱠᱟ ᱯᱩᱭᱥᱟᱹ ᱦᱤᱡᱩᱜ ᱟᱠᱚ ᱟᱵᱚ ᱨᱮᱨᱮᱡ᱾ ᱚᱢᱚᱞ ᱦᱮᱢᱵᱨᱚᱢᱮ ᱟᱸᱡᱚᱢᱟᱫ ᱵᱚᱱ ᱡᱚᱫᱩᱢᱚᱱᱤ ᱵᱮᱥᱨᱟ ᱡᱤᱭᱚᱱ ᱪᱤᱛᱟᱹᱨ, ᱦᱟᱞᱮ ᱜᱮ ᱵᱚᱸᱜᱟ ᱟᱠᱟᱱ ᱵᱮᱥᱨᱟ ᱫᱟᱫᱟᱣᱟᱜ ᱠᱟᱛᱷᱟ ᱫᱚᱦᱲᱟ ᱵᱚᱱ ᱩᱭᱦᱟᱹᱨ ᱨᱩᱣᱟᱹᱲ᱾ ᱚᱱᱠᱟᱜᱮ ᱰᱚᱠᱴᱚᱨ ᱥᱚᱨᱮᱱ ᱱᱟᱜ ᱦᱟᱥᱟ ᱫᱩᱨᱤᱵᱽ ᱴᱟᱠᱟ ᱯᱩᱭᱥᱟᱹ ᱟᱡᱟᱜ ᱚᱱᱚᱬᱦᱮ ᱛᱟᱞᱟᱛᱮ ᱵᱚᱱ ᱟᱸᱡᱚᱢ ᱠᱮᱫ᱾ ᱦᱟᱱᱟᱯᱩᱨᱤ ᱨᱮᱱ ᱫᱤᱥᱚᱢᱚᱜ ᱡᱤᱣᱤ ᱵᱟᱹᱛᱤ ᱤᱬᱤᱡᱚᱜ ᱨᱮ ᱟᱸᱡᱚᱢᱟᱫ ᱵᱚᱱᱟᱭ ᱡᱤᱣᱤ ᱵᱟᱹᱛᱤ ᱨᱮᱱᱟᱜ ᱪᱚᱴ ᱯᱷᱮᱰ ᱨᱮᱱᱟᱜ ᱛᱤᱱᱟᱹᱜ ᱠᱟᱛᱷᱟ᱾ ᱚᱱᱠᱟᱜᱮ ᱟᱥᱟᱲ ᱨᱮᱱᱟᱜ ᱱᱚᱣᱟ, ᱟᱪᱪᱷᱟ, ᱱᱚᱣᱟ ᱨᱮᱱᱟᱜ ᱚᱱᱚᱬᱦᱤᱭᱟᱹ ᱧᱩᱛᱩᱢ ᱵᱟᱹᱧ ᱚᱞ ᱫᱚᱦᱚ ᱜᱚᱫ ᱞᱮᱭᱟ᱾ ᱟᱥᱟᱲ ᱨᱮᱱᱟᱜ ᱡᱟᱦᱟᱸ ᱱᱟᱱᱟ ᱦᱩᱱᱟᱹᱨ ᱠᱟᱛᱷᱟ, ᱥᱤᱧ ᱧᱤᱫᱟᱹ ᱡᱟᱹᱲᱤ ᱫᱟᱜ, ᱡᱟᱨᱜᱮ ᱡᱟᱹᱲᱤ ᱡᱟᱹᱯᱩᱫ, ᱨᱚᱴᱮ ᱠᱚᱣᱟᱜ ᱨᱟᱜ, ᱱᱤᱢ ᱦᱟᱞᱟᱝ, ᱩᱫ ᱯᱩᱴᱠᱟᱹ, ᱞᱮᱴᱚ ᱞᱚᱴᱚ ᱯᱚᱴᱚ, ᱱᱟᱦᱮᱞ ᱨᱮᱱᱟᱜ ᱥᱟᱹᱨᱤ ᱨᱩᱯ, ᱚᱱᱚᱬᱦᱮ ᱨᱟᱥᱟ, ᱟᱡᱟᱜ ᱚᱱᱚᱬᱦᱮ ᱨᱮ ᱢᱮᱱᱟᱜ ᱱᱟᱯᱟᱭ ᱥᱚᱞᱚ ᱜᱷᱚᱴᱚ ᱱᱚᱰᱮ ᱞᱟᱹᱭ ᱟᱸᱡᱚᱢᱟᱫ ᱵᱚᱱᱟᱭ᱾ ᱚᱱᱠᱟᱜᱮ ᱢᱟᱹᱭ ᱥᱤᱠᱷᱟ ᱦᱮᱢᱵᱨᱚᱢᱟᱜ ᱚᱱᱚᱬᱦᱮ ᱥᱟᱶᱛᱟ ᱦᱩᱛᱤ ᱞᱟᱹᱭ ᱟᱸᱡᱚᱢᱟᱫ ᱵᱚᱱᱟᱭ ᱠᱷᱮᱨᱣᱟᱲ ᱡᱟᱹᱛᱤ ᱨᱤᱱ ᱦᱩᱛᱤ, ᱱᱟᱥᱟᱣ ᱮᱫᱟ ᱠᱚ ᱜᱤᱫᱟᱹᱨ ᱠᱚᱣᱟᱜ ᱟᱹᱠᱷᱤᱨ ᱵᱟᱹᱛᱤ, ᱥᱟᱱᱟᱢᱟᱜ ᱠᱚ ᱦᱤᱲᱤᱧᱮᱫ, ᱥᱟᱱᱟᱢᱟᱜ ᱠᱚ ᱥᱟᱦᱟ ᱠᱟᱛᱮ ᱦᱩᱭᱩᱜ ᱠᱟᱱᱟ ᱠᱚ ᱫᱤᱠᱩ ᱠᱚᱨᱤᱱ ᱜᱩᱛᱤ᱾ ᱚᱛᱩᱞ ᱦᱟᱸᱥᱫᱟ ᱚᱱᱚᱬᱦᱮ ᱚᱠᱛᱚ ᱦᱩᱭ ᱞᱮᱱ ᱜᱮ᱾ ᱱᱚᱣᱟ ᱚᱱᱚᱬᱦᱮ ᱨᱮ ᱢᱮᱱᱟᱜ ᱚᱠᱛᱚ ᱨᱮᱱᱟᱜ ᱚᱨᱥᱚᱝ, ᱢᱟᱹᱱᱢᱤ ᱡᱤᱭᱚᱱ ᱨᱮᱱᱟᱜ ᱥᱟᱹᱨᱤ ᱪᱤᱛᱟᱹᱨ, ᱚᱠᱛᱚ ᱯᱚᱞᱚᱢ ᱯᱚᱨ ᱦᱟᱥᱟ ᱨᱮᱱᱟᱜ ᱦᱚᱲᱢᱚ ᱫᱟᱥᱟᱵ ᱠᱟᱛᱷᱟ᱾ ᱫᱚᱝ ᱨᱟᱹᱲ ᱵᱚ ᱟᱸᱡᱚᱢ ᱠᱮᱫ ᱥᱟᱢᱞᱟ ᱫᱟᱹᱭ ᱴᱷᱮᱱ ᱠᱷᱚᱱ᱾ ᱚᱱᱚᱬᱦᱮ ᱯᱟᱲᱦᱟᱣ ᱟᱠᱷᱲᱟ ᱛᱟᱞᱟ ᱨᱮᱵᱚᱱ ᱟᱸᱡᱚᱢ ᱠᱮᱫ ᱡᱤᱣᱤ ᱨᱟᱲᱮᱡ᱾ ᱚᱱᱟ ᱛᱟᱭᱚᱢ ᱟᱨᱦᱚᱸ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱱᱟᱱᱟ ᱦᱩᱱᱟᱹᱨ ᱚᱱᱚᱬᱦᱤᱭᱟᱹ ᱠᱚᱣᱟᱜ ᱠᱟᱛᱷᱟ ᱵᱚᱱ ᱟᱸᱡᱚᱢ ᱠᱮᱫ᱾ ᱢᱟᱹᱱ ᱚᱱᱚᱞ ᱦᱮᱢᱵᱨᱚᱢᱟᱜ ᱠᱟᱢᱥᱟᱣᱤᱭᱟᱹᱧ ᱟᱨᱟᱜ ᱥᱟᱫᱚᱢ᱾ ᱱᱚᱣᱟ ᱚᱱᱚᱬᱦᱮ ᱫᱚ ᱡᱤᱣᱤ ᱞᱚᱜ ᱨᱮᱱᱟᱜ ᱜᱟᱵᱟᱱ ᱛᱟᱦᱮᱸᱭᱟ᱾ ᱞᱚ ᱛᱚᱨᱚᱡ ᱢᱟᱲᱟ ᱵᱤᱨ ᱵᱟᱹᱡᱟᱹᱞ ᱥᱤᱫᱚ ᱠᱟᱹᱱᱦᱩ ᱛᱮᱠᱚᱣᱟᱜ ᱪᱷᱟᱴᱯᱟᱴᱟᱣ ᱢᱚᱱᱮ ᱦᱚᱢᱚᱨ ᱦᱟᱞᱟᱝ ᱫᱟᱭᱟ ᱦᱟᱭᱟ ᱠᱟᱛᱷᱟ ᱱᱚᱰᱮ ᱪᱤᱛᱟᱹᱨ ᱟᱠᱟᱱ᱾ ᱚᱱᱠᱟᱜᱮ ᱚᱨᱪᱚᱱᱟ ᱦᱮᱢᱵᱨᱚᱢᱟᱜ ᱚᱱᱚᱬᱦᱮ ᱦᱚᱯᱚᱱ ᱠᱩᱱᱩ, ᱜᱤᱫᱽᱨᱟᱹ ᱵᱟᱹᱣᱞᱤ ᱠᱷᱚᱱᱟᱜ, ᱜᱤᱫᱽᱨᱟᱹ ᱵᱟᱹᱣᱞᱤ ᱱᱚᱣᱟ ᱠᱟᱛᱷᱟ ᱠᱟᱱᱟ᱾ ᱚᱱᱟ ᱪᱮᱫ ᱞᱮᱠᱟ ᱜᱤᱛᱟᱹᱜ ᱢᱚᱪᱟ ᱨᱮᱱᱟᱜ ᱢᱤᱫᱴᱟᱝ ᱚᱱᱚᱬᱦᱮ ᱛᱟᱦᱮᱸ ᱠᱟᱱᱟ᱾ ᱟᱹᱰᱤ ᱢᱚᱡᱽ ᱜᱮ ᱜᱤᱫᱽᱨᱟᱹ ᱩᱢᱮᱨ ᱠᱟᱛᱷᱟ ᱱᱚᱰᱮ ᱜᱟᱵᱟᱱ ᱟᱠᱟᱱᱟ᱾ ᱥᱤᱢᱟᱹᱞ ᱥᱚᱨᱮᱱᱟᱜ ᱠᱚᱭᱮᱞ ᱟᱲᱟᱝ, ᱠᱚᱭᱮᱞ ᱯᱚᱧᱪᱟᱱᱚᱱ ᱢᱟᱹᱡᱷᱤᱭᱟᱜ ᱩᱭᱦᱟᱹᱨ ᱫᱤᱥᱟᱹᱛᱮ ᱱᱟᱯᱟᱭ ᱠᱩᱦᱩ ᱟᱲᱟᱝ ᱨᱮᱱᱟᱜ ᱚᱱᱚᱬᱦᱮ ᱜᱟᱞᱟᱝ᱾ ᱚᱱᱟ ᱠᱩᱦᱩ ᱟᱲᱟᱝ ᱨᱮᱱᱟᱜ ᱜᱟᱵᱟᱱ ᱠᱩᱦᱩ ᱪᱮᱬᱮᱭᱟᱜ ᱟᱲᱟᱝ ᱛᱮ ᱥᱚᱫᱚᱨᱚᱜ ᱩᱠᱩ ᱫᱟᱱᱟᱝ᱾ ᱟᱹᱰᱤ ᱱᱟᱯᱟᱭ᱾ ᱚᱱᱠᱟᱜᱮ ᱱᱤᱨᱚᱧᱡᱚᱱ ᱠᱤᱥᱠᱩ ᱫᱟᱦᱟᱜ ᱚᱱᱚᱬᱦᱮ ᱫᱟᱜ ᱫᱟᱨᱟᱢ ᱪᱮᱬᱮ᱾ ᱚᱱᱚᱬᱦᱮ ᱛᱟᱞᱟᱛᱮ ᱡᱟᱹ ᱨᱮᱱᱟᱜ ᱪᱤᱛᱟᱹᱨ ᱡᱷᱟᱞᱠᱟᱣᱮᱱ᱾ ᱫᱟᱜ ᱫᱟᱨᱟᱢ ᱪᱮᱬᱮᱭᱟᱜ ᱚᱱᱟ ᱛᱮᱛᱟᱝ ᱥᱟᱨᱥᱟᱣ ᱞᱮᱱ᱾ ᱨᱟᱦᱟᱞᱟ ᱨᱤᱢᱤᱞ ᱞᱟᱛᱟᱨ ᱫᱷᱩᱵᱤ ᱜᱷᱟᱥ ᱪᱮᱛᱟᱱ, ᱪᱮᱛᱟᱱ ᱥᱮᱱ ᱪᱟᱦᱟᱵ ᱟᱛᱮ ᱫᱩᱞᱟᱹᱲ ᱟᱸᱥᱛᱮ ᱱᱚᱣᱟ ᱚᱱᱚᱬᱦᱮ ᱨᱮ ᱜᱟᱵᱟᱱᱮᱱ᱾ ᱰᱚᱠᱴᱚᱨ ᱠᱚᱠᱚᱭ ᱡᱩᱜᱤᱭᱟᱜ ᱚᱱᱚᱬᱦᱮ ᱨᱩᱯ ᱩᱱᱩᱢ᱾ ᱫᱩᱞᱟᱹᱲ ᱫᱩᱞᱟᱹᱲᱤᱭᱟᱹ ᱫᱩᱯᱩᱞᱟᱹᱲ ᱠᱟᱹᱦᱱᱤ, ᱟᱹᱱᱟᱹᱭᱠᱟᱹᱣ ᱟᱹᱭᱠᱟᱹᱣ, ᱡᱩᱣᱟᱹᱱ ᱨᱮᱱᱟᱜ ᱟᱦᱞᱟ, ᱪᱚᱨᱚᱠ ᱪᱤᱠᱟᱹᱲ ᱜᱚᱨᱚᱡᱽ, ᱨᱩᱯ ᱫᱚᱨᱭᱟ ᱨᱮᱱᱟᱜ ᱚᱨᱥᱚᱝ, ᱩᱠᱩ ᱠᱟᱛᱷᱟ ᱪᱮᱨᱮᱡ ᱟᱲᱟᱝ ᱛᱟᱞᱟᱛᱮ ᱵᱩᱡᱷᱟᱹᱣ ᱠᱮᱜᱼᱟᱭ ᱟᱨᱮ ᱵᱩᱡᱷᱟᱹᱣᱟᱫ ᱵᱚᱱᱟ᱾ ᱚᱱᱠᱟᱜᱮ ᱥᱩᱵᱳᱫᱷ ᱢᱟᱨᱰᱤ ᱥᱟᱹᱨᱤ ᱫᱩᱞᱟᱹᱲ ᱫᱚ ᱚᱠᱟᱨᱮ ᱚᱱᱚᱬᱦᱮ ᱛᱟᱞᱟᱛᱮ ᱚᱱᱚᱬᱦᱤᱭᱟᱹ ᱪᱮᱫ ᱞᱮᱠᱟᱭ ᱯᱟᱸᱡᱟᱭᱮᱫᱟ, ᱱᱚᱣᱟ ᱚᱱᱚᱬᱦᱮ ᱛᱟᱞᱟᱛᱮ ᱥᱟᱹᱨᱤ ᱫᱩᱞᱟᱹᱲ ᱧᱟᱢ ᱞᱟᱹᱜᱤᱫ ᱛᱮ ᱵᱟᱭ ᱯᱟᱹᱪᱷᱟᱹᱜ᱾ ᱡᱤᱣᱤ ᱨᱟᱹᱱᱤᱭᱟᱜ ᱦᱚᱲᱢᱚ ᱡᱤᱣᱤ ᱞᱟᱸᱜᱟᱜ ᱨᱮᱦᱚᱸ, ᱡᱤᱣᱤ ᱨᱟᱹᱱᱤᱭᱟᱜ ᱫᱤᱥᱟᱹᱛᱮ ᱦᱚᱲᱢᱚ ᱡᱤᱣᱤ ᱞᱟᱸᱜᱟᱜ ᱨᱮᱦᱚᱸ ᱛᱟᱭᱚᱢ ᱥᱮᱱ ᱟᱫᱚ ᱵᱟᱭ ᱠᱚᱭᱚᱜ ᱨᱩᱣᱟᱹᱲ᱾ ᱱᱚᱣᱟ ᱠᱟᱛᱷᱟ ᱱᱚᱰᱮ ᱪᱤᱛᱟᱹᱨ ᱟᱠᱟᱱᱟ᱾ ᱥᱟᱨᱚᱫᱟ ᱢᱩᱨᱢᱩᱣᱟᱜ ᱤᱧ ᱫᱚ ᱚᱠᱚᱭᱮ ᱧᱮᱞᱤᱧ ᱫᱩᱞᱟᱹᱲ ᱨᱮᱱᱟᱜ ᱢᱟᱭᱟ ᱡᱷᱟᱹᱞᱤ ᱨᱮ ᱡᱷᱟᱹᱞᱤ ᱠᱟᱛᱮ ᱮᱲᱮ ᱫᱩᱞᱟᱹᱲ ᱨᱮ ᱪᱷᱟᱱᱫᱟ ᱥᱟᱹᱨᱤ ᱞᱮᱱ ᱟᱸᱥ ᱢᱚᱱᱮ ᱛᱟᱭᱮ ᱠᱩᱠᱞᱤ ᱠᱟᱱᱟ ᱫᱩᱞᱟᱹᱲᱤᱭᱟᱹ ᱥᱟᱢᱟᱝ ᱨᱮ᱾ ᱠᱟᱹᱦᱤᱞ ᱟᱠᱟᱱ ᱚᱱᱛᱚᱨ ᱡᱤᱣᱤ ᱞᱚ ᱛᱚᱨᱚᱡ ᱢᱚᱱᱮ ᱩᱭᱦᱟᱹᱨ ᱛᱮ ᱢᱮᱱᱟᱭ, ᱪᱮᱫ ᱛᱮᱫᱚ ᱟᱫᱚᱭ ᱛᱮᱸᱜᱮᱱ ᱟᱠᱟᱱ᱾ ᱱᱩᱱ ᱢᱟᱨᱟᱝ ᱟᱠᱷᱲᱟ ᱪᱟᱪᱟᱞᱟᱣ ᱨᱮ ᱥᱤᱨᱤᱡᱟᱞᱟ ᱵᱳᱭᱫᱚᱱᱟᱛᱷ ᱦᱟᱸᱥᱫᱟ ᱫᱟᱫᱟᱣᱟᱜ ᱠᱟᱛᱷᱟ ᱱᱚᱰᱮ ᱵᱟᱝ ᱦᱤᱲᱤᱧᱚᱜᱼᱟ᱾ ᱱᱚᱣᱟ ᱱᱩᱱᱟᱹᱜ ᱢᱟᱨᱟᱝ ᱢᱤᱫᱴᱟᱝ ᱦᱟᱢᱟᱞᱟᱱ ᱠᱟᱹᱢᱤ ᱦᱚᱨᱟ ᱛᱤᱱᱟᱹᱜ ᱥᱩᱜᱩᱲ ᱛᱮ, ᱛᱤᱱᱟᱹᱜ ᱱᱟᱯᱟᱭ ᱛᱮ ᱱᱚᱣᱟ ᱯᱩᱨᱟᱹᱣ ᱮᱱᱟ, ᱚᱠᱛᱚ ᱵᱩᱡᱽ ᱜᱮ ᱵᱟᱵᱚᱱ ᱫᱟᱲᱮᱭᱟᱫᱟ᱾ ᱛᱤᱱᱟᱹᱜ ᱱᱟᱯᱟᱭ, ᱛᱤᱱᱟᱹᱜ ᱥᱚᱨᱮᱥ ᱟᱵᱚ ᱥᱟᱢᱟᱝ ᱨᱮ ᱵᱚᱱ ᱟᱸᱡᱚᱢ ᱠᱮᱜᱼᱟ, ᱧᱮᱞ ᱠᱮᱜᱼᱟ ᱵᱚᱱ, ᱛᱷᱤᱨ ᱢᱚᱱ ᱛᱮ ᱡᱚᱛᱚ ᱦᱚᱲ ᱵᱚᱱ ᱵᱩᱡᱷᱟᱹᱣ ᱠᱮᱜᱼᱟ᱾ ᱚᱱᱠᱟᱜᱮ ᱟᱵᱚ ᱡᱟᱦᱟᱸ ᱫᱤᱡᱚᱯᱚᱫᱚ ᱜᱚᱢᱠᱮ, ᱥᱮᱠᱨᱮᱴᱟᱨᱤ ᱫᱤᱡᱚᱯᱚᱫᱚ ᱦᱟᱸᱥᱫᱟ, ᱟᱨ ᱫᱟᱱᱟᱝ ᱠᱷᱚᱱᱮ ᱧᱮᱞᱮᱫ ᱵᱚᱱ ᱛᱟᱦᱮᱸᱫ ᱥᱟᱹᱨᱤ ᱫᱷᱚᱨᱚᱢ ᱦᱟᱸᱥᱫᱟ, ᱟᱨᱦᱚᱸ ᱟᱠᱷᱲᱟ ᱨᱮ ᱥᱳᱥᱤᱭᱟᱞ ᱢᱤᱰᱤᱭᱟ ᱛᱟᱞᱟᱛᱮ ᱵᱟᱨᱭᱟ ᱦᱚᱲ ᱵᱟᱹᱵᱩ ᱛᱤᱠᱤᱱ ᱠᱤᱱ ᱟᱵᱚᱣᱟᱜ ᱱᱚᱣᱟ ᱟᱠᱷᱲᱟ ᱠᱤᱱ ᱥᱟᱵ ᱨᱟᱠᱟᱵᱮᱫ ᱛᱟᱦᱮᱸᱫ, ᱩᱱᱠᱤᱱ ᱦᱚᱸ ᱟᱹᱰᱤ ᱟᱹᱰᱤ ᱥᱟᱨᱦᱟᱣ᱾ ᱢᱩᱪᱟᱹᱫ ᱨᱮ ᱥᱩᱨᱚᱡᱽᱢᱩᱱᱤ ᱢᱟᱹᱭᱟᱜ ᱜᱟᱞᱟᱝ ᱜᱟᱵᱟᱝ ᱥᱮᱨᱮᱧ ᱟᱲᱟᱝ ᱛᱤᱱᱟᱹᱜ ᱱᱟᱯᱟᱭ᱾ ᱛᱤᱥ ᱦᱚᱸ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱵᱟᱵᱚᱱ ᱦᱤᱲᱤᱧ ᱠᱟᱭᱟ᱾ ᱟᱨ ᱫᱩᱞᱟᱹᱲ ᱛᱷᱩᱢ ᱵᱚ ᱮᱢᱟᱭᱟ, ᱡᱚᱦᱟᱨᱟᱭᱟ᱾ ᱛᱮᱦᱮᱧᱟᱜ ᱱᱚᱣᱟ ᱟᱠᱷᱲᱟ ᱨᱮ ᱡᱟᱦᱟᱸ ᱛᱤᱱᱟᱹᱜ ᱜᱮᱵᱚᱱ ᱦᱮᱡ ᱞᱮᱱ, ᱥᱮᱴᱮᱨ ᱞᱮᱱ, ᱥᱟᱱᱟᱢ ᱠᱚᱜᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱮ ᱪᱟᱞᱮᱜᱼᱟ᱾ ᱟᱨ ᱱᱚᱝᱠᱟ ᱜᱮ ᱟᱵᱚᱣᱟᱜ ᱱᱚᱣᱟ ᱟᱠᱷᱲᱟ ᱟᱨᱦᱚᱸ ᱢᱟᱲᱟᱝ ᱥᱮᱱ ᱪᱟᱞᱟᱣ ᱤᱫᱤᱜ ᱢᱟ ᱢᱮᱱᱛᱮ, ᱟᱯᱮ ᱠᱚᱣᱟᱜ ᱥᱚᱦᱚᱡᱳᱜᱽ, ᱥᱚᱦᱚᱫ ᱮ ᱫᱚᱨᱠᱟᱨᱟ᱾ ᱚᱱᱟ ᱠᱷᱟᱹᱛᱤᱨ ᱥᱟᱱᱟᱢ ᱠᱚᱜᱮ ᱱᱚᱣᱟ ᱟᱠᱷᱲᱟ ᱨᱮ ᱫᱩ ᱫᱮᱞᱟ ᱟᱠᱟᱯᱮ ᱛᱟᱦᱮᱱᱟ ᱫᱤᱱᱟᱹᱢ ᱜᱮ᱾ ᱡᱟᱦᱟᱸ ᱡᱚᱠᱷᱟ ᱡᱩᱫᱤ ᱵᱟᱵᱚᱱ ᱚᱞ ᱩᱛᱟᱹᱨ ᱟᱠᱟᱫᱼᱟ, ᱚᱱᱚᱬᱦᱮ ᱠᱚ ᱵᱟᱵᱚᱱ ᱮᱢ ᱟᱠᱟᱫᱼᱟ, ᱟᱸᱡᱚᱢ ᱥᱟᱸᱜᱮ ᱞᱮᱠᱟ ᱨᱮᱦᱚᱸ ᱵᱚ ᱛᱟᱦᱮᱱ ᱢᱟ, ᱱᱚᱣᱟ ᱜᱮ ᱟᱨᱫᱟᱥ ᱛᱟᱦᱮᱸᱭᱮᱱᱟ᱾ ᱟᱨ ᱫᱤᱱᱟᱹᱢ ᱜᱮ ᱱᱟᱣᱟ ᱱᱟᱣᱟᱱᱟᱜ ᱚᱱᱚᱬᱦᱮ ᱠᱚ ᱟᱸᱡᱚᱢ ᱟᱸᱡᱚᱢ ᱛᱮ ᱤᱧ ᱦᱚᱸ ᱢᱚᱱᱮᱨᱮ ᱛᱮᱦᱮᱧ ᱫᱚᱧ ᱩᱭᱦᱟᱹᱨ ᱠᱮᱜᱼᱟ ᱡᱮ ᱪᱮᱫᱟᱜ ᱵᱟᱝ ᱚᱱᱚᱬᱦᱤᱭᱟᱹ ᱠᱚᱣᱟᱜ ᱡᱟᱦᱟᱸ ᱠᱟᱛᱷᱟ ᱜᱟᱵᱟᱱ, ᱚᱱᱟ ᱡᱩᱫᱤ ᱚᱱᱚᱬᱦᱮ ᱛᱟᱞᱟᱛᱤᱧ ᱜᱟᱵᱟᱱ, ᱢᱟᱱᱮ ᱚᱞ ᱨᱟᱠᱟᱵ ᱫᱟᱲᱮᱭᱟᱜᱼᱟ, ᱚᱱᱟ ᱪᱤᱛᱟᱹᱨ ᱡᱩᱫᱤ ᱱᱚᱰᱮᱧ ᱥᱚᱫᱚᱨ ᱫᱟᱲᱮᱭᱟᱜᱼᱟ, ᱚᱱᱟᱛᱮ ᱢᱤᱫᱴᱟᱝ ᱛᱮᱦᱮᱧ ᱵᱷᱮᱜᱟᱨ ᱞᱮᱠᱟ ᱦᱚᱭᱛᱚ ᱨᱚᱲ ᱯᱮ ᱟᱸᱡᱚᱢ ᱠᱤᱫᱤᱧᱟ᱾ ᱟᱫᱚ ᱚᱱᱟ ᱫᱚ ᱪᱮᱥᱴᱟ ᱞᱮᱫ ᱛᱟᱦᱮᱸᱧᱤᱧ, ᱟᱫᱚ ᱵᱟᱹᱧ ᱥᱟᱠᱥᱮᱥ ᱞᱮᱱᱟ ᱡᱟᱦᱳ᱾ ᱛᱚᱵᱮ ᱟᱹᱰᱤ ᱜᱟᱱ ᱜᱮ ᱡᱚᱛᱚ ᱦᱚᱲᱟᱜ ᱚᱱᱚᱬᱦᱮ, ᱢᱤᱢᱤᱫ ᱦᱚᱲᱟᱜ ᱚᱱᱚᱬᱦᱮ ᱟᱸᱡᱚᱢ ᱠᱟᱛᱮ ᱚᱱᱟ ᱨᱮᱱᱟᱜ ᱡᱟᱦᱟᱸ ᱥᱟᱨ ᱛᱮᱫ ᱥᱟᱵ ᱨᱟᱠᱟᱵ ᱞᱟᱹᱜᱤᱫ ᱤᱧ ᱨᱤᱠᱟᱹ ᱞᱮᱜᱼᱟ᱾ ᱟᱫᱚ ᱱᱚᱰᱮ ᱡᱟᱦᱟᱸ ᱛᱤᱱᱟᱹᱜ ᱜᱮᱵᱚᱱ ᱥᱮᱞᱮᱫ ᱞᱮᱱ, ᱥᱟᱱᱟᱢ ᱠᱚᱜᱮ ᱚᱱᱟ ᱵᱚᱱ ᱧᱮᱞᱟ᱾ ᱟᱫᱚ ᱴᱷᱤᱠ ᱜᱮᱭᱟ, ᱚᱱᱟ ᱞᱟᱹᱜᱤᱫ ᱫᱚ ᱚᱱᱠᱟᱜᱮ ᱠᱩᱨᱩᱢᱩᱴᱩ ᱨᱮᱜᱮ ᱱᱟᱦᱟᱜ ᱟᱨᱦᱚᱸᱧ ᱛᱟᱦᱮᱱᱟ᱾ ᱟᱨ ᱡᱩᱫᱤ ᱚᱱᱠᱟ ᱜᱟᱱᱚᱜ ᱠᱷᱟᱱ, ᱟᱵᱚ ᱚᱱᱚᱬᱦᱮ ᱯᱟᱲᱦᱟᱣ ᱟᱠᱷᱲᱟ ᱨᱮᱱ ᱡᱟᱦᱟᱸ ᱛᱤᱱᱟᱹᱜ ᱜᱮ ᱚᱱᱚᱬᱦᱤᱭᱟᱹ ᱠᱚ, ᱚᱱᱚᱞᱤᱭᱟᱹ ᱠᱚ ᱠᱚ ᱛᱟᱦᱮᱱ ᱠᱟᱱᱟ, ᱩᱱᱠᱩ ᱦᱚᱸ ᱚᱱᱚᱬᱦᱮ ᱛᱟᱞᱟ ᱛᱮᱜᱮᱧ ᱥᱟᱨᱦᱟᱣ ᱫᱟᱲᱮᱭᱟᱠᱚ ᱢᱟ, ᱚᱱᱟᱜᱮ ᱨᱤᱠᱟᱹ ᱛᱟᱦᱮᱱ ᱠᱟᱱᱟ᱾ ᱟᱫᱚ ᱡᱟᱹᱥᱛᱤ ᱠᱟᱛᱷᱟ ᱵᱟᱝ ᱢᱮᱱ ᱠᱟᱛᱮ, ᱱᱚᱰᱮ ᱡᱟᱦᱟᱸ ᱛᱤᱱᱟᱹᱜ ᱜᱮ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱚᱦᱮᱫ ᱠᱚ ᱟᱨ ᱵᱟᱝ ᱡᱟᱦᱟᱸ ᱛᱤᱱᱟᱹᱜ ᱜᱮ ᱵᱚᱱ ᱦᱮᱡ ᱥᱮᱴᱮᱨ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱫᱩ ᱫᱮᱞᱟ ᱢᱟ ᱛᱟᱦᱮᱱ ᱠᱟᱱ ᱜᱮᱭᱟ᱾ ᱟᱨ ᱥᱟᱨᱦᱟᱣ ᱦᱚᱸ ᱟᱹᱰᱤ ᱟᱹᱰᱤ ᱛᱟᱦᱮᱱ ᱠᱟᱱ ᱜᱮᱭᱟ᱾ ᱟᱨ ᱢᱟᱱᱚᱛ ᱡᱚᱦᱟᱨ, ᱫᱩᱞᱟᱹᱲ ᱛᱷᱩᱢ ᱢᱮᱱ ᱠᱟᱛᱮ ᱱᱚᱰᱮ ᱜᱮ ᱤᱧᱟᱹᱜ ᱚᱱᱚᱬᱦᱮᱧ, ᱤᱧᱟᱹᱜ ᱨᱚᱲ ᱠᱟᱛᱷᱟ ᱜᱟᱵᱟᱱᱤᱧ ᱢᱩᱪᱟᱹᱫ ᱠᱮᱭᱟ᱾ ᱡᱚᱦᱟᱨ ᱥᱟᱱᱟᱢ ᱠᱚ, ᱟᱹᱰᱤ ᱟᱹᱰᱤ ᱥᱟᱨᱦᱟᱣ᱾ ᱟᱸᱡᱚᱢ ᱠᱮᱫᱟ ᱵᱚᱱ ᱟᱠᱷᱲᱟ, ᱱᱟᱱᱟ ᱦᱩᱱᱟᱹᱨ ᱚᱱᱚᱬᱦᱮ ᱛᱮ ᱥᱟᱯᱲᱟᱣ ᱞᱮᱱ ᱢᱤᱫ ᱢᱚᱡᱽ ᱥᱩᱯᱩᱨ ᱟᱠᱷᱲᱟ᱾ ᱥᱟᱶᱛᱮ ᱡᱤᱣᱤ ᱞᱟᱲᱮᱡ ᱢᱚᱱᱮ ᱪᱮᱨᱮᱡ ᱥᱮᱨᱮᱧ ᱨᱟᱥᱮ ᱦᱚᱸᱵᱚᱱ ᱪᱮᱯᱮᱡ ᱦᱟᱯᱟᱴᱤᱧ ᱮᱱᱟ᱾ ᱢᱩᱪᱟᱹᱫ ᱨᱮ ᱢᱩᱪᱟᱹᱫ ᱠᱟᱛᱷᱟ ᱥᱮ ᱥᱟᱨᱦᱟᱣᱱᱟ ᱪᱟᱞ ᱦᱚᱸ ᱢᱟᱱᱚᱛᱤᱭᱟᱹ ᱪᱤᱱᱢᱚᱭ ᱢᱟᱨᱟᱱᱰᱤ, ᱚᱲᱮ ᱚᱨᱯᱟᱛ ᱴᱷᱟᱢ ᱴᱷᱟᱢ ᱥᱤᱵᱤᱞ ᱥᱚᱲᱚᱢ ᱨᱟᱦᱟᱛᱮ ᱥᱟᱨᱦᱟᱣ ᱠᱮᱫ ᱵᱚᱱᱟ᱾ ᱟᱹᱰᱤ ᱟᱹᱰᱤ ᱜᱩᱱ ᱢᱟᱱᱟᱣ ᱥᱟᱨᱦᱟᱣ ᱤᱧ ᱯᱟᱦᱴᱟ ᱠᱷᱚᱱᱟᱜ, ᱟᱠᱷᱲᱟ ᱯᱟᱦᱴᱟ ᱠᱷᱚᱱᱟᱜ ᱛᱟᱦᱮᱸ᱾ ᱛᱟᱭᱚᱢ ᱫᱟᱨᱟᱢ ᱱᱚᱝᱠᱟ ᱜᱮ ᱟᱨᱦᱚᱸ ᱟᱠᱷᱲᱟ ᱨᱮᱵᱚᱱ ᱧᱟᱯᱟᱢᱟ᱾ ᱟᱫᱚ ᱢᱩᱪᱟᱹᱫ ᱥᱮᱫ ᱪᱟᱞᱟᱜ ᱞᱟᱦᱟᱨᱮ ᱱᱚᱣᱟ ᱟᱠᱷᱲᱟ ᱨᱮᱱ ᱜᱮ ᱢᱟᱱᱚᱛᱟᱱ ᱯᱟᱨᱥᱮᱛ ᱜᱚᱢᱠᱮ, ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱩᱱᱤ ᱛᱚ ᱦᱚᱲᱢᱚ ᱡᱤᱣᱤ ᱵᱷᱟᱜᱮ ᱵᱟᱹᱱᱩᱜ ᱮ ᱠᱷᱟᱹᱛᱤᱨ ᱵᱟᱹᱱᱩᱜ ᱮ ᱛᱟᱵᱚᱱᱟ ᱟᱵᱚ ᱥᱟᱢᱟᱝ ᱨᱮ, ᱟᱵᱚ ᱥᱟᱶᱛᱮ ᱵᱟᱭ ᱢᱮᱥᱟ ᱫᱟᱲᱮ ᱠᱟᱣᱫᱟ᱾ ᱟᱫᱚ ᱱᱤᱛᱚᱜ ᱫᱚ ᱠᱟᱹᱴᱤᱡ ᱪᱩᱞᱩᱝ ᱵᱟᱨ ᱠᱟᱛᱷᱟ ᱞᱟᱹᱭ ᱞᱟᱹᱜᱤᱫ ᱱᱚᱣᱟ ᱟᱠᱷᱲᱟ ᱨᱮᱱ ᱜᱮ ᱪᱟᱭᱨᱮᱛ ᱜᱚᱢᱠᱮ ᱢᱟᱱᱚᱛᱟᱱ ᱱᱤᱨᱚᱧᱡᱚᱱ ᱦᱟᱸᱥᱫᱟ ᱜᱚᱢᱠᱮ ᱵᱟᱨ ᱠᱟᱛᱷᱟ ᱠᱷᱟᱴᱚ ᱢᱟᱪᱷᱟᱛᱮ ᱛᱮᱦᱮᱧᱟᱜ ᱟᱠᱷᱲᱟ ᱵᱟᱨᱮᱛᱮ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱥᱟᱱᱟᱢ ᱠᱚ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱹᱰᱤ ᱢᱚᱸᱡᱽ ᱛᱮᱯᱮ ᱪᱟᱞᱟᱣᱮᱫ ᱛᱟᱵᱚᱱᱟ᱾ ᱥᱟᱹᱨᱤ ᱫᱷᱚᱨᱚᱢ ᱦᱟᱸᱥᱫᱟ ᱫᱚ ᱵᱟᱹᱲᱤᱡ ᱜᱮᱛᱟᱭ ᱦᱚᱲᱢᱚ, ᱩᱱᱤ ᱫᱚ ᱞᱟᱹᱭ ᱟᱯᱮ ᱠᱟᱱᱟ ᱦᱤᱡᱩᱜ ᱟᱭ ᱟᱨᱦᱚᱸ ᱦᱚᱲᱢᱚ ᱠᱚ ᱵᱷᱟᱜᱮ ᱠᱟᱛᱮ ᱠᱳᱞᱠᱟᱛᱟ ᱠᱷᱚᱱᱟᱜ᱾ ᱤᱧ ᱦᱚᱸ ᱡᱮᱢᱚᱱ ᱦᱚᱲᱢᱚ ᱠᱚ ᱵᱟᱹᱲᱤᱡ ᱟᱠᱟᱱᱟ, ᱵᱟᱹᱭ ᱵᱟᱹᱭ ᱛᱤᱧ ᱧᱮᱞ ᱠᱮᱫᱟ, ᱛᱮᱦᱮᱧ ᱫᱚ ᱜᱚᱴᱟ ᱜᱤᱧ ᱧᱮᱞ ᱠᱮᱫ ᱛᱟᱵᱚᱱᱟ ᱟᱵᱚᱣᱟᱜ ᱡᱷᱟᱲᱜᱨᱟᱢ ᱥᱟᱱᱛᱟᱲᱤ ᱚᱱᱚᱬᱦᱮ ᱟᱠᱷᱲᱟ ᱟᱹᱰᱤ ᱢᱚᱸᱡᱽ ᱜᱮ ᱦᱩᱭ ᱠᱟᱱᱟ, ᱟᱹᱰᱤ ᱢᱚᱸᱡᱽ ᱜᱮᱯᱮ ᱪᱟᱞᱟᱣ ᱠᱟᱫᱟ ᱡᱚᱛᱚ ᱦᱚᱲ ᱜᱮ᱾ ᱱᱚᱛᱮ ᱥᱩᱪᱤᱛᱨᱟ ᱦᱟᱸᱥᱫᱟ, ᱵᱳᱭᱫᱚᱱᱟᱛᱷ ᱵᱟᱹᱵᱩ, ᱱᱚᱛᱮ ᱪᱤᱱᱢᱚᱭᱤ ᱢᱟᱹᱭ, ᱥᱟᱶ ᱥᱟᱶᱛᱮ ᱟᱵᱚᱭᱤᱡ ᱫᱤᱡᱚᱯᱚᱫᱚ ᱦᱟᱸᱥᱫᱟ, ᱥᱟᱱᱟᱢ ᱠᱚᱣᱟᱜ ᱠᱟᱛᱷᱟ ᱠᱚᱜᱤᱧ ᱟᱸᱡᱚᱢ ᱠᱮᱫᱟ᱾ ᱟᱹᱰᱤ ᱢᱚᱸᱡᱽ ᱜᱮ ᱦᱩᱭ ᱠᱟᱱ ᱛᱟᱵᱚᱱᱟ᱾ ᱱᱚᱝᱠᱟ ᱜᱮ ᱟᱵᱚ ᱡᱮᱢᱚᱱ ᱪᱟᱞᱟᱣ ᱤᱫᱤ ᱢᱟ ᱟᱨ ᱚᱱᱚᱬᱦᱮ ᱠᱚᱠᱚ ᱥᱮᱴᱮᱨᱚᱜ ᱢᱟ, ᱚᱱᱟ ᱦᱚᱸ ᱟᱨᱫᱟᱥ ᱟᱠᱚ ᱯᱮ᱾ ᱟᱫᱚ ᱵᱮᱥᱤ ᱠᱟᱛᱷᱟ ᱵᱟᱝ ᱞᱟᱹᱭ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱫᱟ᱾ ᱫᱮ ᱡᱚᱦᱟᱨ᱾ ᱦᱮᱸ, ᱡᱚᱦᱟᱨ ᱜᱮ ᱜᱚᱢᱠᱮ, ᱟᱹᱰᱤ ᱟᱹᱰᱤ ᱥᱟᱨᱦᱟᱣ᱾ ᱦᱚᱲᱢᱚ ᱡᱤᱣᱤ ᱵᱷᱟᱜᱮ ᱵᱟᱹᱱᱩᱜ ᱨᱮᱦᱚᱸ ᱛᱮᱦᱮᱧ ᱡᱮ ᱱᱚᱜᱼᱚᱭ ᱟᱠᱷᱲᱟ ᱨᱮ ᱥᱚᱦᱚᱨ ᱥᱮᱴᱮᱨ ᱠᱟᱛᱮ ᱯᱮ ᱩᱫᱽᱜᱟᱹᱣᱮᱫ ᱞᱮᱭᱟ, ᱱᱚᱣᱟ ᱜᱮᱛᱚ ᱢᱟᱨᱟᱝ ᱠᱟᱛᱷᱟ ᱠᱟᱱᱟ᱾ ᱦᱚᱲ ᱛᱤᱱᱟᱹᱜ ᱫᱚᱨᱚᱫ ᱛᱟᱦᱮᱱ ᱠᱷᱟᱱ, ᱩᱱᱟᱹᱜ ᱦᱚᱲᱢᱚ ᱵᱤᱠᱚᱞ ᱨᱮᱦᱚᱸ ᱛᱮᱦᱮᱧ ᱯᱮ ᱥᱮᱴᱮᱨ ᱟᱠᱟᱱᱟ, ᱱᱚᱣᱟ ᱜᱮᱛᱚ ᱟᱹᱰᱤ ᱨᱟᱹᱥᱠᱟᱹ ᱞᱮ ᱵᱩᱡᱷᱟᱹᱣᱟ᱾ ᱟᱯᱮᱭᱟᱜ ᱟᱨ ᱡᱤᱣᱤ ᱦᱚᱲᱢᱚ ᱱᱟᱯᱟᱭ ᱛᱟᱦᱮᱱ ᱢᱟ, ᱪᱟᱸᱫᱚ ᱴᱷᱮᱱ ᱱᱤᱭᱟᱹ ᱜᱮ ᱱᱮᱦᱚᱨ ᱡᱚᱦᱟᱨ ᱛᱟᱦᱮᱱ ᱠᱟᱱᱟ᱾ ᱞᱚᱜᱚᱱ ᱯᱟᱹᱨᱭᱟᱹ ᱦᱤᱡᱩᱜ ᱛᱟᱵᱚᱱ ᱯᱮ ᱟᱨ ᱟᱠᱷᱲᱟ ᱨᱮᱯᱮ ᱥᱮᱴᱮᱨᱚᱜ ᱛᱟᱵᱚᱱᱟ᱾ ᱱᱤᱭᱟᱹ ᱜᱮ ᱪᱟᱸᱫᱚ ᱴᱷᱮᱱ ᱫᱚ ᱱᱮᱦᱚᱨ ᱡᱚᱦᱟᱨ ᱛᱟᱦᱮᱱ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱢᱟ ᱮᱱᱠᱷᱟᱱ ᱟᱫᱚ ᱛᱮᱦᱮᱧ ᱞᱮᱠᱟ ᱫᱚ ᱟᱠᱷᱲᱟ ᱫᱚᱵᱚᱱ ᱢᱩᱪᱟᱹᱫ ᱤᱫᱤᱭᱮᱫᱟ, ᱢᱩᱪᱟᱹᱫ ᱦᱮᱡ ᱟᱠᱟᱱᱟ᱾ ᱜᱟᱯᱟᱱᱟᱜ ᱦᱚᱸ ᱱᱚᱝᱠᱟ ᱜᱮ ᱥᱮᱴᱮᱨᱚᱜ ᱛᱟᱵᱚᱱ ᱯᱮ᱾ ᱜᱟᱯᱟ ᱦᱚᱸ ᱱᱚᱝᱠᱟᱱ ᱚᱱᱚᱬᱦᱮ ᱟᱠᱷᱲᱟ ᱜᱮ ᱦᱩᱭᱩᱜᱼᱟ᱾ ᱟᱫᱚ ᱛᱮᱦᱮᱧ ᱫᱚ ᱵᱮᱥᱤ ᱵᱟᱵᱚᱱ ᱰᱷᱮᱨᱟ᱾ ᱢᱟ ᱮᱱᱠᱷᱟᱱ ᱟᱫᱚ ᱱᱚᱜᱼᱚᱭ ᱱᱚᱝᱠᱟᱱ ᱨᱟᱹᱥᱠᱟᱹ ᱨᱚᱢᱚᱡᱽ, ᱦᱮᱥᱮᱡ ᱥᱮᱠᱮᱡ, ᱨᱟᱜ ᱞᱟᱸᱫᱟ, ᱟᱹᱠᱤᱞ ᱜᱮᱭᱟᱱ, ᱫᱤᱥ ᱦᱩᱫᱤᱥ ᱛᱟᱞᱟᱛᱮ ᱥᱟᱯᱲᱟᱣ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱟᱞᱚᱵᱚᱱ ᱮᱸᱰᱮᱞ ᱢᱟ᱾ ᱱᱮᱣᱛᱟ ᱛᱟᱦᱮᱸᱭᱮᱱᱟ ᱪᱟᱸᱫᱚᱠᱤᱭᱟᱹ ᱱᱚᱣᱟ ᱟᱠᱷᱲᱟ ᱨᱮ ᱜᱟᱛᱮ ᱢᱮᱥᱟ ᱞᱟᱹᱜᱤᱫ ᱨᱩᱥᱤᱠᱟ ᱠᱚᱜᱮ, ᱥᱟᱱᱟᱢ ᱨᱩᱥᱤᱠᱟ ᱠᱚᱜᱮ ᱜᱟᱛᱮ ᱜᱟᱯᱟᱛᱮ ᱰᱚᱰᱮ ᱰᱚᱯᱚᱰᱮ ᱟᱨᱛᱟ ᱜᱚᱯ ᱞᱮᱠᱟ ᱯᱟᱰᱨᱟᱣ ᱠᱟᱛᱮ ᱥᱮᱴᱮᱨᱚᱜ ᱛᱟᱵᱚᱱ ᱯᱮ, ᱥᱮᱞᱮᱫᱚᱜ ᱛᱟᱵᱚᱱ ᱯᱮ᱾ ᱟᱠᱷᱲᱟ ᱫᱚ ᱡᱤᱭᱟᱹᱲ ᱵᱚᱱ ᱫᱚᱦᱚᱭ ᱜᱮ, ᱵᱩᱨᱩ ᱡᱷᱟᱨᱱᱟ ᱜᱟᱰᱟ ᱞᱮᱠᱟ ᱡᱟᱣᱜᱮ ᱞᱤᱸᱜᱤ ᱟᱠᱟ ᱛᱟᱦᱮᱱᱟ ᱵᱚᱦᱚᱲ ᱵᱚᱦᱚᱲ᱾ ᱢᱟ ᱛᱚᱵᱮ ᱛᱮᱦᱮᱧ ᱫᱚ ᱤᱱᱟᱹᱜ ᱜᱤᱧ ᱨᱚᱲ᱾ ᱟᱫᱚᱧ ᱢᱮᱱᱮᱫ ᱛᱟᱦᱮᱸᱫ ᱪᱮᱫ ᱞᱮᱠᱟ, ᱡᱩᱫᱤ ᱦᱚᱲᱢᱚ ᱡᱤᱣᱤ ᱥᱮᱫ ᱛᱮ, ᱵᱚᱰᱤ ᱡᱤᱣᱤ ᱥᱮᱫ ᱛᱮ ᱵᱷᱟᱜᱮ ᱵᱟᱯᱮ ᱵᱩᱡᱷᱟᱹᱣᱟ, ᱛᱚᱠᱷᱟᱡ ᱱᱚᱣᱟ ᱪᱟᱸᱫᱚᱠᱤᱭᱟᱹ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱚᱦᱚᱨ ᱥᱮᱴᱮᱨᱚᱜ ᱛᱟᱵᱚᱱ ᱯᱮ᱾ ᱟᱹᱰᱤ ᱱᱟᱯᱟᱭ ᱯᱮ ᱵᱩᱡᱷᱟᱹᱣᱟ, ᱢᱚᱡᱽ ᱯᱮ ᱵᱩᱡᱷᱟᱹᱣᱟ, ᱟᱹᱰᱤ ᱨᱟᱹᱥᱠᱟᱹ ᱯᱮ ᱵᱩᱡᱷᱟᱹᱣᱟ᱾ ᱟᱯᱮᱭᱟᱜ ᱢᱚᱱᱮ ᱵᱤᱱ ᱫᱤᱨᱤᱡ ᱟᱠᱟᱱ ᱢᱚᱱᱮ ᱡᱤᱣᱤ ᱥᱟᱱᱟᱢᱟᱜ ᱜᱮ ᱯᱷᱟᱹᱭᱞᱟᱹ ᱯᱷᱟᱹᱨᱭᱟᱹ ᱩᱛᱟᱹᱨᱚᱜ ᱛᱟᱯᱮᱭᱟ᱾ ᱱᱤᱭᱟᱹ ᱜᱮ ᱱᱮᱦᱚᱨ ᱡᱚᱦᱟᱨ ᱫᱚᱦᱚ ᱠᱟᱛᱮ ᱟᱠᱷᱲᱟ ᱫᱚ ᱱᱚᱰᱮ ᱜᱮᱵᱚᱱ ᱰᱩᱜᱤᱭᱟ᱾ ᱨᱚᱲ ᱞᱮᱠᱷᱟᱱ ᱫᱚ ᱟᱭᱢᱟ ᱨᱚᱲ ᱤᱫᱤᱜᱼᱟ, ᱟᱫᱚ ᱵᱟᱵᱚᱱ ᱡᱮᱞᱮᱧᱟ᱾ ᱛᱮᱦᱮᱧ ᱞᱮᱠᱟ ᱫᱚ ᱱᱚᱰᱮ ᱜᱮᱵᱚᱱ ᱰᱩᱜᱤᱭᱮᱫᱟ᱾ ᱢᱟ ᱛᱚᱵᱮ ᱥᱟᱱᱟᱢ ᱠᱚᱜᱮ, ᱥᱟᱱᱟᱢ ᱠᱚᱜᱮ ᱞᱟᱥᱟᱲᱦᱮᱫ ᱢᱩᱪᱟᱹᱫ ᱡᱚᱦᱟᱨ ᱵᱟᱲᱟ ᱠᱟᱛᱮ ᱛᱮᱦᱮᱧ ᱞᱮᱠᱟ ᱟᱠᱷᱲᱟ ᱫᱚ ᱱᱚᱰᱮ ᱜᱤᱧ ᱰᱩᱜᱤ ᱠᱮᱫᱟ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ ᱜᱚᱢᱠᱮ᱾ ᱡᱚᱦᱟᱨ᱾